ᱩᱱᱤ ᱢᱤᱫ ᱦᱚᱲ ᱱᱟᱥᱮᱭᱟᱜ ᱜᱮ ᱧᱮᱞ ᱠᱮᱫᱟ ᱥᱮ ᱱᱟᱥᱮᱭᱟᱜ ᱜᱮ ᱯᱟᱲᱦᱟᱣ ᱠᱮᱫᱟ ᱟᱨᱮ ᱞᱟᱹᱭ ᱵᱟᱲᱟ ᱜᱚᱫ ᱠᱮᱫᱟ, ᱚᱱᱟ ᱞᱟᱹᱭ ᱟᱣᱩᱴ ᱠᱮᱫᱟ, ᱚᱱᱟ ᱫᱚ ᱵᱟᱝ ᱤᱭᱟᱹ᱾ ᱡᱮᱢᱚᱱ ᱢᱤᱫᱴᱮᱡ ᱢᱟᱥᱴᱟᱨ ᱞᱮᱠᱟᱱ ᱦᱚᱲᱮ ᱢᱮᱱᱫᱟ ᱡᱮ ᱡᱟᱦᱟᱸᱭ ᱜᱮ ᱡᱟᱦᱟᱸᱭᱟᱜ ᱫᱷᱚᱨᱢᱚ ᱫᱚ ᱯᱷᱚᱴ ᱜᱟᱹᱰᱤ ᱛᱮᱫᱚ ᱵᱟᱵᱚ ᱨᱚᱲ ᱫᱟᱲᱮᱭᱟᱜᱼᱟ᱾ ᱪᱮᱫᱟᱜ? ᱩᱱᱤᱭᱟᱜ ᱠᱟᱛᱷᱟ ᱵᱩᱡᱷᱟᱹᱣ ᱞᱟᱹᱜᱤᱫ ᱥᱮ ᱩᱱᱤᱭᱟᱜ ᱯᱩᱛᱷᱤ ᱯᱟᱲᱦᱟᱣ ᱞᱟᱹᱜᱤᱫ, ᱵᱩᱡᱷᱟᱹᱣ ᱞᱟᱹᱜᱤᱫ ᱵᱩᱡᱷᱟᱹᱣ ᱦᱩᱭᱩᱜᱼᱟ᱾ ᱛᱟᱨᱯᱚᱨᱮ ᱮᱴᱟᱜ ᱦᱚᱲ ᱠᱩᱞᱤ ᱠᱚ ᱦᱩᱭᱩᱜᱼᱟ᱾ ᱛᱟᱨᱯᱚᱨᱮ 10-12 ᱡᱚᱱ ᱦᱚᱲᱮᱢ ᱠᱩᱞᱤ ᱠᱮᱫ ᱠᱚᱣᱟ, ᱡᱩᱫᱤ ᱵᱟᱝ ᱡᱩᱨᱤᱜ ᱠᱟᱱ ᱠᱷᱟᱡ, ᱫᱤᱭᱮ ᱛᱚᱠᱷᱚᱱ ᱩᱱᱤ ᱵᱚᱱ ᱢᱮᱱ ᱫᱟᱲᱮᱭᱟᱭᱟ ᱡᱮ ᱱᱤᱭᱟᱹ ᱠᱟᱛᱷᱟ ᱫᱚ ᱵᱟᱝ ᱡᱩᱨᱤᱜ ᱠᱟᱱᱟ, ᱛᱟᱦᱞᱮ ᱛᱚ ᱵᱟᱹᱧ ᱥᱮᱱᱟ᱾ ᱚᱱᱟ ᱠᱟᱱᱟ ᱱᱤᱭᱚᱢ ᱫᱚ᱾ ᱦᱮᱸ᱾ ᱟᱨ ᱵᱟᱠᱷᱟᱡ, ᱛᱚ ᱴᱷᱤᱠ ᱜᱮᱭᱟ, ᱛᱟᱦᱞᱮ ᱟᱹᱞᱤᱧ ᱠᱚᱥᱪᱮᱱ ᱞᱤᱧ ᱠᱩᱞᱤ ᱵᱮᱱᱟ ᱥᱮ ᱪᱮᱫ, ᱛᱟᱦᱞᱮ ᱚᱱᱠᱟ ᱞᱮᱠᱟᱱᱟᱜ ᱞᱟᱹᱭ ᱫᱟᱲᱮᱭᱟᱜᱼᱟ? ᱫᱷᱚᱨᱚᱢ ᱵᱟᱨᱮᱛᱮ? ᱦᱮᱸ, ᱫᱷᱚᱨᱚᱢ ᱨᱮᱱᱟᱜ ᱱᱚᱞᱮᱡᱽ ᱟᱭᱢᱟ ᱩᱛᱟᱹᱨ ᱢᱮᱱᱟᱜ ᱛᱟᱹᱞᱤᱧᱟ᱾ ᱚ, ᱥᱮᱭ ᱛᱚ, ᱟᱹᱞᱤᱧ ᱫᱚᱞᱤᱧ ᱢᱚᱱᱮᱭᱮᱫ ᱛᱟᱦᱮᱸᱫ ᱪᱚ ᱵᱟᱝ ᱵᱮᱱ ᱵᱟᱲᱟᱭᱟ ᱚᱱᱠᱟ ᱞᱮᱠᱟ ᱫᱚ᱾ ᱩᱱ ᱦᱤᱞᱳᱜ ᱛᱚ ᱚᱱᱟ ᱠᱚ ᱱᱤᱭᱮ ᱫᱚ ᱵᱟᱝ ᱵᱮᱱ ᱞᱟᱹᱭ ᱞᱮᱫᱼᱟ ᱛᱚ᱾ ᱦᱮᱸ? ᱩᱱ ᱦᱤᱞᱳᱜ ᱫᱚ ᱚᱱᱟ ᱠᱚ ᱱᱤᱭᱮ ᱫᱚ ᱵᱟᱝ ᱵᱮᱱ ᱞᱟᱹᱭ ᱞᱮᱫᱼᱟ᱾ ᱛᱚ ᱚᱱᱟ ᱠᱷᱟᱹᱛᱤᱨ ᱥᱚᱢᱚᱭ ᱵᱟᱹᱱᱩᱜ ᱛᱟᱵᱮᱱᱟ ᱩᱱ ᱦᱤᱞᱳᱜ ᱫᱚ᱾ ᱚ, ᱟᱨ ᱵᱟᱠᱷᱟᱡ ᱪᱮᱫ ᱞᱮᱠᱟ, ᱟᱹᱰᱤ ᱟᱭᱢᱟ ᱜᱩᱨᱩ ᱦᱚᱲ ᱴᱷᱮᱡ ᱜᱮ ᱵᱚᱞᱮ ᱟᱹᱞᱤᱧ, ᱟᱹᱰᱤ ᱟᱭᱢᱟ ᱜᱩᱨᱩ ᱦᱚᱲ ᱴᱷᱮᱡ ᱜᱤᱧ ᱤᱭᱟᱹ ᱵᱟᱲᱟᱜ ᱜᱮᱭᱟ, ᱫᱷᱚᱨᱢᱚ ᱠᱟᱛᱷᱟᱧ ᱞᱟᱹᱭ ᱵᱟᱲᱟᱭ ᱜᱮᱭᱟ᱾ ᱦᱮᱸ, ᱥᱮ ᱩᱱᱠᱩ ᱥᱟᱛᱮᱧ ᱛᱩᱞᱟᱹ ᱡᱚᱠᱷᱟᱭ ᱜᱤᱭᱟᱹᱧ᱾ ᱦᱮᱸ, ᱟᱨ ᱵᱟᱠᱷᱟᱡ ᱡᱮᱢᱚᱱ ᱡᱟᱦᱟᱸᱭ ᱠᱚ ᱡᱩᱫᱤ ᱫᱷᱚᱨᱢᱚ ᱨᱮᱭᱟᱜ ᱱᱚᱞᱮᱡᱽ ᱢᱮᱱᱟᱜ ᱛᱟᱠᱚ ᱠᱷᱟᱡ, ᱡᱮ ᱱᱩᱭ ᱢᱤᱫᱴᱮᱡ ᱧᱟᱢ ᱠᱮᱫᱮᱭᱟ ᱜᱩᱨᱩ ᱦᱚᱲ, ᱟᱨ ᱛᱟᱨᱯᱚᱨ ᱱᱩᱭ ᱠᱩᱞᱤ ᱦᱚᱲ, ᱩᱱᱤ ᱠᱩᱞᱤ ᱫᱟᱲᱮᱭᱟᱭᱟᱭ᱾ ᱦᱮᱸ, ᱛᱚ ᱴᱷᱤᱠ ᱜᱮᱭᱟ, ᱛᱟᱦᱞᱮ ᱤᱭᱟᱹ ᱪᱮᱫ ᱠᱚ ᱢᱮᱱᱟ, ᱚᱠᱟᱴᱟᱜ ᱵᱷᱤᱰᱤᱭᱳ ᱵᱮᱱ ᱧᱮᱞ ᱞᱮᱫ ᱛᱟᱦᱮᱸᱫ? ᱵᱷᱤᱰᱤᱭᱳ ᱢᱟᱛᱮ ᱯᱮᱭᱟ ᱜᱟᱱ ᱥᱮ ᱯᱩᱱᱭᱟ ᱜᱟᱱ ᱢᱮᱱᱟᱜ ᱛᱟᱵᱮᱱᱟ ᱩᱱᱤ ᱤᱭᱟᱹ ᱥᱟᱛᱮ᱾ ᱦᱮᱸ, ᱪᱮᱫ ᱵᱷᱤᱰᱤᱭᱳ ᱵᱮᱱ ᱧᱮᱞ ᱞᱮᱫ ᱛᱟᱦᱮᱸᱫ? ᱦᱚᱸ, ᱚᱱᱟ ᱤᱭᱟᱹ, ᱚᱱᱟ ᱢᱮᱱ ᱠᱮᱫ ᱡᱮ ᱟᱨ ᱪᱮᱫᱟᱜ ᱮᱢ ᱤᱥᱟᱹᱭᱮᱱᱟ? ᱦᱮᱸ, ᱪᱮᱫ ᱠᱟᱨᱚᱱ ᱛᱮ ᱤᱥᱟᱹᱭᱮᱱᱟ? ᱚᱱᱟ ᱠᱚ ᱵᱟᱝ ᱵᱮᱱ ᱢᱮᱱ ᱞᱮᱫ ᱛᱮ? ᱦᱮᱸ, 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 ᱦᱮᱸ᱾ ᱚᱱᱟ ᱠᱚᱨᱮᱱᱟᱜ᱾ ᱟᱫᱚ ᱢᱚᱴᱟᱢᱩᱴᱤ ᱩᱛᱛᱚᱨ ᱫᱚ ᱮᱢ ᱠᱟᱜ ᱵᱮᱱᱟᱭ, ᱦᱮᱸ, ᱮᱢ ᱠᱟᱜ ᱵᱮᱱᱟᱭ᱾ ᱮᱠᱷᱟᱱ ᱚᱱᱟ ᱠᱚᱨᱮᱱᱟᱜ ᱫᱚ, ᱚᱱᱟ ᱠᱚᱫᱚ ᱵᱷᱟᱜᱤ ᱜᱮ ᱚᱞ ᱠᱟᱱᱟ᱾ ᱡᱩᱫᱤ ᱦᱤᱥᱟᱹᱵ ᱞᱮᱠᱷᱟᱡ ᱵᱟᱝ, ᱛᱩᱞᱟᱹ ᱡᱚᱠᱷᱟ ᱞᱮᱠᱷᱟᱡ ᱫᱚ ᱴᱷᱤᱠ ᱜᱮᱭᱟ᱾ ᱟᱨ ᱡᱩᱫᱤ ᱵᱟᱝ ᱛᱩᱞᱟᱹ ᱡᱚᱠᱷᱟ ᱞᱮᱠᱷᱟᱱ, ᱟᱫᱚ ᱚᱱᱟ ᱪᱮᱫ ᱞᱮᱠᱟ, ᱱᱟᱥᱛᱤᱠ ᱫᱚᱠᱚ ᱢᱮᱛᱟ ᱠᱚᱣᱟ ᱩᱱᱤ ᱟᱡ ᱱᱤᱡᱮ ᱵᱟᱭ ᱯᱟᱹᱛᱭᱟᱹᱜ ᱠᱟᱱ, ᱟᱨ ᱟᱥᱛᱤᱠ ᱫᱚᱠᱚ ᱢᱮᱛᱟ ᱠᱚᱣᱟ ᱟᱡ ᱱᱤᱡᱮᱭ ᱯᱟᱹᱛᱭᱟᱹᱜ ᱠᱟᱱ᱾ ᱡᱩᱫᱤ ᱦᱚᱭᱛᱳ ᱡᱩᱫᱤ ᱩᱱᱤ ᱦᱚᱲ ᱡᱩᱫᱤ ᱱᱟᱥᱛᱤᱠ ᱠᱟᱱ ᱠᱷᱟᱡ, ᱛᱟᱦᱞᱮ ᱩᱱᱤ ᱥᱟᱛᱮ ᱨᱚᱲ ᱫᱚ ᱵᱮᱠᱟᱨ ᱜᱮ᱾ ᱦᱮᱸ, ᱥᱩᱫᱷᱩ ᱵᱮᱥᱤᱨ ᱵᱷᱟᱜᱽ ᱯᱟᱨᱴᱤ ᱨᱮᱱᱟᱜ ᱜᱟᱞᱢᱟᱨᱟᱜᱼᱟ, ᱵᱤᱜᱽᱜᱟᱱ ᱨᱮᱱᱟᱜ ᱜᱟᱞᱢᱟᱨᱟᱜᱼᱟ, ᱡᱚᱢ ᱧᱩ ᱨᱮᱱᱟᱜ᱾ ᱟᱨ ᱡᱩᱫᱤ ᱟᱥᱛᱤᱠ ᱡᱩᱫᱤ ᱛᱟᱦᱮᱱ ᱠᱷᱟᱡ, ᱵᱚᱞᱮ ᱛᱟᱦᱮᱱ ᱠᱷᱟᱡ, ᱩᱱᱤ ᱫᱚ ᱫᱷᱚᱨᱢᱚ ᱨᱮᱱᱟᱜ ᱜᱟᱞᱢᱟᱨᱟᱜᱼᱟ, ᱯᱟᱹᱛᱭᱟᱹᱣ ᱨᱮᱱᱟᱜ ᱜᱟᱞᱢᱟᱨᱟᱜᱼᱟ, ᱦᱮᱸ, ᱦᱚᱠ ᱠᱚ, ᱟᱹᱭᱫᱟᱹᱨᱤ ᱠᱚ, ᱦᱮᱸ, ᱰᱚᱵᱚᱜ ᱡᱚᱦᱟᱨ ᱠᱚ ᱨᱮᱱᱟᱜ, ᱵᱚᱞᱮ᱾ ᱦᱮᱸ, ᱛᱚ ᱟᱹᱞᱤᱧᱟᱜ ᱠᱤᱪᱷᱩ ᱠᱚᱥᱪᱮᱱ ᱛᱟᱦᱮᱸ ᱠᱟᱱᱟ ᱛᱟᱦᱚᱞᱮ, ᱴᱷᱤᱠ ᱜᱮᱭᱟ, ᱚᱱᱟ ᱠᱚᱫᱚ ᱦᱮᱸ, ᱚᱱᱟ ᱫᱚ ᱴᱷᱤᱠ ᱜᱮᱵᱮᱱ ᱞᱟᱹᱭᱫᱟ᱾ ᱛᱚ ᱟᱹᱞᱤᱧᱟᱜ ᱛᱟᱦᱚᱞᱮ ᱠᱤᱪᱷᱩ ᱠᱚᱥᱪᱮᱱ ᱛᱟᱦᱮᱸ ᱠᱟᱱᱟ, ᱚᱱᱟ ᱠᱚ ᱡᱩᱫᱤ ᱵᱮᱱ ᱮᱢ ᱫᱟᱲᱮᱭᱟᱜ ᱠᱷᱟᱱ ᱫᱚ ᱟᱨᱚ ᱵᱷᱟᱹᱞᱤ ᱠᱚᱜᱼᱟ ᱛᱚ᱾ ᱟᱪᱪᱷᱟ, ᱴᱷᱤᱠ ᱜᱮᱭᱟ᱾ ᱩᱱᱤ 10 ᱦᱩᱠᱩᱢ ᱨᱮᱱᱟᱜ ᱩᱛᱛᱚᱨ ᱮ ᱮᱢ ᱠᱟᱜ ᱵᱮᱱᱟ, ᱤᱠᱷᱟᱹ ᱚᱱᱟ ᱫᱚ ᱢᱚᱴᱟᱢᱩᱴᱤ ᱫᱚ ᱴᱷᱤᱠ ᱜᱮ ᱮᱢ ᱠᱟᱜ ᱵᱮᱱᱟ᱾ ᱦᱮᱸ, ᱟᱹᱞᱤᱧ ᱦᱤᱥᱟᱹᱵ ᱫᱚ᱾ ᱦᱮᱸ, ᱢᱤᱫᱴᱮᱡ ᱮᱴᱟᱜ ᱫᱷᱚᱨᱢᱚ ᱨᱮ ᱦᱚᱲᱮ ᱠᱩᱞᱤᱭᱮᱫ ᱞᱤᱧᱟ, ᱢᱤᱛᱟᱹᱧ ᱠᱟᱱᱟ, "ᱟᱢ ᱠᱤ 10 ᱦᱩᱠᱩᱢ ᱮᱢ ᱢᱟᱱᱟᱣᱮᱫ ᱠᱟᱱ ᱜᱮᱭᱟ?" ᱦᱮᱸ, ᱢᱟᱱᱟᱣᱮᱫ ᱠᱟᱱ ᱜᱮᱭᱟ᱾ ᱟᱫᱚ ᱢᱤᱛᱟᱹᱧ ᱠᱟᱱᱟ, "ᱛᱟᱦᱞᱮ ᱪᱮᱫᱟᱜ ᱛᱟᱦᱞᱮ ᱦᱟᱺᱰᱤ ᱫᱚᱢ ᱧᱩᱭᱮᱫᱟ?" ᱟᱫᱚᱧ ᱢᱮᱛᱟᱭ ᱠᱟᱱᱟ, "ᱧᱮᱞ ᱢᱮ, ᱯᱮᱲᱟ ᱠᱚ ᱦᱮᱡ ᱞᱮᱱ ᱠᱷᱟᱡ, ᱦᱮᱸ, ᱤᱧ ᱨᱮᱱ ᱥᱟᱞᱟ ᱛᱟᱠᱚ ᱥᱮ ᱦᱚᱭᱛᱳ ᱤᱧ ᱢᱟᱨᱟᱝᱵᱟ ᱛᱟᱠᱚ, ᱟᱨ ᱦᱚᱭᱛᱳ ᱤᱧ ᱢᱟ ᱤᱧ ᱢᱚᱛᱚᱡ ᱠᱟᱱ ᱜᱮ, ᱛᱟᱦᱞᱮ ᱛᱚ ᱩᱱᱠᱩ ᱥᱟᱛᱮ ᱧᱩ ᱟᱨ ᱵᱟᱹᱧ ᱧᱩ, ᱩᱱᱠᱩ ᱥᱟᱛᱮ ᱥᱮᱞᱮᱫᱚᱜ ᱦᱩᱭᱩᱜ ᱛᱤᱧᱟᱹ, ᱱᱤᱭᱚᱢ ᱞᱮᱠᱟ ᱧᱩ ᱦᱩᱭᱩᱜ ᱛᱤᱧᱟᱹ, ᱚᱱᱟ ᱤᱭᱟᱹᱛᱤᱧ ᱧᱩᱭᱮᱫᱟ᱾" ᱟᱪᱪᱷᱟ, ᱴᱷᱤᱠ ᱜᱮᱭᱟ᱾ ᱛᱟᱨᱯᱚᱨᱮ ᱟᱨᱦᱚᱸ ᱢᱤᱛᱟᱹᱧ ᱠᱟᱱᱟ, "ᱟᱯᱮ ᱫᱚᱯᱮ ᱠᱷᱩᱱ ᱫᱟ ᱥᱮ ᱵᱟᱝ?" ᱠᱷᱩᱱ ᱫᱚ ᱚᱞ ᱞᱮᱱᱟ, ᱯᱟᱲᱦᱟᱜ ᱢᱟ ᱵᱟᱹᱧ ᱵᱟᱲᱟᱭᱟ, ᱡᱟᱦᱟᱸ ᱠᱚᱧ ᱞᱟᱹᱭᱟᱢ ᱠᱟᱱᱟ᱾ ᱠᱷᱩᱱ ᱫᱚ ᱚᱞ ᱞᱮᱱᱟ ᱡᱚᱠᱷᱚᱱ ᱦᱟᱱᱟ ᱡᱩᱜᱽ ᱨᱮ, ᱦᱚᱲᱟᱜ ᱡᱩᱜᱽ ᱨᱮᱫᱚ ᱥᱟᱛᱴᱤ ᱡᱩᱜᱽ ᱢᱮᱱᱟᱜᱼᱟ, ᱟᱨ ᱚᱱᱟ ᱦᱤᱱᱫᱩ ᱫᱷᱚᱨᱢᱚ ᱛᱮᱫᱚ ᱵᱟᱨᱭᱟ ᱡᱩᱜᱽ, ᱯᱩᱱᱭᱟ ᱡᱩᱜᱽ ᱢᱮᱱᱟᱜᱼᱟ, ᱟᱨ ᱛᱟᱨᱯᱚᱨᱮ ᱤᱥᱟᱹᱭ ᱦᱚᱲᱟᱜ ᱡᱩᱜᱽ ᱛᱮᱫᱚ ᱢᱮᱱᱟᱜᱼᱟ ᱢᱟᱨᱮ ᱱᱤᱭᱚᱢ, ᱱᱟᱣᱟ ᱱᱤᱭᱚᱢ᱾ ᱛᱤᱱᱟᱹᱜ, ᱛᱤᱱᱟᱹᱜ? ᱤᱥᱟᱹᱭ ᱰᱟᱦᱟᱨ ᱛᱮᱫᱚ ᱢᱮᱱᱟᱜᱼᱟ ᱢᱟᱨᱮ ᱱᱤᱭᱚᱢ ᱟᱨ ᱱᱟᱣᱟ ᱱᱤᱭᱚᱢ᱾ ᱢᱟᱨᱮ ᱱᱤᱭᱚᱢ ᱟᱨ ᱵᱟᱨᱭᱟ ᱛᱟᱦᱞᱮ ᱢᱮᱱᱟᱜᱼᱟ, ᱵᱟᱨᱭᱟ ᱡᱩᱜᱽ ᱵᱟᱝ? ᱦᱮᱸ, ᱦᱮᱸ, ᱵᱟᱨᱭᱟ ᱡᱩᱜᱽ᱾ ᱵᱚᱞᱮ ᱤᱥᱟᱹᱭ ᱰᱟᱦᱟᱨ ᱛᱮᱫᱚ, ᱟᱨ ᱢᱟᱨᱮ ᱡᱩᱜᱽ, ᱱᱟᱣᱟ ᱡᱩᱜᱽ᱾ ᱟᱨ ᱛᱟᱨᱯᱚᱨᱮ ᱦᱤᱱᱫᱩ ᱡᱩᱜᱽ ᱛᱮᱫᱚ ᱠᱚᱞᱤ ᱡᱩᱜᱽ, ᱦᱮᱸ, ᱯᱩᱱᱭᱟ ᱢᱮᱱᱟᱜᱼᱟ, ᱠᱚᱞᱤ ᱡᱩᱜᱽ, ᱦᱮᱸ, ᱫᱟᱯᱚᱨ ᱡᱩᱜᱽ, ᱯᱩᱱᱭᱟ ᱢᱮᱱᱟᱜᱼᱟ᱾ ᱠᱚᱞᱤ ᱫᱟᱯᱚᱨ᱾ ᱦᱤᱱᱫᱩ ᱫᱷᱚᱨᱢᱚ ᱫᱚ ᱠᱚᱞᱤ ᱡᱩᱜᱽ, ᱫᱟᱯᱚᱨ ᱡᱩᱜᱽ, ᱛᱨᱮᱛᱟ ᱢᱮᱱᱟᱜᱼᱟ᱾ ᱦᱮᱸ, ᱦᱮᱸ᱾ ᱟᱨ ᱛᱟᱨᱯᱚᱨᱮ ᱚᱱᱟ ᱵᱟᱨᱭᱟ ᱡᱩᱜᱽ ᱤᱧ ᱦᱤᱲᱤᱧ ᱟᱠᱟᱫᱟ᱾ ᱥᱚᱛᱛᱚ, ᱛᱨᱮᱛᱟ, ᱫᱟᱯᱚᱨ, ᱠᱚᱞᱤ᱾ ᱦᱮᱸ, ᱦᱮᱸ, ᱦᱮᱸ᱾ ᱯᱩᱱᱭᱟ ᱡᱩᱜᱽ ᱢᱮᱱᱟᱜᱼᱟ᱾ ᱦᱮᱸ, ᱯᱩᱱᱭᱟ ᱡᱩᱜᱽ ᱢᱮᱱᱟᱜᱼᱟ᱾ ᱟᱫᱚ ᱧᱮᱞ ᱢᱮ, ᱦᱮᱸ, ᱵᱚᱞᱮ ᱢᱤᱫᱴᱮᱡ ᱜᱩᱨᱩ ᱦᱚᱲᱮ, ᱵᱚᱞᱮ ᱢᱤᱫ ᱦᱚᱲ ᱴᱷᱮᱱ ᱟᱸᱡᱚᱢ ᱠᱟᱫᱟ, ᱯᱩᱱᱭᱟ, ᱥᱟᱛᱴᱤ ᱡᱩᱜᱽ ᱢᱮᱱᱟᱜᱼᱟ᱾ ᱡᱚᱠᱷᱚᱱ ᱢᱤᱫ ᱡᱩᱜᱽ ᱫᱚ ᱛᱟᱦᱮᱸ ᱠᱟᱱᱟ, ᱠᱟᱡᱟᱠ ᱠᱩᱢᱵᱽᱲᱩ ᱠᱚ ᱥᱟᱸᱜᱮ ᱞᱮᱱᱟ, ᱟᱨ ᱱᱮᱛᱟᱨᱟᱜ ᱡᱩᱜᱽ ᱧᱮᱞ ᱢᱮ, ᱠᱩᱢᱵᱽᱲᱩ ᱥᱮᱨᱚᱠᱚᱢ ᱫᱚ ᱵᱟᱹᱱᱩᱜ ᱠᱚᱣᱟ᱾ ᱱᱮᱛᱟᱨ ᱫᱚ ᱟᱨᱦᱚᱸ ᱛᱟᱦᱮᱱ ᱛᱩᱞᱩᱡ ᱠᱚ ᱱᱮᱛᱟᱨ ᱫᱚᱠᱚ ᱵᱟᱝ ᱫᱟᱠᱚ᱾ ᱱᱮᱛᱟᱨᱟᱜ ᱡᱩᱜᱽ ᱵᱚᱞᱮ ᱱᱤᱭᱟᱹ ᱠᱚᱞᱤ ᱡᱩᱜᱽ ᱵᱚᱞᱮ ᱦᱤᱱᱫᱤ ᱤᱭᱟᱹ ᱛᱮᱫᱚ ᱵᱚᱞᱮ, ᱦᱤᱱᱫᱩ ᱫᱷᱚᱨᱢᱚ ᱛᱮᱫᱚ ᱥᱟᱱᱠᱨᱤᱥ ᱵᱚᱞᱮ ᱤᱭᱟᱹ ᱛᱮᱫᱚ ᱡᱩᱜᱽ ᱛᱮᱫᱚ᱾ ᱡᱮᱢᱚᱱ ᱢᱩᱥᱞᱟᱹᱣᱟᱜ ᱫᱚ ᱢᱮᱱᱟᱜᱼᱟ ᱠᱩᱨᱟᱱ, ᱦᱤᱱᱫᱩᱣᱟᱜ ᱫᱚ ᱢᱮᱱᱟᱜᱼᱟ ᱥᱟᱝᱥᱠᱨᱤᱛᱤ ᱵᱟᱭᱵᱮᱞ ᱵᱷᱟᱥᱟ, ᱤᱭᱟᱹ ᱵᱷᱟᱥᱟ, ᱵᱮᱫ, ᱥᱟᱝᱥᱠᱨᱤᱛᱤ ᱵᱮᱫ, ᱦᱤᱱᱫᱩᱣᱟᱜ ᱫᱚ᱾ ᱦᱮᱸ, ᱟᱨ ᱛᱟᱨᱯᱚᱨ ᱦᱚᱲᱟᱜ ᱫᱚ ᱩᱱᱟᱹᱜ ᱠᱳᱱᱳ ᱜᱮᱨᱟᱱᱴᱤ ᱵᱟᱹᱧ ᱧᱟᱢ ᱠᱟᱱᱟ, ᱪᱮᱫᱟᱜ ᱟᱭᱢᱟ ᱟᱭᱢᱟ ᱨᱚᱠᱚᱢ ᱫᱷᱚᱨᱚᱢ ᱨᱮ ᱟᱭᱢᱟ ᱟᱭᱢᱟ ᱨᱚᱠᱚᱢ ᱛᱮᱠᱚ ᱤᱭᱟᱹ ᱫᱚᱠᱚ, ᱱᱮᱛᱟᱨ ᱢᱟ ᱚᱞ ᱪᱤᱠᱤ ᱨᱮᱭᱟᱜ ᱡᱷᱟᱢᱮᱞᱟ ᱪᱟᱞᱟᱜ ᱠᱟᱱᱟ᱾ ᱟᱫᱚ ᱱᱤᱭᱟᱹ ᱨᱮᱱᱟᱜ ᱥᱟᱞᱦᱟ ᱫᱚ ᱪᱤᱠᱟᱹᱧ ᱞᱟᱹᱭ ᱟᱢᱟ? ᱛᱚᱠᱷᱚᱱ ᱫᱚᱠᱚ ᱞᱟᱹᱭᱟ ᱟᱨᱦᱚᱸ ᱚᱱᱟ ᱫᱮᱵᱽ ᱵᱷᱟᱥᱟ ᱥᱮ ᱪᱮᱫ ᱵᱷᱟᱥᱟ ᱛᱮᱠᱚ ᱯᱟᱲᱦᱟᱜ ᱠᱟᱱ ᱛᱟᱦᱮᱸᱜ, ᱵᱚᱞᱮ ᱠᱳᱱᱳ ᱴᱷᱤᱠ ᱵᱟᱹᱱᱩᱜᱼᱟ᱾ ᱦᱮᱸ, ᱟᱭᱢᱟ ᱟᱭᱢᱟ ᱨᱚᱠᱚᱢ ᱫᱷᱚᱨᱢᱚ ᱨᱮᱱ ᱟᱭᱢᱟ ᱟᱭᱢᱟ ᱨᱚᱠᱚᱢ ᱠᱚ ᱛᱟᱯᱟᱢ ᱠᱟᱱᱟ᱾ ᱟᱫᱚ ᱪᱤᱠᱟᱹᱛᱤᱧ ᱜᱮᱨᱟᱱᱴᱤᱧ ᱞᱟᱹᱭ ᱫᱟᱲᱮᱭᱟᱢᱟ ᱡᱮ ᱱᱚᱝᱠᱟ ᱱᱚᱝᱠᱟ? ᱦᱮᱸ ᱛᱚ, ᱚᱱᱟ ᱫᱚ ᱴᱷᱤᱠ ᱜᱮᱭᱟ, ᱠᱤᱱᱛᱩ ᱱᱤᱛᱚᱜ ᱢᱟᱱᱮ ᱡᱟᱦᱟᱸᱭ ᱤᱥᱟᱹᱭ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱡᱟᱦᱟᱸᱭ ᱯᱮ ᱪᱟᱞᱟᱜ, ᱟᱵᱮᱱ ᱫᱚ ᱤᱥᱟᱹᱭ ᱫᱷᱚᱨᱚᱢ ᱨᱮᱱ ᱢᱟᱱᱟᱣ ᱛᱚ ᱵᱟᱝ? ᱦᱮᱸ, ᱦᱮᱸ, ᱦᱮᱸ᱾ ᱦᱮᱸ ᱛᱚ, ᱤᱥᱟᱹᱭ ᱫᱷᱚᱨᱚᱢ ᱨᱮᱠᱚ ᱪᱟᱞᱟᱣ ᱠᱟᱱ ᱛᱟᱵᱚᱱᱟ, ᱪᱮᱫ ᱠᱷᱟᱹᱛᱤᱨ ᱠᱚ ᱪᱟᱞᱟᱣ ᱠᱟᱱ ᱛᱟᱵᱚᱱᱟ? ᱟᱵᱮᱱ ᱪᱮᱫ ᱠᱷᱟᱹᱛᱤᱨ ᱵᱮᱱ ᱪᱟᱞᱟᱣ ᱠᱟᱱᱟ? ᱚᱱᱮ ᱞᱤᱧ ᱨᱩᱣᱟᱹ ᱦᱟᱹᱥᱩᱜ ᱠᱟᱱ ᱛᱟᱦᱮᱸ ᱞᱤᱧ᱾ ᱨᱩᱣᱟᱹ ᱦᱟᱹᱥᱩᱜ ᱠᱟᱱ ᱛᱟᱦᱮᱸ ᱞᱤᱧ᱾ ᱟᱪᱪᱷᱟ, ᱟᱵᱟᱨ ᱵᱷᱚᱠᱛᱤ ᱥᱚᱠᱛᱤ ᱨᱮᱱᱟᱜ, ᱧᱮᱞ ᱢᱮ, ᱡᱚᱛᱚ ᱰᱟᱦᱟᱨ ᱨᱮᱜᱮ ᱨᱩᱣᱟᱹ ᱦᱟᱹᱥᱩ ᱧᱟᱧᱟᱢᱟ᱾ ᱟᱨ ᱡᱟᱦᱟᱸ ᱜᱮ, ᱡᱟᱦᱟᱸ ᱫᱷᱚᱨᱢᱚ ᱛᱮᱜᱮ ᱪᱟᱞᱟᱜ ᱦᱚᱪᱚ ᱜᱮ, ᱤᱠᱟᱹ ᱟᱵᱚᱨᱮᱱ ᱜᱚᱲᱚᱢ ᱵᱟᱵᱟᱣᱟᱜ ᱧᱩᱛᱩᱢ ᱫᱚ ᱟᱨ ᱥᱚᱢᱟᱡᱽ ᱫᱚ ᱵᱚᱞᱮ ᱵᱟᱝ ᱟᱫᱚᱜᱼᱟ, ᱛᱟᱦᱮᱱ ᱜᱮᱭᱟ᱾ ᱦᱮᱸ᱾ ᱟᱪᱪᱷᱟ, ᱴᱷᱤᱠ ᱜᱮᱭᱟ᱾ ᱡᱩᱫᱤ ᱠᱚ ᱫᱷᱚᱨᱢᱚ ᱯᱟᱸᱡᱟ ᱞᱮᱠᱷᱟᱡ ᱫᱚ, ᱡᱚᱛᱚ ᱫᱷᱚᱨᱢᱚ ᱨᱮᱜᱮ ᱪᱤᱞᱤ ᱵᱚᱸᱜᱟ ᱜᱮ ᱵᱟᱹᱱᱩᱜ ᱠᱚᱣᱟ, ᱪᱤᱞᱤ ᱵᱚᱸᱜᱟ ᱜᱮ ᱵᱟᱹᱱᱩᱜ ᱠᱚᱣᱟ, ᱪᱤᱞᱤ ᱚᱡᱷᱟ ᱜᱮ ᱵᱟᱹᱱᱩᱜ ᱠᱚᱣᱟ᱾ ᱦᱮᱸ, ᱡᱚᱛᱚ ᱫᱷᱚᱨᱢᱚ ᱨᱮᱜᱮ ᱢᱤᱫᱴᱮᱡ ᱜᱮᱢ ᱧᱟᱢᱟ ᱡᱮ, ᱡᱚᱛᱚ ᱫᱷᱚᱨᱢᱚ ᱨᱮᱜᱮ ᱢᱤᱫᱴᱮᱡ ᱜᱮ ᱧᱩᱛᱩᱢ ᱮᱢ ᱧᱟᱢᱟ ᱡᱮ, ᱦᱮᱸ, ᱥᱟᱹᱨᱤ ᱜᱮ ᱢᱮᱱᱟᱭᱟ, ᱢᱤᱫᱴᱮᱡ ᱜᱮ ᱢᱮᱱᱟᱭᱟ, ᱩᱱᱤ ᱜᱮᱵᱚᱱ ᱰᱚᱵᱚᱜ ᱟᱭᱟ, ᱩᱱᱤ ᱜᱮ ᱟᱵᱚᱨᱮᱱ ᱜᱚᱜᱚ ᱵᱟᱵᱟ ᱡᱚᱱᱢᱚ ᱟᱠᱟᱫ ᱠᱤᱱᱟ, ᱵᱟᱥ ᱤᱱᱟᱹᱜᱮ᱾ ᱟᱨ ᱛᱟᱨᱯᱚᱨᱮ ᱟᱵᱚ ᱫᱚ ᱢᱟᱹᱡᱷᱤ ᱛᱷᱟᱱ ᱨᱮᱫᱚ ᱪᱤᱞᱤ ᱵᱚᱸᱜᱟ ᱜᱮ ᱵᱟᱵᱚᱱ ᱰᱚᱵᱚᱜ ᱟᱠᱚ ᱠᱟᱱᱟ᱾ ᱪᱮᱫᱟᱜ? ᱟᱵᱚ ᱱᱤᱨᱟᱠᱟᱨ, ᱦᱮᱸ, ᱱᱤᱨᱟᱠᱟᱨ ᱟᱛᱢᱟ ᱜᱮᱵᱚᱱ ᱰᱚᱵᱚᱜ ᱟᱠᱟᱱᱟ᱾ ᱚᱱᱟ ᱡᱮ ᱟᱭᱢᱟ ᱟᱭᱢᱟ ᱦᱚᱲ ᱠᱚ ᱢᱩᱨᱛᱤ ᱠᱚ ᱡᱩᱛ ᱫᱟ, ᱥᱮ ᱫᱷᱤᱨᱤ ᱢᱩᱨᱛᱤ, ᱢᱟᱨᱟᱝ ᱵᱩᱨᱩ ᱰᱟᱦᱟᱨ ᱨᱮᱱ ᱦᱚᱸ ᱩᱱᱠᱩ ᱫᱷᱤᱨᱤ ᱢᱩᱨᱛᱤ ᱠᱚ ᱰᱚᱵᱚᱜ ᱟᱜ ᱠᱟᱱᱟ᱾ ᱥᱟᱨᱱᱟ ᱫᱷᱚᱨᱢᱚ ᱨᱮᱦᱚᱸ ᱵᱚᱞᱮ ᱯᱮ ᱴᱷᱮᱡ ᱠᱚ ᱫᱚᱦᱚ ᱠᱟᱜ ᱠᱟᱱᱟ ᱛᱚ, ᱚᱱᱟ ᱡᱟᱦᱮᱨ ᱠᱚᱨᱮ ᱥᱮ ᱚᱱᱟ ᱢᱟᱹᱡᱷᱤ ᱛᱷᱟᱱ ᱠᱚᱨᱮ᱾ ᱚᱱᱟ ᱫᱚ ᱢᱤᱫᱴᱮᱡ, ᱚᱱᱟ ᱫᱚ ᱢᱤᱫᱴᱮᱡ ᱛᱩᱞᱟᱹ ᱡᱚᱠᱷᱟ ᱞᱮᱠᱟ ᱡᱮ ᱤᱧ ᱫᱚ ᱪᱮᱫ ᱪᱤᱱᱦᱟᱹ ᱛᱮ ᱥᱮ ᱪᱮᱫ ᱧᱩᱛᱩᱢ ᱛᱮᱧ ᱰᱚᱵᱚᱜᱟ, ᱚᱱᱟ ᱞᱟᱹᱜᱤᱫ᱾ ᱦᱮᱸ, ᱟᱨ ᱵᱟᱠᱷᱟᱡ ᱱᱤᱭᱟᱹ ᱫᱚ ᱱᱤᱭᱚᱢ ᱫᱚ ᱵᱟᱝ ᱠᱟᱱᱟ ᱡᱮ ᱱᱩᱭ ᱫᱚ ᱱᱚᱝᱠᱟ ᱢᱮᱱᱟᱭᱟ, ᱩᱱᱤ ᱫᱚ ᱦᱟᱱᱠᱟ ᱢᱮᱱᱟᱭᱟ᱾ ᱦᱮᱸ, ᱟᱨ ᱵᱟᱠᱷᱟᱡ ᱚᱱᱠᱟ ᱠᱷᱟᱡ ᱟᱵᱚᱨᱮᱱ ᱜᱚᱜᱚ ᱵᱟᱵᱟᱣᱟᱜ ᱯᱷᱳᱴᱳ ᱦᱚᱸᱵᱚᱱ ᱪᱟᱯᱟᱫ ᱜᱤᱰᱤ ᱠᱮᱭᱟ᱾ ᱪᱮᱫᱟᱜ ᱵᱚᱱ ᱢᱮᱱ ᱠᱮᱭᱟ, ᱪᱮᱫᱟᱜ ᱱᱤᱛᱚᱜ ᱩᱱᱤ ᱜᱚᱜᱚ ᱵᱟᱵᱟ ᱠᱤᱱ ᱦᱟᱨᱟ ᱵᱩᱨᱩ ᱠᱤᱫᱤᱧᱟ, ᱱᱤᱛᱚᱜ ᱵᱟᱹᱱᱩᱭᱟᱧ ᱜᱤᱰᱤ ᱠᱟᱜᱼᱟ᱾ ᱤᱠᱷᱟᱹ ᱚᱱᱟ ᱫᱚ ᱵᱟᱵᱚᱱ ᱠᱚᱨᱟᱣ ᱮᱫᱟ᱾ ᱚᱱᱟ ᱫᱚ, ᱦᱮᱸ, ᱡᱮ ᱱᱩᱭ ᱦᱚᱲ ᱱᱚᱝᱠᱟᱭ ᱛᱟᱦᱮᱸ ᱠᱟᱱᱟ, ᱟᱨ ᱱᱩᱭ ᱦᱚᱲ ᱱᱚᱝᱠᱟᱭ ᱛᱟᱦᱮᱸ ᱠᱟᱱ ᱛᱮ ᱱᱚᱝᱠᱟ ᱩᱱᱤᱭᱮ ᱠᱟᱹᱢᱤ ᱟᱠᱟᱫ ᱛᱮ ᱚᱱᱟ ᱤᱭᱟᱹᱛᱮ ᱱᱩᱭ ᱫᱤᱥᱟᱹ ᱠᱟᱛᱮ ᱠᱤᱝᱵᱟ ᱦᱟᱥᱟ ᱨᱮ ᱢᱩᱨᱛᱤᱧ ᱡᱩᱛ ᱮᱫᱟ, ᱥᱮ ᱚᱱᱟ ᱡᱟᱦᱮᱨ ᱛᱷᱟᱱ ᱠᱚᱨᱮ ᱢᱤᱫᱴᱮᱡ ᱫᱷᱤᱨᱤᱧ ᱫᱚᱦᱚᱭᱮᱫᱟ ᱩᱱᱤ ᱧᱩᱛᱩᱢ ᱞᱮᱠᱟ᱾ ᱦᱮᱸ, ᱚᱱᱟ ᱠᱟᱱᱟ ᱱᱤᱭᱚᱢ᱾ ᱵᱟᱠᱷᱟᱡ ᱚᱠᱚᱭ ᱜᱮ ᱵᱚᱞᱮ ᱪᱮᱫ ᱜᱮ ᱵᱚᱞᱮ ᱵᱟᱵᱚᱱ ᱰᱚᱵᱚᱜ ᱟᱜ ᱠᱟᱱᱟ᱾ ᱢᱤᱫᱴᱮᱡ ᱜᱮᱵᱚᱱ ᱰᱚᱵᱚᱜ ᱟᱭ ᱠᱟᱱᱟ, ᱦᱮᱸ, ᱩᱱᱤ ᱢᱮᱱᱟᱭ ᱢᱤᱫᱴᱮᱡ ᱜᱮ, ᱩᱱᱤᱭᱟᱜ ᱧᱩᱛᱩᱢ ᱫᱚ ᱵᱟᱵᱚᱱ ᱞᱟᱹᱭ ᱫᱟᱲᱮᱭᱟᱜᱼᱟ᱾ ᱪᱮᱫᱟᱜ ᱩᱱᱤ ᱟᱡ ᱮ ᱵᱮᱱᱟᱣ ᱠᱟᱜ ᱵᱚᱱ, ᱱᱤᱭᱟᱹ ᱫᱷᱩᱲᱤ ᱫᱷᱟᱹᱨᱛᱤ ᱵᱮᱱᱟᱣ ᱠᱟᱫᱟ᱾ ᱩᱱᱤ ᱨᱮᱱᱟᱜ ᱧᱩᱛᱩᱢ ᱨᱮᱱᱟᱜ ᱟᱹᱭᱫᱟᱹᱨᱤ ᱫᱚ ᱚᱠᱚᱭ ᱜᱮ ᱵᱟᱹᱱᱩᱜ ᱛᱟᱵᱚᱱᱟ᱾ ᱟᱫᱚ ᱪᱮᱫ ᱞᱮᱠᱟ ᱵᱚᱱ ᱧᱩᱛᱩᱢ ᱨᱮ ᱵᱷᱟᱜᱮ ᱧᱩᱛᱩᱢ ᱵᱚᱱ ᱮᱢ ᱟᱠᱟᱫᱮᱭᱟ᱾ ᱵᱷᱟᱜᱮ ᱧᱩᱛᱩᱢ ᱵᱚᱱ ᱮᱢ ᱟᱠᱟᱫᱮᱭᱟ᱾ ᱴᱷᱤᱠ᱾ ᱵᱷᱟᱜᱮ ᱧᱩᱛᱩᱢ ᱢᱤᱫᱴᱮᱱ᱾ যে ব্যক্তির সঙ্গে আপনি কথা বলছেন। ᱦᱮᱸ, ᱟᱨ ᱵᱟᱠᱷᱟᱡ ᱩᱱᱤ ᱫᱚ ᱚᱠᱚᱭ ᱜᱮ ᱟᱨ ᱵᱟᱵᱚᱱ ᱧᱩᱛᱩᱢ ᱫᱟᱲᱮᱭᱟᱭᱟ᱾ ᱦᱮᱸ ᱛᱚ, ᱴᱷᱤᱠ ᱜᱮᱭᱟ ᱛᱚ, ᱢᱟᱱᱮ ᱱᱤᱛᱚᱜ ᱢᱟᱱᱮ ᱦᱟᱱᱛᱮ ᱱᱟᱛᱮ ᱪᱷᱤᱛᱤ ᱵᱤᱛᱤᱜ ᱠᱟᱱᱟ ᱵᱚᱱ ᱦᱚᱲ ᱠᱚ, ᱦᱮᱸ ᱥᱮ ᱵᱟᱝ? ᱛᱚ ᱠᱤᱪᱷᱩ ᱠᱚᱥᱪᱮᱱ ᱞᱤᱧ ᱠᱩᱞᱤ ᱵᱮᱱᱟ, ᱮᱸᱰᱮᱠᱷᱟᱱ ᱫᱚ ᱠᱚᱥᱪᱮᱱ ᱫᱟᱨᱟᱭ ᱛᱮ ᱡᱩᱫᱤ ᱮᱱᱥᱟᱨ ᱵᱮᱱ ᱮᱢ ᱫᱟᱲᱮᱭᱟᱜ ᱠᱷᱟᱱ ᱫᱚ ᱵᱷᱟᱞᱮᱜᱼᱟ᱾ ᱦᱮᱸ, ᱢᱟ, ᱟᱪᱪᱷᱟ, ᱢᱟ᱾ ᱦᱮᱸ, ᱛᱚ ᱱᱤᱛᱚᱜ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱣ ᱠᱟᱱᱟ ᱱᱤᱛᱚᱜ ᱫᱚ, ᱦᱮᱸ ᱥᱮ ᱵᱟᱝ? ᱦᱟᱱᱛᱮ ᱱᱟᱛᱮ ᱡᱟᱦᱟᱱᱟᱜ ᱵᱚᱱ ᱵᱷᱟᱞᱮ ᱵᱚᱱ ᱵᱩᱡᱽ ᱠᱮᱫᱟ, ᱡᱟᱦᱟᱸ ᱨᱮᱜᱮ ᱵᱚᱱ ᱥᱩᱠ ᱨᱮᱵᱚᱱ ᱛᱟᱦᱮᱱ ᱠᱟᱱᱟ, ᱫᱩᱠ ᱵᱤᱯᱚᱫ ᱠᱷᱚᱱ ᱵᱚᱱ ᱵᱟᱧᱪᱟᱜ ᱠᱟᱱᱟ, ᱩᱫᱽᱫᱷᱟᱹᱨᱚᱜ ᱠᱟᱱᱟ, ᱚᱱᱟ ᱜᱮ ᱫᱷᱚᱨᱚᱢ ᱜᱮᱵᱚᱱ ᱢᱟᱱᱟᱣ ᱮᱫᱟ, ᱦᱮᱸ ᱥᱮ ᱵᱟᱝ? ᱟᱪᱪᱷᱟ, ᱴᱷᱤᱠ ᱜᱮᱭᱟ, ᱱᱤᱭᱟᱹ ᱠᱩᱞᱤ ᱛᱟᱦᱚᱞᱮ, ᱟᱹᱞᱤᱧ ᱟᱵᱮᱱ ᱞᱤᱧ ᱠᱩᱞᱤᱭᱮᱫ ᱵᱮᱱᱟ ᱱᱚᱜᱼᱚᱭ᱾ ᱟᱪᱪᱷᱟ, ᱵᱷᱚᱠᱛᱤ, ᱥᱚᱠᱛᱤ, ᱫᱟᱭᱟ, ᱫᱩᱞᱟᱹᱲ, ᱩᱱᱤ ᱛᱤᱱᱟᱹᱜ ᱦᱟᱹᱨᱤ ᱵᱷᱚᱠᱛᱤ ᱢᱮᱱᱟᱜ ᱛᱟᱭᱟ, ᱛᱤᱱᱟᱹᱜ ᱦᱟᱹᱨᱤ ᱫᱟᱭᱟ ᱫᱩᱞᱟᱹᱲ ᱢᱮᱱᱟᱜ ᱛᱟᱭᱟ, ᱛᱤᱱᱟᱹᱜ ᱦᱚᱠ ᱟᱹᱭᱫᱟᱹᱨᱤ ᱠᱚ ᱢᱮᱱᱟᱜ ᱛᱟᱭᱟ, ᱱᱤᱭᱟᱹ ᱠᱚ ᱠᱟᱛᱷᱟ ᱟᱹᱭᱠᱟᱹᱣ ᱵᱩᱡᱷᱟᱹᱣ ᱦᱩᱭᱩᱜᱼᱟ᱾ ᱱᱤᱭᱟᱹ ᱠᱚ ᱠᱟᱛᱷᱟ ᱡᱩᱫᱤ ᱵᱟᱵᱮᱱ ᱵᱩᱡᱷᱟᱹᱣ ᱞᱮᱠᱷᱟᱱ ᱟᱹᱞᱤᱧ ᱫᱚ ᱵᱟᱹᱞᱤᱧ ᱨᱚᱲ ᱫᱟᱲᱮᱭᱟᱜᱼᱟ᱾ ᱪᱮᱫᱟᱜ? ᱵᱟᱠᱷᱟᱡ ᱵᱷᱟᱜᱮ ᱵᱷᱟᱜᱮ ᱠᱟᱛᱷᱟ ᱵᱮᱠᱟᱨᱚᱜᱼᱟ᱾ ᱦᱮᱸ ᱛᱚ, ᱡᱚᱛᱚ ᱜᱮᱞᱤᱧ ᱵᱩᱡᱟ, ᱴᱷᱤᱠ ᱜᱮᱭᱟ᱾ ᱦᱮᱸ, ᱦᱮᱸ, ᱦᱮᱸ᱾ ᱛᱚ ᱢᱟᱱᱮ ᱠᱤᱪᱷᱩ ᱠᱚᱥᱪᱮᱱ ᱞᱤᱧ ᱫᱚᱦᱚ ᱠᱮᱭᱟ᱾ ᱦᱮᱸ᱾ ᱡᱩᱫᱤ ᱵᱤᱱ ᱞᱟᱹᱭ ᱫᱟᱲᱮᱭᱟᱜ ᱠᱮᱭᱟ ᱵᱷᱟᱞᱮ ᱠᱚᱜᱼᱟ᱾ ᱟᱪᱪᱷᱟ, ᱴᱷᱤᱠ ᱜᱮᱭᱟ, ᱡᱩᱫᱤ ᱵᱟᱹᱞᱤᱧ ᱞᱟᱹᱭ ᱫᱟᱲᱮᱭᱟᱜ ᱠᱷᱟᱱ ᱞᱤᱧ ᱰᱟᱭᱨᱮᱠᱴ ᱞᱤᱧ ᱡᱚᱵᱟᱵ ᱠᱮᱫ ᱜᱮ᱾ ᱦᱮᱸ, ᱛᱚ ᱟᱵᱮᱱ ᱞᱟᱹᱭ ᱫᱟᱲᱮᱭᱟᱜ ᱠᱷᱟᱱ ᱫᱚ ᱚᱱᱟ ᱫᱚ ᱴᱷᱤᱠ ᱜᱮᱭᱟ, ᱯᱨᱚᱵᱞᱮᱢ ᱵᱟᱹᱱᱩᱜ ᱚᱱᱟ ᱛᱮᱫᱚ᱾ ᱦᱮᱸ᱾ ᱱᱤᱛᱚᱜ ᱡᱮ ᱟᱵᱚ ᱦᱟᱱᱛᱮ ᱛᱮᱵᱚᱱ ᱪᱷᱤᱛᱤ ᱵᱤᱛᱤ ᱠᱟᱱᱟ ᱥᱮ? ᱦᱮᱸ᱾ ᱱᱤᱛᱚᱜ ᱟᱵᱚ ᱡᱩᱢᱤᱫ ᱠᱚᱨᱛᱮ ᱜᱮᱞᱮ ᱟᱵᱚᱣᱟᱜ ᱥᱟᱹᱨᱤ ᱥᱚᱴᱷᱤᱠ ᱯᱟᱸᱡᱟ ᱞᱟᱹᱠᱛᱤ ᱠᱟᱱᱟ ᱥᱮ ᱵᱟᱝ ᱠᱟᱱᱟ? ᱥᱟᱹᱨᱤ ᱥᱚᱴᱷᱤᱠ ᱚᱠᱟ ᱠᱟᱱ ᱛᱟᱵᱚᱱᱟ? ᱦᱮᱸ᱾ ᱦᱮᱸ? ᱦᱮᱸ, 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 ᱦᱮᱸ᱾ ᱯᱟᱸᱡᱟ ᱞᱟᱹᱠᱛᱤ᱾ ᱱᱤᱛᱚᱜ ᱛᱚ, ᱦᱮᱸ᱾ ᱦᱮᱸ, ᱢᱟ, ᱞᱟᱹᱭ ᱢᱮ᱾ ᱱᱤᱛᱚᱜ ᱛᱚ ᱡᱟᱦᱟᱸᱭ ᱤᱥᱟᱹᱭ ᱫᱷᱚᱨᱚᱢ ᱨᱮ ᱠᱚ ᱥᱮᱱᱚᱜ ᱠᱟᱱ ᱛᱟᱵᱚᱱᱟ᱾ ᱦᱮᱸ᱾ ᱱᱤᱛᱚᱜ ᱟᱨ ᱩᱱᱠᱩ ᱠᱚ ᱢᱮᱱᱫᱟ ᱡᱮ ᱱᱚᱣᱟ ᱜᱮ ᱥᱟᱹᱨᱤ ᱥᱚᱴᱷᱤᱠ ᱠᱟᱱ ᱛᱟᱞᱮᱭᱟ, ᱦᱮᱸ ᱥᱮ ᱵᱟᱝ? ᱚ, ᱚᱱᱟ ᱤᱥᱟᱹᱭ ᱰᱟᱦᱟᱨ ᱜᱮ? ᱦᱮᱸ᱾ ᱛᱚ ᱚᱱᱟ ᱥᱟᱹᱨᱤ ᱥᱚᱴᱷᱤᱠᱟᱜ ᱦᱩᱭᱩᱜ ᱠᱟᱱᱟ ᱥᱮ ᱵᱷᱩᱞᱟᱜ ᱦᱩᱭᱩᱜ ᱠᱟᱱ ᱛᱟᱵᱚᱱᱟ? ᱥᱮ ᱯᱟᱸᱡᱟ ᱞᱟᱹᱠᱛᱤ ᱛᱟᱵᱚᱱ ᱥᱟᱹᱨᱤ ᱥᱚᱴᱷᱤᱠ ᱚᱠᱟ ᱠᱟᱱ ᱛᱟᱵᱚᱱᱟ? ᱤᱥᱟᱹᱭ ᱫᱚᱠᱚ ᱢᱮᱛᱟ ᱠᱚᱣᱟ ᱡᱤᱥᱩᱭ ᱯᱟᱸᱡᱟᱭᱮᱫᱮ, ᱤᱥᱨᱟᱭᱮᱞ ᱫᱚᱠᱚ ᱢᱮᱛᱟ ᱠᱚᱣᱟ ᱤᱥᱚᱨ ᱨᱮᱱ ᱦᱚᱲ᱾ ᱦᱮᱸ᱾ ᱢᱟᱨᱟᱝ ᱵᱩᱨᱩ ᱫᱚᱠᱚ ᱢᱮᱛᱟ ᱠᱚᱣᱟ ᱩᱱᱤ ᱡᱟᱦᱟᱸᱭ ᱱᱤᱭᱟᱹ ᱫᱷᱟᱹᱨᱛᱤᱭ ᱵᱮᱱᱟᱣ ᱠᱟᱜ, ᱞᱟᱹᱴᱩ ᱠᱚ ᱵᱩᱨᱩ ᱠᱚᱭ ᱵᱮᱱᱟᱣ ᱠᱟᱜ, ᱩᱱᱤ ᱠᱚ ᱢᱮᱛᱟᱭᱟ ᱢᱟᱨᱟᱝ ᱵᱩᱨᱩ ᱦᱚᱲ᱾ ᱚᱱᱟ ᱛᱮᱠᱚ ᱞᱟᱹᱭᱟ ᱟᱞᱮ ᱫᱚ ᱢᱟᱨᱟᱝ ᱵᱩᱨᱩ ᱨᱮᱱ ᱦᱚᱲ ᱠᱟᱱᱟᱞᱮ᱾ ᱦᱮᱸ, ᱟᱨ ᱵᱟᱠᱷᱟᱡ ᱧᱮᱞ ᱢᱮ, ᱮᱱᱟᱨᱮ ᱱᱤᱭᱟᱹ ᱫᱚ ᱩᱛᱛᱚᱨ ᱫᱚᱧ ᱮᱢᱟᱫ ᱢᱮᱭᱟ᱾ ᱟᱵᱚ ᱫᱚ ᱫᱷᱚᱨᱢᱚ ᱫᱚ ᱵᱟᱵᱚᱱ ᱧᱩᱛᱩᱢ ᱫᱟᱲᱮᱭᱟᱜᱼᱟ, ᱟᱨ ᱟᱨᱦᱚᱸ ᱵᱚᱞᱮ ᱟᱵᱚ ᱫᱚ ᱟᱨ ᱵᱟᱵᱚᱱ ᱵᱮᱱᱟᱣ ᱫᱟᱲᱮᱭᱟᱜᱼᱟ, ᱥᱮ ᱵᱟᱝ? ᱟᱵᱚ ᱫᱚᱵᱚᱱ ᱯᱟᱸᱡᱟᱭᱮᱫᱟ ᱚᱠᱟᱴᱟᱜ ᱠᱟᱱᱟ ᱥᱟᱹᱨᱤᱱᱟᱜ, ᱥᱟᱹᱨᱤᱭᱟᱜ ᱰᱟᱦᱟᱨ ᱛᱤᱧ ᱪᱟᱞᱟᱜ ᱠᱟᱱᱟ᱾ ᱟᱜᱮ ᱧᱮᱞ ᱦᱩᱭᱩᱜᱼᱟ, ᱤᱧ ᱚᱠᱟᱴᱟᱜ ᱰᱟᱦᱟᱨ ᱛᱤᱧ ᱪᱟᱞᱟᱜ ᱠᱟᱱᱟ, ᱥᱟᱹᱨᱤ ᱰᱟᱦᱟᱨ ᱛᱮ ᱥᱮ ᱮᱲᱮ ᱰᱟᱦᱟᱨ ᱛᱮ᱾ ᱦᱮᱸ, ᱟᱨ ᱵᱟᱠᱷᱟᱡ ᱡᱚᱛᱚ ᱵᱟᱭᱵᱮᱞ ᱨᱮ, ᱯᱩᱛᱷᱤ ᱨᱮ, ᱵᱮᱫ ᱨᱮ ᱫᱷᱚᱨᱢᱚ ᱨᱮᱭᱟᱜ ᱧᱩᱛᱩᱢ ᱫᱚ ᱵᱟᱹᱱᱩᱜᱼᱟ ᱡᱮ ᱤᱧ ᱫᱚ ᱥᱟᱨᱱᱟ ᱫᱷᱚᱨᱢᱚ ᱨᱮᱱ ᱠᱟᱹᱱᱟᱹᱧ, ᱥᱮ ᱤᱥᱟᱹᱭ ᱠᱟᱹᱱᱟᱹᱧ, ᱥᱮ ᱠᱷᱨᱤᱥᱴᱟᱱ ᱠᱟᱹᱱᱟᱹᱧ, ᱥᱮ ᱤᱭᱟᱹ ᱠᱟᱱᱟ, ᱧᱩᱛᱩᱢ ᱫᱚ ᱵᱟᱹᱱᱩᱜᱼᱟ᱾ ᱟᱨ ᱟᱵᱚ ᱫᱚ ᱡᱮᱴᱟ ᱵᱚᱱ ᱪᱟᱞᱟᱜ ᱠᱟᱱᱟ, ᱥᱟᱹᱨᱤᱭᱟᱜ ᱰᱟᱦᱟᱨ ᱛᱮᱜᱮ ᱵᱚᱱ ᱪᱟᱞᱟᱜ ᱠᱟᱱᱟ᱾ ᱮᱠ ᱧᱩᱛᱩᱢ ᱫᱚ ᱚᱠᱟ ᱜᱮ ᱵᱟᱹᱱᱩᱜᱼᱟ᱾ ᱚᱱᱮ ᱦᱚᱞᱟ ᱢᱟᱦᱫᱮᱨ ᱜᱮ ᱤᱭᱩᱴᱩᱵᱽ ᱨᱮ ᱞᱟᱹᱴᱩ ᱞᱟᱹᱴᱩ ᱩᱱᱠᱩ ᱤᱭᱟᱹ ᱠᱚ ᱵᱚᱞᱮ ᱠᱚ ᱢᱤᱴᱤᱝ ᱫᱟᱠᱚ, ᱢᱮᱱ ᱫᱟᱠᱚ ᱡᱮ ᱡᱮᱢᱚᱱ ᱦᱤᱱᱫᱩ, ᱦᱮᱸ, ᱡᱮᱢᱚᱱ ᱦᱤᱱᱫᱩ ᱡᱮᱢᱚᱱ ᱰᱟᱝᱨᱟ ᱡᱤᱞ ᱠᱚ ᱡᱚᱢᱮᱫ ᱠᱟᱱ ᱛᱟᱦᱮᱸ, ᱱᱮᱛᱟᱨ ᱪᱮᱫ ᱠᱚ ᱪᱤᱠᱟ ᱠᱮᱫᱟ ᱠᱚ? ᱟᱠᱚᱣᱟᱜ ᱢᱟᱱ ᱥᱚᱢᱢᱟᱱ ᱵᱚᱱᱫᱚᱭ ᱞᱟᱹᱜᱤᱫ ᱛᱮᱠᱚ ᱤᱭᱟᱹ ᱠᱮᱫᱟ ᱠᱚ᱾ ᱚᱱᱟ ᱡᱟᱦᱟᱸ ᱡᱟᱭᱜᱟ ᱨᱮ ᱢᱟᱝᱥᱚᱦᱟᱨᱤ ᱚᱞ ᱛᱟᱦᱮᱸ ᱠᱟᱱᱟ, ᱦᱮᱸ, ᱚᱱᱟ ᱢᱟᱝᱥᱟᱦᱟᱨᱤ ᱚᱞ ᱛᱟᱦᱮᱸ ᱠᱟᱱᱟ, ᱚᱱᱟ ᱡᱟᱭᱜᱟ ᱨᱮᱠᱚ, ᱦᱟᱯᱳᱭ ᱪᱮᱫ ᱞᱮᱠᱟ ᱪᱚᱠᱚ ᱞᱟᱹᱭ ᱠᱮᱫᱟ, ᱚᱱᱟ ᱡᱟᱭᱜᱟ ᱨᱮ ᱮᱴᱟᱜᱟᱜ ᱠᱚ ᱚᱞ ᱠᱮᱫᱟ ᱠᱚ, ᱥᱟᱠᱟᱦᱟᱨᱤ ᱠᱚ ᱚᱞ ᱠᱮᱫᱟ᱾ ᱦᱮᱸ, ᱢᱟᱝᱥᱟᱦᱟᱨᱤ ᱠᱚ ᱵᱟᱫ ᱠᱮᱫᱟ, ᱥᱟᱠᱟᱦᱟᱨᱤ ᱠᱚ ᱚᱞ ᱠᱮᱫᱟ᱾ ᱛᱟᱨ ᱢᱟᱱᱮ ᱟᱹᱰᱤ ᱫᱤᱱ ᱠᱚ ᱦᱚᱲ ᱰᱟᱝᱨᱟ ᱡᱤᱞ ᱠᱚᱠᱚ ᱡᱚᱢᱮᱫ ᱠᱟᱱ ᱛᱟᱦᱮᱸᱫ ᱠᱚ᱾ ᱫᱤᱭᱮ ᱱᱮᱛᱟᱨ ᱠᱚ ᱪᱮᱫ ᱠᱚ ᱞᱟᱹᱭ ᱫᱟᱠᱚ, ᱟᱞᱮ ᱫᱚ ᱵᱟᱞᱮ ᱡᱚᱢ ᱮᱫᱟ, ᱚᱱᱟ ᱢᱟᱝᱥᱟᱦᱟᱨᱤ ᱚᱞ ᱜᱮᱫ ᱠᱟᱛᱮ ᱫᱤᱭᱮ ᱥᱟᱠᱟᱦᱟᱨᱤ ᱠᱚ ᱚᱞ ᱠᱮᱫᱟ᱾ ᱥᱟᱠᱟᱦᱟᱨᱤ ᱫᱚ ᱚᱱᱟ ᱟᱲᱟᱜ ᱥᱟᱠᱟᱢ ᱥᱮ ᱦᱟᱹᱨᱭᱟᱹᱲ ᱡᱤᱱᱤᱥ, ᱚᱱᱟ᱾ ᱟᱨ ᱵᱟᱠᱷᱟᱡ ᱱᱤᱭᱚᱢ ᱠᱟᱱᱟ, ᱧᱮᱞ ᱢᱮ, ᱡᱟᱦᱟᱸ ᱛᱤᱱᱟᱹᱜ ᱰᱟᱝᱨᱟᱢ ᱡᱚᱵᱟᱭᱮᱫᱮ ᱨᱮᱦᱚᱸ ᱡᱤᱣᱮᱫᱼᱟ, ᱥᱮ ᱦᱟᱹᱠᱩᱢ ᱡᱚᱢᱮ ᱠᱟᱱᱟ, ᱥᱮ ᱢᱮᱨᱚᱢᱮᱢ ᱡᱚᱢᱮ ᱠᱟᱱᱟ, ᱩᱱᱤ ᱡᱤᱣᱮᱫ ᱦᱚᱲᱮᱢ ᱜᱚᱡᱮ ᱠᱟᱱᱟ᱾ ᱛᱟᱨᱯᱚᱨᱮ ᱟᱲᱟᱜ ᱦᱚᱸ ᱧᱮᱞ ᱢᱮ, ᱡᱩᱫᱤᱢ ᱜᱮᱫ ᱜᱚᱡ ᱞᱮᱠᱷᱟᱡ ᱧᱮᱞ ᱢᱮ ᱪᱤᱠᱟᱹᱜ ᱠᱟᱱᱟ, ᱛᱚᱞᱢᱚᱡᱚᱜ ᱠᱟᱱᱟ, ᱨᱚᱝᱜᱚᱜ ᱠᱟᱱᱟ, ᱪᱷᱟᱝᱠᱟᱜ ᱠᱟᱱᱟ, ᱥᱮ ᱵᱟᱝ? ᱵᱟᱱᱟᱨ ᱜᱮ ᱛᱩᱞᱟᱹ ᱡᱚᱠᱷᱟ ᱯᱟᱲᱟᱜ ᱠᱟᱱᱟ᱾ ᱦᱮᱸ, ᱟᱨ ᱡᱮᱢ ᱞᱟᱹᱭ ᱠᱮᱫᱟ ᱡᱮ ᱟᱵᱚ ᱵᱚᱱ ᱮᱴᱟᱜ ᱰᱟᱦᱟᱨ ᱛᱮᱵᱚᱱ ᱪᱟᱞᱟᱜ ᱠᱟᱱᱟ, ᱥᱮ ᱵᱟᱝ? ᱮᱴᱟᱜ ᱰᱟᱦᱟᱨ ᱫᱚ ᱧᱮᱞ ᱢᱮ, ᱚᱠᱚᱭᱴᱟᱜ ᱜᱮ ᱵᱟᱵᱚᱱ ᱪᱟᱞᱟᱣ ᱫᱟᱲᱮᱭᱟᱜᱼᱟ᱾ ᱟᱨ ᱛᱟᱨᱯᱚᱨᱮ ᱧᱩᱛᱩᱢ ᱫᱚ ᱚᱠᱚᱭ ᱜᱮ ᱵᱟᱵᱚᱱ ᱮᱢ ᱫᱟᱲᱮᱭᱟᱜᱼᱟ᱾ ᱡᱮᱢᱚᱱ ᱢᱤᱫᱴᱮᱡ ᱜᱮ ᱧᱩᱛᱩᱢ ᱢᱮᱱᱟᱜᱼᱟ, ᱦᱮᱸ, ᱩᱱᱤ ᱢᱤᱫᱴᱮᱡ ᱠᱟᱱ ᱜᱮᱭᱟ ᱟᱨ ᱢᱤᱫᱴᱮᱡ ᱜᱤᱧ ᱰᱚᱵᱚᱜ ᱟᱭ ᱠᱟᱱᱟ᱾ ᱡᱟᱦᱟᱸᱭ ᱜᱮ ᱡᱟᱦᱟᱸ ᱛᱤᱱᱟᱹᱜ ᱫᱷᱚᱨᱢᱚ ᱛᱮᱜᱮ ᱪᱟᱞᱟᱜ ᱦᱚᱪᱚᱭᱟ, ᱮᱠᱮᱱ ᱫᱷᱚᱨᱢᱚ ᱨᱮᱭᱟᱜ ᱧᱩᱛᱩᱢ ᱫᱚ ᱵᱟᱹᱱᱩᱜᱼᱟ ᱟᱨ ᱵᱟᱹᱧ ᱧᱟᱢ ᱠᱟᱫᱟ᱾ ᱴᱷᱤᱠ ᱜᱮᱭᱟ, ᱛᱚ ᱩᱱᱤ ᱢᱤᱫᱴᱮᱱ ᱫᱚ ᱚᱠᱚᱭ ᱠᱟᱱᱟᱭ? ᱢᱤᱫᱴᱮᱡ ᱫᱚ ᱩᱱᱤ ᱠᱟᱱᱟᱭ ᱡᱮ ᱱᱤᱭᱟᱹ ᱫᱷᱟᱹᱨᱛᱤ ᱡᱟᱦᱟᱸᱭ ᱵᱮᱱᱟᱣ ᱠᱟᱜ, ᱟᱵᱚ ᱧᱩᱛᱩᱢ ᱫᱚ ᱵᱟᱵᱚᱱ ᱮᱢ ᱫᱟᱲᱮᱭᱟᱜᱼᱟ᱾ ᱚᱠᱚᱭ ᱫᱚᱠᱚ ᱮᱢ ᱠᱟᱫᱮᱭᱟ ᱤᱥᱥᱚᱨ, ᱚᱠᱚᱭ ᱫᱚᱠᱚ ᱮᱢ ᱠᱟᱫᱮᱭᱟ ᱟᱞᱞᱟ, ᱚᱠᱚᱭ ᱫᱚᱠᱚ ᱮᱢ ᱠᱟᱫᱮᱭᱟ ᱨᱚᱵ, ᱚᱠᱚᱭ ᱫᱚ ᱵᱚᱞᱮ ᱵᱟᱦᱮ ᱜᱩᱨᱩ, ᱮᱢᱟᱱ ᱛᱮᱭᱟᱜ ᱟᱭᱢᱟ ᱟᱭᱢᱟ ᱨᱚᱠᱚᱢ᱾ ᱦᱮᱸ, ᱛᱚ ᱢᱟᱱᱮ ᱡᱟᱦᱟᱸᱭ ᱥᱨᱤᱥᱴᱤᱠᱚᱨᱛᱟ ᱩᱱᱤ ᱫᱚ ᱢᱟᱱᱮ ᱢᱤᱫᱴᱮᱱ ᱠᱟᱱ ᱜᱮᱭᱟ, ᱧᱩᱛᱩᱢ ᱜᱮ ᱚᱱᱠᱟ ᱟᱞᱟᱫᱟ ᱟᱞᱟᱫᱟ ᱠᱚ ᱮᱢ ᱠᱟᱣᱫᱮᱭᱟ᱾ ᱦᱮᱸ, ᱚᱱᱟ ᱫᱚ ᱟᱢ ᱤᱧ ᱞᱟᱝ ᱮᱢ ᱟᱠᱟᱫᱮᱭᱟ᱾ ᱟᱢ ᱤᱧ, ᱛᱟᱨ ᱢᱟᱱᱮ ᱟᱵᱚ ᱦᱚᱲ ᱵᱚᱱ ᱮᱢ ᱠᱟᱫᱮᱭᱟ, ᱟᱵᱚ ᱢᱟᱱᱣᱟ ᱡᱟᱹᱛ᱾ ᱟᱨ ᱠᱷᱟᱡ ᱟᱡ ᱫᱚᱭ ᱞᱟᱹᱭ ᱠᱮᱫᱟ, ᱦᱮᱸ, ᱟᱡ ᱫᱚᱭ ᱞᱟᱹᱭ ᱠᱮᱫᱟ, ᱵᱟᱭᱵᱮᱞ ᱨᱮ ᱢᱮᱱᱟᱜᱼᱟ, ᱢᱮᱱᱫᱟᱭ, ᱢᱩᱥᱟᱹ ᱱᱚᱵᱤ ᱠᱩᱞᱤᱭᱮᱫᱮᱭᱟ, ᱢᱮᱛᱟᱭ ᱠᱟᱱᱟᱭ, "ᱮ ᱵᱟᱵᱟ ᱤᱥᱥᱚᱨ, ᱤᱧ ᱫᱚ ᱡᱩᱫᱤ ᱩᱱᱤ ᱯᱷᱟᱨᱚᱱ ᱨᱟᱡᱽ ᱡᱩᱫᱤ ᱠᱩᱞᱤᱭᱤᱧ ᱠᱷᱟᱡ, ᱦᱮᱸ, ᱟᱢ ᱫᱚ ᱚᱠᱚᱭ ᱦᱚᱛᱮᱡ ᱛᱮᱢ ᱦᱮᱡ ᱠᱟᱱᱟ?" ᱟᱫᱚᱭ ᱢᱮᱱᱫᱟ, ᱦᱮᱸ, ᱫᱤᱭᱮ ᱟᱫᱚᱭ ᱢᱮᱛᱟᱫᱮᱭᱟ, "ᱦᱮᱸ, ᱤᱧ ᱠᱟᱱ ᱜᱮ, ᱤᱧ ᱜᱮ ᱟᱢ, ᱤᱧᱤᱧ ᱠᱩᱞ ᱠᱟᱢ ᱠᱟᱱᱟ, ᱩᱱᱠᱩ ᱤᱧ ᱨᱮᱱ ᱦᱚᱲ ᱪᱷᱟᱰᱟᱣ ᱟᱹᱜᱩ ᱠᱚᱢ᱾" ᱛᱟᱦᱞᱮ ᱪᱮᱫ ᱞᱟᱹᱭ ᱠᱮᱫᱟ? "ᱦᱮᱸ, ᱤᱧ ᱠᱟᱱ ᱜᱤᱭᱟᱹᱧ, ᱢᱮ ᱦᱩᱸ᱾" ᱛᱟᱨ ᱢᱟᱱᱮ, "ᱦᱮᱸ, ᱤᱧ ᱠᱟᱱ ᱜᱤᱭᱟᱹᱧ᱾" ᱛᱟᱨ ᱢᱟᱱᱮ ᱚᱸᱰᱮ ᱱᱤᱭᱟᱹ ᱫᱷᱟᱹᱨᱛᱤ ᱡᱟᱦᱟᱸᱭ ᱡᱩᱛ ᱠᱟᱜ, ᱩᱱᱤ ᱧᱩᱛᱩᱢ ᱵᱟᱭ ᱞᱟᱹᱭ ᱞᱮᱫᱟ᱾ ᱦᱮᱸ, ᱥᱮ ᱦᱟᱱᱠᱟ ᱧᱩᱛᱩᱢ ᱢᱮ, ᱥᱮ ᱱᱚᱝᱠᱟ ᱧᱩᱛᱩᱢ ᱢᱮ, ᱚᱱᱟ ᱚᱱᱠᱟ ᱵᱟᱭ ᱞᱟᱹᱭ ᱞᱮᱫᱟ᱾ ᱟᱨ ᱛᱟᱨᱯᱚᱨᱮ ᱢᱤᱫᱴᱮᱡ ᱥᱟᱨᱱᱟ ᱫᱷᱚᱨᱢᱚ ᱠᱚᱧ ᱧᱟᱢ ᱠᱮᱫᱟ, ᱢᱤᱫᱴᱮᱡ ᱵᱷᱤᱰᱤᱭᱳ ᱥᱟᱨᱱᱟ ᱫᱷᱚᱨᱚᱢ ᱠᱚᱧ ᱧᱟᱢ ᱠᱮᱫᱟ, ᱥᱮ ᱮᱴᱟᱜ ᱫᱷᱚᱨᱚᱢ ᱠᱚ ᱢᱮᱱᱫᱟ, "ᱤᱧ ᱫᱚᱧ ᱱᱤᱨᱟᱠᱟᱨ ᱠᱟᱱᱟ", ᱦᱚᱲ ᱛᱮᱧ ᱧᱟᱢ ᱠᱮᱫᱟ᱾ ᱢᱮᱱᱫᱟ, "ᱤᱧ ᱱᱤᱭᱟᱹ ᱫᱷᱟᱹᱨᱛᱤᱧ ᱡᱩᱛ ᱠᱟᱜ, ᱤᱧ ᱫᱚᱧ ᱱᱤᱨᱟᱠᱟᱨ ᱠᱟᱱᱟ, ᱤᱧ ᱰᱚᱵᱚᱜ ᱤᱧ ᱯᱮ, ᱤᱧ ᱪᱷᱟᱲᱟ ᱚᱠᱚᱭ ᱜᱮ ᱟᱞᱚᱯᱮ ᱰᱚᱵᱚᱜ ᱠᱚᱣᱟ᱾" ᱚᱱᱟ ᱫᱚ ᱦᱚᱲ ᱵᱷᱤᱰᱤᱭᱳ ᱨᱮ ᱢᱤᱫᱴᱮᱱ ᱧᱟᱢ ᱠᱮᱫᱟ, ᱚᱠᱟ ᱫᱷᱚᱨᱢᱚ ᱨᱮᱭᱟᱜ ᱵᱷᱤᱰᱤᱭᱳ ᱠᱟᱱ ᱪᱚ, ᱢᱮᱱᱫᱟ, "ᱤᱧ ᱫᱚ ᱱᱤᱨᱟᱠᱟᱨ ᱠᱟᱹᱱᱟᱹᱧ᱾" ᱛᱟᱦᱞᱮ ᱟᱨ ᱛᱟᱨᱯᱚᱨ ᱵᱤᱜᱽᱜᱟᱱ ᱦᱚᱸᱠᱚ ᱞᱟᱹᱭᱫᱟ, ᱢᱮᱱ ᱫᱟᱠᱚ ᱡᱮ ᱢᱤᱫᱴᱮᱡ ᱮᱴᱚᱢ ᱛᱟᱦᱮᱸ ᱠᱟᱱᱟ, ᱚᱱᱟ ᱮᱴᱚᱢ ᱵᱟᱝ ᱫᱚ ᱰᱮᱡ ᱰᱮᱡ ᱛᱟᱦᱮᱸ ᱠᱟᱱ, ᱵᱟᱝ ᱫᱚ ᱞᱟᱹᱴᱩ ᱜᱮ ᱛᱟᱦᱮᱸ ᱠᱟᱱ, ᱚᱱᱟ ᱯᱷᱩᱴᱟᱹᱣ ᱮᱱᱟ, ᱚᱱᱟ ᱯᱷᱩᱴᱟᱹᱣ ᱮᱱ ᱠᱷᱟᱡ ᱡᱚᱛᱚ ᱜᱮ ᱦᱩᱭᱱᱟ᱾ ᱦᱮᱸ, ᱟᱨ ᱛᱟᱨᱯᱚᱨᱮ ᱵᱟᱭᱵᱮᱞ ᱛᱚᱨᱚᱯ ᱠᱷᱚᱡ ᱞᱟᱹᱭᱫᱟ, ᱵᱟᱭᱵᱮᱞ ᱛᱚᱨᱚᱯ ᱠᱷᱚᱡ ᱫᱚ ᱞᱟᱹᱭᱫᱟ, ᱢᱤᱫᱴᱮᱡ ᱠᱟᱛᱷᱟ ᱛᱟᱦᱮᱸ ᱠᱟᱱᱟ, ᱦᱮᱸ, ᱟᱨ ᱠᱟᱛᱷᱟ ᱛᱮᱫ ᱜᱮ ᱤᱥᱥᱚᱨ ᱠᱟᱱᱟ, ᱟᱨ ᱤᱥᱥᱚᱨ ᱜᱮ ᱠᱟᱛᱷᱟ ᱛᱮᱫ ᱠᱟᱱᱟ᱾ ᱚᱱᱮ ᱩᱱᱤ ᱵᱮᱜᱚᱨ ᱪᱮᱫ ᱦᱚᱸ ᱵᱟᱝ ᱦᱩᱭ ᱞᱮᱱ᱾ ᱚᱱᱠᱟ ᱜᱮ ᱩᱱᱠᱩ ᱵᱤᱜᱽᱜᱟᱱ ᱦᱚᱸ ᱚᱱᱠᱟ ᱜᱮᱠᱚ ᱞᱟᱹᱭᱫᱟ, ᱡᱮ ᱢᱤᱫᱴᱮᱡ ᱠᱟᱛᱷᱟ ᱛᱟᱦᱮᱸ ᱠᱟᱱᱟ, ᱚᱱᱟ ᱠᱟᱛᱷᱟ ᱱᱩᱱᱟᱹᱜ ᱤᱭᱟᱹᱭᱱᱟ, ᱱᱩᱱ ᱢᱟᱨᱟᱝ ᱴᱷᱩᱭᱱᱟ, ᱯᱟᱥᱱᱟᱣ ᱮᱱᱟ, ᱚᱱᱟ ᱠᱷᱚᱡ ᱟᱹᱰᱤ ᱢᱟ ᱜᱨᱚᱦᱚ ᱠᱚ ᱵᱮᱱᱟᱣ ᱮᱱᱟ, ᱥᱮ ᱪᱮᱫ ᱠᱚᱪᱚ ᱟᱭᱢᱟ ᱨᱚᱠᱚᱢ ᱟᱵᱚ ᱫᱚᱵᱚᱱ ᱧᱮᱞ ᱮᱫᱟ ᱵᱚᱞᱮ᱾ ᱛᱚ ᱛᱟᱦᱞᱮ ᱩᱱᱟᱹᱜ ᱦᱚᱲ ᱩᱱᱟᱹᱜ ᱨᱚᱠᱚᱢ ᱠᱚ ᱢᱮᱱ ᱮᱫᱟ, ᱦᱮᱸ ᱥᱮ ᱵᱟᱝ? ᱟᱹᱰᱤ ᱨᱚᱠᱚᱢ ᱠᱚ ᱢᱮᱱᱮᱫ ᱛᱟᱵᱚᱱᱟ᱾ ᱛᱚ ᱚᱱᱟ ᱠᱚ ᱢᱚᱫᱽᱫᱷᱮ ᱨᱮ ᱚᱠᱟᱴᱟᱜ ᱥᱟᱹᱨᱤᱭᱟᱜ ᱵᱮᱱ ᱢᱚᱱᱮᱭᱮᱫᱟ ᱡᱮ ᱱᱚᱣᱟᱴᱟᱜ ᱜᱮ ᱥᱟᱹᱨᱤᱭᱟᱜ ᱠᱟᱱᱟ? ᱟᱫᱚ ᱚᱱᱮ ᱟᱫᱚ ᱚᱱᱟ ᱥᱟᱹᱨᱤ ᱜᱮ ᱦᱩᱭ ᱟᱠᱟᱱ, ᱥᱟᱹᱨᱤ ᱜᱮ ᱵᱮᱱᱟᱣ ᱟᱠᱟᱱ, ᱚᱱᱟ ᱞᱤᱧ ᱯᱟᱹᱛᱭᱟᱹᱜ ᱠᱟᱱᱟ᱾ ᱟᱨ ᱡᱮ ᱦᱟᱱᱟ ᱱᱟᱣᱟ ᱫᱷᱚᱨᱢᱚ ᱨᱮᱭᱟᱜ ᱧᱩᱛᱩᱢ ᱠᱚ ᱮᱢ ᱠᱟᱫᱟ, ᱚᱱᱟ ᱫᱚ ᱟᱵᱚ ᱦᱚᱲ ᱠᱚ ᱧᱩᱛᱩᱢ ᱠᱚ ᱮᱢ ᱟᱠᱟᱫᱟ᱾ ᱚᱱᱟᱛᱮ ᱵᱚᱞᱮ ᱠᱚ ᱞᱟᱹᱭᱟ, ᱤᱧ ᱫᱚ ᱪᱮᱫ ᱫᱷᱚᱨᱢᱚ ᱛᱮ ᱵᱚᱞᱮᱧ ᱡᱤᱛᱟᱹᱜ ᱛᱮᱧ ᱦᱚᱭᱛᱳ ᱵᱚᱞᱮᱧ ᱯᱟᱥᱱᱟᱣᱟ᱾ ᱟᱫᱚ ᱚᱱᱟᱛᱮ ᱱᱤᱡᱮ ᱱᱤᱡᱮ ᱧᱩᱛᱩᱢ ᱠᱚ ᱚᱞ ᱠᱟᱫᱟ᱾ ᱟᱨ ᱡᱚᱠᱷᱚᱱ ᱱᱤᱭᱟᱹ ᱫᱷᱟᱹᱨᱛᱤ ᱡᱟᱦᱟᱸᱭ ᱡᱩᱛ, ᱦᱮᱸ, ᱦᱩᱭᱮᱱ ᱠᱟᱛᱟᱢ, ᱱᱚᱜᱼᱚᱭ ᱦᱤᱡᱩᱜ ᱠᱟᱱ ᱛᱟᱢᱟ, ᱧᱮᱞ ᱢᱮ, ᱱᱤᱭᱟᱹ ᱫᱷᱟᱹᱨᱛᱤ ᱡᱟᱦᱟᱸᱭ ᱡᱩᱛ, ᱩᱱᱤ ᱫᱚ ᱪᱮᱫ ᱞᱮᱠᱟ, ᱡᱚᱠᱷᱚᱱ ᱦᱚᱲ ᱠᱚ ᱥᱟᱸᱜᱮᱭᱮᱱᱟ, ᱦᱚᱲ ᱥᱟᱸᱜᱮ ᱠᱟᱛᱮ ᱩᱱᱤ ᱫᱚᱭ ᱢᱮᱛᱟᱜ ᱠᱚ ᱛᱟᱦᱮᱸᱫ ᱡᱮ, ᱤᱧ ᱪᱮᱫ ᱞᱮᱠᱟᱧ ᱵᱮᱱᱟᱣ ᱠᱟᱜ ᱵᱮᱜᱚᱨ ᱧᱮᱞ ᱧᱟᱢᱚᱜ ᱞᱟᱹᱜᱤᱫ ᱛᱮ ᱢᱤᱱᱟᱹᱧ, ᱟᱨ ᱪᱮᱫ ᱞᱮᱠᱟ ᱱᱚᱜᱼᱚᱭ ᱟᱯᱮ ᱴᱷᱮᱱ ᱯᱩᱛᱷᱤ ᱠᱚᱧ ᱠᱩᱞᱮᱫ ᱠᱟᱱ, ᱥᱮ, ᱦᱮᱸ, ᱥᱮ ᱵᱚᱞᱮ ᱚᱱᱟ ᱯᱩᱛᱷᱤ ᱠᱚ ᱥᱮ ᱵᱟᱭᱵᱮᱞ ᱠᱚ, ᱦᱮᱸ, ᱚᱱᱟ ᱠᱚᱫᱚ ᱦᱚᱲ ᱟᱵᱚ ᱜᱮᱵᱚᱱ ᱵᱮᱱᱟᱣ ᱠᱟᱫᱟ᱾ ᱩᱱᱤ ᱫᱚᱭ ᱢᱮᱱ ᱠᱟᱫᱟ ᱡᱮ, ᱤᱧ ᱫᱚ ᱵᱮᱜᱚᱨ ᱧᱮᱞ ᱧᱟᱢᱚᱜ ᱞᱮᱠᱟ ᱛᱮᱜᱮ ᱢᱤᱱᱟᱹᱧᱟ, ᱟᱯᱮ ᱞᱟᱹᱜᱤᱫ ᱢᱤᱫᱴᱮᱡ ᱵᱟᱹᱭᱤᱧ ᱯᱷᱮᱰ ᱫᱟ, ᱚᱱᱟ ᱵᱟᱹᱭ ᱧᱮᱞ ᱯᱮ, ᱟᱨ ᱛᱟᱨᱯᱚᱨᱮ ᱤᱧᱟᱹᱜ ᱠᱟᱛᱷᱟ ᱯᱨᱚᱪᱟᱨᱟᱹᱧ ᱯᱮ, ᱤᱧ ᱫᱚ ᱵᱮᱜᱚᱨ ᱧᱮᱞ ᱧᱟᱢᱚᱜ ᱞᱮᱠᱟ ᱛᱮᱜᱮ ᱢᱤᱱᱟᱹᱧᱟ, ᱟᱨ ᱱᱤᱭᱟᱹ ᱫᱷᱟᱹᱨᱛᱤᱧ ᱡᱩᱛ ᱠᱟᱜ ᱯᱮᱭᱟ, ᱱᱚᱰᱮ ᱢᱮᱱᱟᱜ ᱯᱮᱭᱟ᱾ ᱟᱫᱚ ᱪᱮᱫ ᱠᱚ ᱪᱤᱠᱟᱹ ᱠᱮᱫᱟ? ᱚᱠᱚᱭ ᱫᱚ ᱟᱭᱟᱜ ᱟᱹᱨᱤᱪᱟᱹᱞᱤ ᱞᱮᱠᱟ, ᱪᱟᱹᱞᱤ ᱪᱚᱞᱚᱱ ᱞᱮᱠᱟᱛᱮ ᱚᱞ ᱠᱮᱫᱟᱭ ᱟᱨᱮ ᱯᱟᱥᱱᱟᱣ ᱠᱮᱫᱟ᱾ ᱦᱮᱸ, ᱡᱮᱢᱚᱱ ᱮᱴᱟᱜ ᱫᱷᱚᱨᱢᱚ ᱠᱷᱚᱱ ᱟᱸᱡᱚᱢ ᱫᱟ, ᱯᱤᱞᱪᱩ ᱦᱟᱲᱟᱢ ᱯᱤᱞᱪᱩ ᱵᱩᱰᱷᱤ ᱫᱚ ᱵᱤᱞᱤ ᱠᱷᱚᱡ ᱠᱤᱱ ᱦᱩᱭ ᱠᱟᱱᱟ᱾ ᱦᱮᱸ, ᱟᱨᱦᱚᱸ ᱛᱟᱨᱯᱚᱨᱮ ᱵᱟᱭᱵᱮᱞ ᱠᱷᱚᱡ ᱫᱚᱭ ᱞᱟᱹᱭ ᱫᱟ ᱡᱮ ᱤᱥᱥᱚᱨ ᱫᱚ ᱰᱟᱭᱨᱮᱠᱴ ᱦᱟᱥᱟ ᱠᱷᱚᱡ ᱜᱮᱭ ᱵᱮᱱᱟᱣ ᱠᱟᱜ ᱠᱤᱱᱟ᱾ ᱦᱮᱸ, ᱟᱨ ᱛᱟᱨᱯᱚᱨᱮ ᱵᱟᱭᱵᱮᱞ ᱠᱷᱚᱡ ᱫᱚᱧ ᱧᱮᱞ ᱫᱟ ᱡᱮ ᱵᱟᱵᱟ ᱤᱥᱥᱚᱨ ᱫᱚ ᱠᱟᱛᱷᱟ ᱛᱮ ᱥᱮᱨᱢᱟ ᱠᱚ ᱡᱟᱞᱟᱯᱩᱨᱤ ᱠᱚᱭ ᱵᱮᱱᱟᱣ ᱠᱮᱫᱟ᱾ ᱟᱨᱦᱚᱸ ᱢᱤᱫᱴᱮᱡ ᱫᱷᱚᱨᱢᱚ ᱨᱮᱫᱚᱭ ᱞᱟᱹᱭ ᱫᱟ, ᱚᱱᱟ ᱮᱴᱟᱜ ᱫᱷᱚᱨᱢᱚ ᱠᱷᱚᱡ, ᱢᱟᱨᱮ ᱫᱷᱚᱨᱢᱚ ᱠᱷᱚᱡ, ᱢᱟᱨᱮ ᱰᱟᱦᱟᱨ ᱫᱷᱚᱨᱢᱚ ᱠᱷᱚᱡ, ᱢᱟᱨᱮ ᱰᱟᱦᱟᱨ ᱫᱷᱚᱨᱢᱚ ᱫᱚᱠᱚ ᱢᱮᱛᱟᱜᱼᱟ ᱚᱱᱮ ᱟᱵᱚ ᱵᱚᱱ ᱤᱭᱟᱹᱣ ᱠᱟᱱ, ᱚᱱᱮ ᱜᱚᱲᱚᱢ ᱵᱟᱵᱟ ᱠᱷᱚᱡ ᱫᱷᱚᱨᱢᱚ ᱠᱚ ᱮᱢ ᱠᱟᱜ ᱵᱚᱱ, ᱚᱱᱟ ᱫᱚ ᱢᱟᱨᱮ ᱰᱟᱦᱟᱨ ᱠᱟᱱᱟ᱾ ᱦᱮᱸ, ᱧᱮᱞ ᱢᱮ, ᱢᱟᱨᱮ ᱰᱟᱦᱟᱨ ᱠᱟᱱᱟ᱾ ᱛᱟᱨᱯᱚᱨᱮ ᱫᱚ ᱛᱚᱵᱮ ᱛᱚ ᱚᱠᱚᱭ ᱫᱚ ᱡᱟᱦᱟᱸᱴᱟᱜ ᱫᱷᱚᱨᱢᱚ ᱨᱮ ᱢᱚᱡᱚᱜ ᱠᱟᱱᱟ, ᱚᱱᱟᱴᱟᱜ ᱫᱷᱚᱨᱢᱚ ᱜᱮ ᱪᱟᱞᱟᱜ ᱠᱟᱱᱟ᱾ ᱱᱤᱭᱟᱹ ᱠᱚ ᱠᱟᱛᱷᱟ ᱫᱚ ᱟᱯᱮ ᱫᱚ ᱵᱟᱠᱚ ᱞᱟᱹᱭ ᱯᱮ ᱠᱟᱱᱟ ᱟᱨ ᱵᱟᱠᱚ ᱯᱟᱥᱱᱟᱣ ᱠᱚᱣᱟ ᱯᱮ, ᱚᱱᱟᱛᱮ ᱟᱯᱮ ᱫᱚᱯᱮ ᱛᱟᱯᱟᱢ ᱠᱟᱱᱟ᱾ ᱟᱨ ᱤᱧ ᱫᱚ ᱚᱱᱟ ᱤᱭᱩᱴᱩᱵᱽ ᱨᱮᱧ ᱧᱮᱞᱮᱫ ᱠᱚᱣᱟ, ᱱᱩᱠᱩ ᱫᱚ ᱵᱮᱠᱟᱨ ᱠᱚ ᱛᱟᱯᱟᱢ ᱠᱟᱱᱟ᱾ ᱦᱮᱸ, ᱛᱚᱵᱮ ᱛᱚ ᱯᱮ ᱛᱟᱯᱟᱢ ᱠᱟᱱᱟ᱾ ᱤᱧ ᱧᱮᱞ ᱢᱮ, ᱛᱤᱱᱟᱹᱜ ᱜᱟᱱ ᱤᱭᱩᱴᱩᱵᱽ ᱦᱚᱲ ᱴᱷᱮᱱ ᱤᱧ ᱯᱷᱳᱱ ᱠᱟᱫᱟ, ᱩᱱᱟᱹᱜ ᱜᱟᱱ ᱦᱚᱲ ᱱᱤᱭᱟᱹ ᱠᱚ ᱠᱟᱛᱷᱟᱧ ᱞᱟᱹᱭ ᱟᱠᱚ ᱠᱟᱱᱟ᱾ ᱚᱠᱟ ᱠᱟᱛᱷᱟ? ᱱᱚᱜᱼᱚᱭ ᱡᱮᱴᱟ ᱤᱧ ᱠᱟᱛᱷᱟᱧ ᱞᱟᱹᱭᱟᱢ ᱠᱟᱱᱟ, ᱚᱱᱟ ᱠᱚ᱾ ᱦᱮᱸ, ᱛᱚ ᱛᱟᱦᱚᱞᱮ ᱢᱟᱱᱮ ᱚᱠᱟᱴᱟᱜ ᱥᱟᱹᱨᱤᱭᱟᱜ ᱦᱩᱭ ᱫᱟᱲᱮᱭᱟᱜᱼᱟ, ᱟᱵᱮᱱ ᱚᱠᱟᱴᱟᱜ ᱵᱮᱱ ᱢᱚᱱᱮᱭᱮᱫᱟ? ᱚᱱᱮ ᱡᱮ ᱤᱧ ᱫᱚᱭ ᱢᱮᱱᱫᱟ, ᱤᱧ ᱫᱚ ᱢᱤᱫᱴᱮᱡ ᱫᱷᱚᱨᱢᱚ ᱜᱤᱧ ᱵᱟᱲᱟᱭᱟ, ᱤᱧ ᱫᱚᱧ ᱵᱟᱲᱟᱭᱟ, ᱱᱤᱭᱟᱹ ᱫᱷᱟᱹᱨᱛᱤ ᱦᱮᱸ ᱥᱟᱹᱨᱤᱭᱟ, ᱢᱤᱫ ᱦᱚᱲ ᱜᱮ ᱡᱩᱛ ᱠᱟᱫᱟᱭ, ᱢᱤᱫ ᱦᱚᱲ ᱜᱮᱵᱚᱱ ᱰᱚᱵᱚᱜ ᱟᱭᱟ, ᱮᱴᱟᱜ ᱠᱚ ᱫᱚ ᱵᱟᱝ᱾ ᱟᱨ ᱵᱟᱠᱷᱟᱡ ᱱᱚᱣᱟ ᱫᱷᱚᱨᱢᱚ ᱨᱮᱭᱟᱜ ᱧᱩᱛᱩᱢ ᱫᱚ ᱵᱟᱵᱚᱱ ᱮᱢ ᱫᱟᱲᱮᱭᱟᱜᱼᱟ᱾ ᱦᱮᱸ, ᱤᱧ ᱫᱚ ᱥᱟᱨᱱᱟ ᱫᱷᱚᱨᱚᱢ ᱦᱚᱸ ᱵᱟᱹᱧ ᱜᱟᱛᱮᱜ ᱫᱟ, ᱤᱥᱟᱹᱭ ᱫᱷᱚᱨᱚᱢ ᱦᱚᱸ ᱵᱟᱹᱧ ᱜᱟᱛᱮᱜ ᱫᱟ, ᱥᱮ ᱥᱟᱹᱫᱷᱩ ᱫᱷᱚᱨᱚᱢ ᱦᱚᱸ ᱵᱟᱹᱧ ᱜᱟᱛᱮᱜ ᱫᱟ᱾ ᱪᱮᱫᱟᱜ? ᱚᱱᱟ ᱠᱚᱫᱚ ᱟᱵᱚ ᱫᱚᱵᱚᱱ ᱧᱩᱛᱩᱢ ᱠᱟᱫᱟ, ᱢᱟᱹᱞᱤᱠ ᱫᱚ ᱵᱟᱭ ᱧᱩᱛᱩᱢ ᱠᱟᱫᱟ᱾ ᱟᱫᱚ ᱪᱤᱠᱟᱛᱮ ᱤᱧ ᱦᱚᱸᱧ ᱞᱟᱹᱭ ᱟᱢᱟ ᱡᱮ ᱱᱤᱭᱟᱹ ᱫᱷᱚᱨᱢᱚ ᱫᱚ ᱞᱟᱹᱴᱩ ᱜᱮᱭᱟ, ᱥᱮ ᱤᱥᱞᱟᱢ ᱫᱷᱚᱨᱢᱚ, ᱥᱮ ᱵᱩᱫᱽᱫᱷᱚ ᱫᱷᱚᱨᱢᱚ? ᱦᱮᱸ, ᱛᱚ ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ ᱵᱟᱝ? ᱦᱮᱸ᱾ ᱛᱚ ᱥᱟᱱᱛᱟᱲ ᱠᱟᱱᱟ ᱵᱚᱱ, ᱛᱟᱦᱚᱞᱮ ᱟᱵᱚ ᱡᱟᱦᱟᱸᱭ ᱵᱮᱱ ᱞᱟᱹᱭᱫᱟ ᱡᱮ ᱰᱚᱵᱚᱜ ᱟᱭ ᱦᱩᱭᱩᱜᱼᱟ, ᱡᱟᱦᱟᱸᱭ ᱢᱤᱫ ᱦᱚᱲ ᱢᱮᱱᱟᱭᱟ, ᱦᱮᱸ᱾ ᱩᱱᱤ ᱰᱚᱵᱚᱜ ᱟᱭ ᱦᱩᱭᱩᱜᱼᱟ, ᱪᱮᱫ ᱧᱩᱛᱩᱢ ᱛᱮ ᱰᱚᱵᱚᱜ ᱟᱭ ᱞᱮᱠᱷᱟᱱ ᱦᱩᱭᱩᱜᱼᱟ ᱛᱟᱦᱚᱞᱮ? ᱦᱮᱸ, ᱚᱱᱠᱟ ᱜᱮ ᱚᱱᱮ ᱧᱩᱛᱩᱢ ᱠᱚ ᱮᱢ ᱠᱟᱫᱮ, ᱚᱱᱮᱧ ᱞᱟᱹᱭ ᱠᱮᱫ ᱮᱱᱟᱱ ᱨᱮ᱾ ᱤᱥᱚᱨ᱾ ᱦᱮᱸ, ᱦᱮᱸ, ᱤᱥᱚᱨ᱾ ᱦᱮᱸ, ᱚᱠᱚᱭ ᱫᱚ ᱦᱮᱸ, ᱛᱚ ᱤᱥᱚᱨ ᱛᱚ ᱚᱱᱟ ᱛᱚ ᱵᱟᱝᱞᱟ ᱠᱟᱛᱷᱟ ᱥᱮ ᱩᱱᱤ ᱫᱚ ᱦᱤᱱᱫᱤ ᱠᱟᱛᱷᱟ ᱠᱟᱱᱟ᱾ ᱦᱮᱸ᱾ ᱛᱚ ᱚᱱᱟ ᱫᱚ ᱟᱵᱚᱣᱟᱜ ᱫᱚ ᱪᱮᱫ ᱞᱮᱠᱟ ᱠᱟᱛᱮ ᱵᱚᱱ ᱰᱚᱵᱚᱜ ᱞᱮᱠᱷᱟᱱ ᱦᱩᱭᱩᱜᱼᱟ? ᱚᱱᱮ ᱛᱚ ᱥᱟᱱᱛᱟᱲ ᱠᱟᱱᱟ ᱵᱚᱱ ᱡᱮᱦᱮᱛᱩ ᱟᱵᱚ ᱫᱚ ᱥᱟᱱᱛᱟᱲ ᱞᱮᱠᱟᱛᱮ᱾ ᱥᱟᱱᱛᱟᱲ, ᱦᱮᱸ, ᱥᱟᱱᱛᱟᱲ ᱢᱟᱱᱮ ᱪᱮᱫ ᱞᱮᱠᱟ ᱧᱩᱛᱩᱢ ᱛᱮᱵᱚᱱ ᱰᱚᱵᱚᱜ ᱟᱭ ᱠᱷᱟᱱ ᱦᱩᱭᱩᱜᱼᱟ? ᱚᱱᱮ ᱛᱚ, ᱪᱮᱫ ᱞᱮᱠᱟ ᱵᱚᱱ ᱰᱚᱵᱚᱜ ᱟᱭᱟ? ᱦᱮᱸ, ᱦᱮᱸ, ᱥᱟᱹᱨᱤ ᱟᱢ ᱢᱮᱱᱟᱢᱟ᱾ ᱟᱢ ᱴᱷᱮᱡ ᱜᱤᱧ ᱠᱚᱭ ᱫᱟᱹᱧ, ᱵᱤᱱᱛᱤᱭ ᱫᱟᱹᱧ, ᱯᱩᱡᱟᱹᱭ ᱫᱟᱹᱧ, ᱤᱱᱟᱹᱜᱮ᱾ ᱟᱫᱚ ᱧᱩᱛᱩᱢ ᱛᱚ ᱞᱟᱹᱭ ᱞᱟᱜᱟᱜᱼᱟ, ᱛᱚ ᱧᱩᱛᱩᱢ ᱛᱚ ᱞᱟᱹᱭᱟᱭ ᱦᱩᱭᱩᱜᱼᱟ, ᱛᱚ ᱵᱟᱠᱷᱟᱱ ᱛᱚ ᱟᱹᱰᱤ ᱨᱚᱠᱚᱢ ᱵᱚᱸᱜᱟ ᱵᱩᱨᱩ ᱢᱮᱱᱟᱜ ᱠᱚᱣᱟ ᱫᱤᱥᱚᱢ ᱨᱮ᱾ ᱚ᱾ ᱦᱮᱸ, ᱚᱱᱟ ᱢᱟ ᱟᱵᱚ ᱵᱚᱱ ᱧᱩᱛᱩᱢ ᱠᱟᱫᱮ᱾ ᱦᱮᱸ, ᱛᱚ ᱧᱩᱛᱩᱢ ᱛᱚ ᱧᱩᱢ ᱜᱮ ᱞᱟᱜᱟᱜᱼᱟ ᱛᱚ, ᱛᱚᱵᱮ ᱮᱴᱟᱜ ᱵᱚᱸᱜᱟ ᱵᱩᱨᱩ ᱠᱚ ᱟᱛᱟᱝ ᱛᱚ ᱵᱟᱠᱷᱟᱱ ᱛᱚ᱾ ᱚᱱᱮ ᱛᱚ, ᱚᱱᱮᱧ ᱞᱟᱹᱭᱟᱫ ᱢᱮ ᱡᱮ, ᱦᱮᱸ, ᱟᱢ ᱢᱮᱱᱟᱢᱟ, ᱥᱟᱹᱨᱤᱜᱮ ᱟᱢᱜᱤᱧ ᱰᱚᱵᱚᱜ ᱟᱢ ᱠᱟᱱᱟ, ᱟᱢ ᱵᱮᱜᱚᱨ ᱚᱠᱚᱭ ᱜᱮ ᱵᱟᱹᱧ ᱰᱚᱵᱚᱜ ᱠᱚᱣᱟ, ᱵᱟᱥ᱾ ᱵᱟᱥ, ᱱᱤᱭᱟᱹ ᱜᱮ᱾ ᱟᱨ ᱚᱠᱟ ᱫᱷᱚᱨᱢᱚ ᱨᱮᱭᱟᱜ ᱧᱩᱛᱩᱢ ᱟᱵᱚ ᱵᱚᱱ ᱮᱢ ᱫᱟᱲᱮᱭᱟᱜᱼᱟ, ᱩᱱᱤ ᱵᱮᱜᱚᱨ ᱟᱵᱚ ᱵᱚᱱ ᱮᱢ ᱫᱟᱲᱮᱭᱟᱜᱼᱟ? ᱚᱱᱟ ᱟᱵᱚᱨᱮᱱ ᱯᱚᱱᱰᱤᱛ ᱠᱚ ᱦᱟᱱᱟ ᱱᱟᱣᱟ ᱠᱚ ᱞᱟᱹᱭ ᱟᱠᱟᱫ ᱠᱚ᱾ ᱛᱚᱵᱮ ᱟᱨ ᱵᱟᱠᱷᱟᱡ ᱧᱮᱞ ᱢᱮ, ᱱᱤᱭᱟᱹ ᱠᱟᱛᱷᱟ ᱪᱷᱟᱲᱟ ᱟᱨ ᱚᱠᱚᱭ ᱴᱷᱮᱡ ᱜᱮ ᱞᱟᱹᱞᱩ ᱯᱚᱱᱰᱤᱛ ᱴᱷᱮᱡ ᱦᱚᱸ ᱵᱟᱢ ᱧᱟᱢᱟ᱾ ᱤᱧ ᱡᱮᱴᱟᱧ ᱞᱟᱹᱭ ᱠᱮᱫ, ᱦᱮᱸ, ᱩᱱᱤ ᱢᱮᱱᱟᱢ ᱠᱟᱱ ᱜᱮᱭᱟ ᱢᱤᱫᱴᱮᱡ ᱜᱮ, ᱟᱢ ᱴᱷᱮᱡ ᱜᱤᱧ ᱠᱚᱭ ᱫᱟᱹᱧ, ᱵᱤᱱᱛᱤᱭ ᱫᱟᱹᱧ, ᱯᱩᱡᱟᱹᱭ ᱫᱟᱹᱧ, ᱟᱢ ᱜᱮ ᱧᱮᱞᱮᱧ ᱢᱮ᱾ ᱤᱧᱨᱮᱱ ᱜᱚᱜᱚ ᱵᱟᱵᱟ ᱟᱢ ᱜᱮᱢ ᱵᱮᱱᱟᱣ ᱟᱠᱟᱫ ᱠᱚᱣᱟ᱾ ᱦᱮᱸ, ᱴᱷᱤᱠ ᱜᱮᱭᱟ᱾ ᱛᱚ ᱟᱵᱚ ᱫᱚ, ᱦᱮᱸ, ᱛᱚ ᱴᱷᱤᱠ ᱜᱮᱭᱟ᱾ ᱛᱚ ᱟᱵᱚ ᱫᱚᱠᱚ ᱢᱮᱱ ᱮᱫᱟ ᱡᱮ ᱟᱵᱚ ᱫᱚ ᱥᱟᱱᱟᱢ ᱦᱚᱲ ᱠᱚ ᱵᱟᱲᱟᱭ ᱛᱟᱵᱚᱱᱟ ᱡᱮ ᱟᱵᱚᱨᱮᱱ ᱵᱚᱸᱜᱟ ᱵᱩᱨᱩ ᱫᱚᱠᱚ ᱛᱟᱦᱮᱸ ᱠᱟᱱᱟ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱛᱟᱦᱚᱞᱮ ᱩᱱᱠᱩ ᱫᱚ ᱪᱤᱠᱟᱹ ᱠᱚ ᱦᱩᱭᱩᱜᱼᱟ? ᱦᱚᱸ, ᱩᱱᱠᱩ ᱫᱚ, ᱟᱸᱡᱚᱢ ᱢᱮ, ᱦᱮᱸ᱾ ᱢᱮᱱᱫᱟ, ᱟᱪᱪᱷᱟ, ᱴᱷᱤᱠ ᱜᱮᱭᱟ, ᱦᱮᱸ, ᱯᱚᱭᱮᱱᱴ ᱠᱟᱛᱷᱟ᱾ ᱱᱤᱭᱟᱹ ᱢᱟᱹᱡᱷᱤ ᱛᱷᱟᱱ ᱥᱮ ᱡᱟᱦᱮᱨ ᱛᱷᱟᱱ ᱨᱮ ᱡᱟᱦᱟᱸᱭ ᱪᱚᱰᱚᱨᱮᱫ ᱠᱟᱱ ᱯᱮᱭᱟ ᱧᱩᱛᱩᱢ ᱛᱮ, ᱟᱸᱡᱚᱢ ᱢᱮ, ᱦᱮᱸ᱾ ᱦᱮᱸ᱾ ᱢᱤᱫᱴᱮᱡ ᱫᱚᱭ ᱪᱚᱰᱚᱨ ᱫᱟ, ᱢᱤᱫᱴᱮᱡ ᱫᱚ ᱱᱤᱭᱟᱹ ᱫᱷᱟᱹᱨᱛᱤ, ᱫᱷᱩᱲᱤ ᱫᱷᱟᱹᱨᱛᱤ ᱡᱟᱦᱟᱸᱭ ᱡᱩᱛ ᱠᱟᱜ ᱩᱱᱤ ᱧᱩᱛᱩᱢ ᱛᱮ ᱪᱚᱰᱚᱨ ᱫᱟᱭ᱾ ᱟᱪᱪᱷᱟ, ᱟᱨ ᱢᱤᱫᱴᱮᱡ ᱫᱚᱭ ᱪᱚᱰᱚᱨ ᱫᱟ ᱟᱵᱚᱨᱮᱱ ᱯᱤᱞᱪᱩ ᱦᱟᱲᱟᱢ ᱯᱤᱞᱪᱩ ᱵᱩᱰᱷᱤ ᱢᱤᱫᱴᱮᱡ, ᱟᱨ ᱢᱤᱫᱴᱮᱡ ᱫᱚᱭ ᱪᱚᱰᱚᱨ ᱫᱟ, ᱚᱱᱮᱢ ᱞᱟᱹᱭ ᱠᱮᱫ ᱩᱱᱠᱩ ᱢᱟᱨᱟᱝ ᱵᱩᱨᱩ ᱠᱚ, ᱞᱤᱴᱟᱹ ᱜᱚᱲᱚᱢ ᱵᱟ ᱠᱚ, ᱩᱱᱠᱩ ᱧᱩᱛᱩᱢ ᱛᱮ ᱢᱤᱫᱴᱮᱡ, ᱛᱟᱦᱞᱮ ᱯᱮ ᱦᱚᱲ ᱯᱮᱭᱟ ᱧᱩᱛᱩᱢ ᱛᱮ ᱪᱚᱰᱚᱨᱚᱜ ᱠᱟᱱᱟ᱾ ᱛᱟᱨᱯᱚᱨᱮ ᱟᱨᱦᱚᱸ ᱡᱟᱦᱟᱸᱭ ᱠᱷᱩᱱᱴᱤ ᱠᱟᱱᱟᱭ, ᱢᱟᱹᱡᱷᱤ ᱦᱟᱲᱟᱢ ᱠᱟᱱᱟᱭ, ᱫᱚᱥᱟᱨ ᱪᱚᱰᱚᱨ ᱫᱚ ᱟᱛᱳ ᱨᱮᱱ ᱢᱟᱹᱡᱷᱤ ᱦᱟᱲᱟᱢ ᱧᱩᱛᱩᱢ ᱛᱮ, ᱩᱱᱤ ᱠᱷᱩᱱᱴᱤ ᱠᱟᱱᱟᱭ, ᱩᱱᱤ ᱢᱟᱹᱡᱷᱤ ᱦᱟᱲᱟᱢ, ᱚᱱᱟ ᱧᱩᱛᱩᱢ ᱛᱮ᱾ ᱛᱟᱨᱯᱚᱨᱮ ᱟᱨᱦᱚᱸ ᱪᱚᱰᱚᱨ ᱫᱟ ᱟᱡ ᱨᱮᱱ ᱯᱩᱱ ᱦᱚᱲ ᱧᱩᱛᱩᱢ ᱛᱮ᱾ ᱦᱮᱸ, ᱟᱡ ᱨᱮᱱ ᱯᱩᱱ ᱦᱚᱲ ᱧᱩᱛᱩᱢ ᱛᱮ ᱪᱚᱰᱚᱨ ᱠᱟᱛᱮ, ᱛᱟᱨᱯᱚᱨᱮ ᱟᱨᱦᱚᱸ ᱪᱚᱰᱚᱨᱟ, ᱯᱩᱱ ᱦᱚᱲ ᱠᱚ ᱚᱠᱚᱭ ᱚᱠᱚᱭ ᱠᱚ ᱵᱟᱪᱷᱟᱣ ᱠᱟᱜ ᱠᱚ, ᱩᱱᱠᱩ ᱧᱩᱛᱩᱢ ᱛᱮᱠᱚ ᱪᱚᱰᱚᱨᱟ᱾ ᱟᱫᱚ ᱩᱱᱠᱩ ᱫᱚᱠᱚ ᱦᱩᱭᱩᱜ ᱠᱟᱱᱟ, ᱢᱚᱬᱮ ᱫᱚᱭ ᱦᱩᱭᱩᱜ ᱠᱟᱱᱟ, ᱯᱨᱚᱛᱷᱚᱢ ᱢᱚᱬᱮ ᱫᱚᱭ ᱦᱩᱭᱩᱜ ᱠᱟᱱᱟ ᱢᱟᱹᱡᱷᱤ ᱦᱟᱲᱟᱢ, ᱛᱟᱨᱯᱚᱨᱮ ᱛᱩᱨᱩᱭ ᱫᱚᱭ ᱦᱩᱭᱩᱜ ᱠᱟᱱᱟ ᱱᱚᱜᱼᱚ ᱱᱚᱣᱟ ᱟᱵᱚ ᱠᱚ ᱤᱭᱟᱹ ᱠᱚ᱾ ᱢᱚᱬᱮ ᱢᱟᱹᱡᱷᱤ ᱦᱟᱲᱟᱢ, ᱛᱟᱨᱯᱚᱨᱮ ᱛᱩᱨᱩᱭ᱾ ᱚᱱᱟ ᱫᱚ ᱟᱵᱚ ᱟᱛᱳ ᱨᱮᱱ ᱥᱮ ᱟᱵᱚ ᱠᱚᱨᱮᱱ ᱜᱤᱫᱽᱨᱟᱹ ᱠᱚ, ᱜᱚᱲᱚᱢ ᱵᱟ ᱠᱚ, ᱚᱱᱟ ᱠᱚ᱾ ᱟᱨ ᱵᱟᱠᱷᱟᱡ ᱧᱮᱞ ᱢᱮ, ᱵᱚᱸᱜᱟ ᱫᱚ ᱵᱟᱹᱱᱩᱜ ᱠᱚᱣᱟ᱾ ᱦᱮᱸ᱾ ᱟᱨ ᱠᱷᱟᱡ ᱥᱤᱢ ᱠᱚᱦᱚᱸ ᱛᱟᱦᱮᱸ ᱠᱟᱱᱟ᱾ ᱵᱚᱸᱜᱟ ᱡᱩᱫᱤ ᱵᱟᱹᱱᱩᱜ ᱠᱚᱣᱟ, ᱛᱟᱦᱚᱞᱮ ᱛᱚ ᱟᱵᱮᱱ ᱥᱟᱭᱮᱱᱥ ᱞᱮᱠᱟ ᱵᱮᱱ ᱢᱮᱱᱫᱟ, ᱥᱟᱭᱮᱱᱴᱤᱥᱴ ᱡᱟᱦᱟᱸ ᱠᱚ ᱢᱮᱱ᱾ ᱦᱮᱸ, ᱥᱟᱭᱮᱱᱴᱤᱥᱴ ᱞᱮᱠᱟ, ᱵᱚᱞᱮ ᱵᱤᱜᱽᱜᱟᱱ ᱞᱮᱠᱟ, ᱥᱟᱭᱮᱱᱴᱤᱥᱴ ᱞᱮᱠᱟ᱾ ᱦᱮᱸ᱾ ᱛᱚ ᱫᱷᱚᱨᱚᱢ ᱢᱟᱱᱟᱣ ᱨᱮᱱᱟᱜ ᱪᱮᱫ ᱫᱚᱨᱠᱟᱨ? ᱛᱟᱦᱚᱞᱮ ᱛᱚ ᱩᱱᱠᱩ ᱫᱚ ᱥᱟᱭᱮᱱᱴᱤᱥᱴ ᱠᱚᱫᱚ ᱫᱷᱚᱨᱚᱢ ᱢᱚᱨᱚᱢ ᱵᱟᱝ ᱠᱚ ᱢᱟᱱᱟᱣᱟ ᱛᱚ ᱩᱱᱠᱩ ᱫᱚ᱾ ᱦᱮᱸ, ᱩᱱᱠᱩ ᱢᱟᱠᱚ ᱱᱟᱥᱛᱤᱠ ᱠᱟᱱ᱾ ᱦᱮᱸ ᱛᱚ᱾ ᱱᱟᱥᱛᱤᱠ ᱠᱟᱱᱟ ᱠᱚ, ᱪᱮᱫᱟᱜ ᱧᱮᱞ ᱢᱮ, ᱦᱮᱸ, ᱵᱮᱜᱚᱨ ᱧᱮᱞ ᱧᱮᱯᱮᱞ ᱠᱟᱛᱮ ᱫᱚ ᱦᱩᱭᱩᱜ ᱠᱟᱱᱟ ᱡᱮ ᱟᱢᱮᱢ ᱫᱟᱠᱟᱢ ᱡᱚᱢ ᱵᱤᱭᱮᱱᱟ, ᱦᱮᱸ, ᱫᱟᱠᱟᱢ ᱡᱚᱢ ᱵᱤᱭᱮᱱᱟ, ᱡᱚᱢ ᱯᱷᱩᱞᱟᱹᱣᱱᱟ, ᱚᱱᱟ ᱫᱚ ᱵᱤᱜᱽᱜᱟᱱ ᱞᱮᱠᱟᱛᱮ ᱠᱚ ᱧᱮᱞ ᱠᱮᱫ ᱢᱮᱭᱟ, ᱫᱟᱠᱟ ᱡᱚᱢ ᱵᱤ ᱠᱟᱛᱮ ᱨᱮᱸᱜᱮᱡ ᱢᱟᱨᱟᱣ ᱠᱟᱱ ᱛᱟᱢᱟ ᱥᱮ ᱫᱟᱜ ᱛᱮᱛᱟᱝ ᱢᱟᱨᱟᱣ ᱠᱟᱱ ᱛᱟᱢᱟ, ᱚᱱᱟ ᱫᱚ ᱵᱟᱠᱚ ᱧᱮᱞ ᱧᱟᱢ ᱛᱟᱢᱟ᱾ ᱚᱱᱟ ᱫᱚ ᱱᱤᱭᱟᱹ ᱠᱚ ᱠᱟᱛᱷᱟ ᱮᱱᱟ ᱨᱮᱜᱤᱧ ᱢᱮᱛᱟᱜ ᱢᱮᱭᱟ ᱡᱮ ᱱᱤᱭᱟᱹ ᱠᱚ ᱠᱟᱛᱷᱟ ᱡᱩᱫᱤᱢ ᱵᱩᱡᱷᱟᱹᱣ ᱫᱟᱲᱮᱭᱟᱜ ᱠᱷᱟᱱ ᱟᱢ ᱥᱟᱶᱛᱮᱧ ᱟᱞᱳᱪᱚᱱᱟ ᱫᱟᱲᱮᱭᱟᱜᱼᱟ, ᱵᱟᱠᱷᱟᱡ ᱵᱟᱝ᱾ ᱧᱮᱞ ᱢᱮ, ᱥᱤᱛᱩᱝ ᱠᱟᱱᱟ, ᱫᱟᱨᱮ ᱩᱢᱩᱞ ᱨᱮᱵᱚᱱ ᱡᱤᱨᱟᱹᱣ ᱮᱱᱟ, ᱦᱮᱸ ᱥᱮ ᱵᱟᱝ? ᱫᱟᱨᱮ ᱩᱢᱩᱞ ᱨᱮᱵᱚᱱ ᱡᱤᱨᱟᱹᱣ ᱮᱱᱟ, ᱦᱚᱲᱢᱚ ᱥᱮᱫ ᱞᱮᱠᱟ ᱛᱮᱵᱚᱱ ᱟᱹᱭᱠᱟᱹᱣ ᱠᱮᱫᱟ ᱡᱮ ᱡᱤᱨᱟᱹᱣ ᱮᱱᱟᱹᱧ᱾ ᱟᱨ ᱥᱮ ᱛᱟᱨᱯᱚᱨᱮ ᱥᱮ ᱠᱤᱪᱨᱤᱡ ᱦᱚᱸᱵᱚᱱ ᱧᱮᱞ ᱠᱮᱫᱟ, ᱱᱚᱜᱼᱚᱭ ᱥᱤᱛᱩᱝ ᱠᱷᱚᱡ ᱤᱭᱟᱹᱭᱮᱱᱟ, ᱡᱮᱢᱚᱱ ᱨᱚᱦᱚᱲ ᱮᱱᱟ ᱥᱮ ᱵᱟᱝ? ᱟᱨᱦᱚᱸ ᱵᱚᱱ ᱞᱟᱹᱭᱟ ᱡᱮ ᱵᱩᱞᱩᱝ ᱵᱚᱱ ᱰᱷᱮᱨ ᱞᱮᱠᱷᱟᱡ ᱵᱚᱱ ᱢᱮᱱᱟ, ᱡᱚᱛᱚ ᱠᱷᱚᱱ ᱡᱟᱦᱟᱸ ᱛᱤᱱᱟᱹᱜ ᱜᱮ ᱵᱩᱞᱩᱝ ᱜᱮᱢ ᱞᱟᱜᱟᱣᱟ, ᱟᱢ ᱫᱚᱢ ᱢᱮᱱᱟ, ᱵᱟᱝ ᱨᱟᱦᱟᱢ ᱠᱟᱱᱟ, ᱵᱟᱝ ᱨᱟᱦᱟᱢ ᱠᱟᱱᱟ ᱥᱮ ᱵᱟᱝ? ᱟᱨ ᱡᱚᱢ ᱞᱮᱠᱷᱟᱡ ᱪᱮᱫ ᱮᱢ ᱞᱟᱹᱭᱟ ᱡᱮ ᱨᱟᱦᱟᱢ ᱟᱠᱟᱱᱟ, ᱚᱱᱟᱜᱮ᱾ ᱦᱮᱸ, ᱚᱱᱠᱟᱜᱮ ᱟᱵᱚᱨᱮᱱ, ᱱᱤᱭᱟᱹ ᱫᱷᱟᱹᱨᱛᱤ ᱨᱮᱱ ᱟᱵᱚᱨᱮᱱ, ᱥᱟᱹᱨᱤᱜᱮ ᱱᱤᱭᱟᱹ ᱫᱷᱟᱹᱨᱛᱤ ᱵᱮᱱᱟᱣ ᱠᱚᱣᱟ, ᱚᱱᱮ ᱚᱱᱠᱟ ᱜᱮ ᱢᱮᱱᱟᱭᱟ᱾ ᱩᱱᱤ ᱫᱚ ᱜᱚᱴᱟ ᱫᱷᱟᱹᱨᱛᱤ ᱢᱮᱱᱟᱭᱟ᱾ ᱟᱫᱚ ᱪᱮᱫ ᱞᱮᱠᱟ ᱵᱚᱱ ᱟᱹᱭᱠᱟᱹᱣᱮᱭᱟ? ᱦᱮᱸ, ᱚᱠᱚᱭ ᱫᱚᱠᱚ ᱟᱹᱭᱠᱟᱹᱣ ᱫᱮᱭᱟ ᱟᱲᱦᱟᱜ ᱞᱮᱠᱟᱛᱮ, ᱚᱠᱚᱭ ᱫᱚ ᱪᱤᱱᱤ ᱞᱮᱠᱟᱛᱮ ᱠᱚ ᱟᱹᱭᱠᱟᱹᱣ ᱫᱮᱭᱟ᱾ ᱦᱮᱸ, ᱟᱲᱦᱟᱜ ᱞᱮᱠᱟᱛᱮ ᱫᱚ ᱚᱱᱟ ᱫᱩᱠ ᱠᱚᱥᱴᱚ ᱵᱚᱱ ᱡᱚᱢ ᱫᱟᱵᱚᱱ᱾ ᱦᱮᱸ, ᱵᱚᱞᱮ ᱵᱟᱹᱲᱤᱡ ᱦᱚᱲ ᱞᱟᱹᱜᱤᱫ ᱛᱮ, ᱵᱟᱹᱲᱤᱡ ᱟᱛᱢᱟ ᱞᱟᱹᱜᱤᱫ ᱛᱮ, ᱥᱮ ᱥᱟᱭᱛᱟᱱ ᱞᱮᱠᱟᱛᱮ, ᱥᱮ ᱚᱥᱩᱨ ᱞᱮᱠᱟᱛᱮ, ᱚᱱᱟ ᱫᱚ ᱫᱩᱠ ᱠᱚᱥᱴᱚ ᱠᱟᱱᱟ᱾ ᱦᱮᱸ᱾ ᱦᱮᱸ, ᱛᱟᱨᱯᱚᱨᱮ ᱟᱨᱦᱚᱸ ᱚᱱᱟ ᱡᱩᱰᱟᱹᱥᱤ ᱫᱚ ᱦᱩᱭᱩᱜ ᱠᱟᱱᱟ ᱦᱤᱦᱤᱲᱤ ᱯᱤᱯᱤᱲᱤ, ᱛᱟᱨᱯᱚᱨᱮ ᱩᱢᱩᱞ ᱱᱟᱢ, ᱜᱩᱲ ᱚᱱᱟ ᱫᱚ, ᱡᱤᱱᱤᱥ ᱫᱚ ᱚᱱᱟ ᱦᱩᱭᱩᱜ ᱪᱮᱫ ᱠᱟᱱᱟ᱾ ᱠᱟᱱᱟ ᱚᱱᱟ ᱫᱚ? ᱦᱮᱸ? ᱚᱱᱟ ᱫᱚ? ᱦᱤᱦᱤᱲᱤ ᱯᱤᱯᱤᱲᱤ ᱫᱚ ᱚᱱᱟ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱠᱤᱱ ᱛᱟᱦᱮᱸ ᱠᱟᱱᱟ ᱪᱟᱭ ᱪᱟᱢᱯᱟ ᱜᱟᱲ ᱨᱮ, ᱵᱟᱫᱚᱞᱤ ᱜᱟᱲ ᱨᱮ᱾ ᱦᱮᱸ, ᱚᱱᱟ ᱠᱚᱫᱚ ᱞᱟᱹᱴᱩ ᱞᱟᱹᱴᱩ ᱠᱟᱹᱦᱱᱤ ᱠᱟᱱᱟ᱾ ᱟᱫᱚ ᱱᱤᱭᱟᱹ ᱠᱚᱫᱚ ᱟᱢ ᱫᱚ ᱵᱩᱡᱷᱟᱹᱣ ᱠᱚ ᱛᱮᱜᱮ ᱠᱚᱢ ᱴᱟᱭᱤᱢ ᱞᱟᱜᱟᱜᱼᱟ᱾ ᱟᱨ ᱟᱨᱮᱢ ᱞᱟᱹᱭᱫᱟ ᱡᱮ ᱟᱯᱟᱱ ᱟᱹᱯᱤᱱ ᱫᱷᱚᱨᱢᱚ ᱵᱚᱱ ᱯᱟᱸᱡᱟ ᱠᱮᱫᱟ ᱥᱮ ᱵᱟᱝ? ᱦᱮᱸ᱾ ᱚᱱᱟ ᱫᱷᱚᱨᱢᱚ ᱫᱚ ᱡᱚᱲᱟᱣ ᱠᱟᱱᱟ ᱦᱟᱸᱜ, ᱟᱯᱟᱱ ᱟᱹᱯᱤᱱ ᱫᱚ ᱚᱱᱟ ᱤᱭᱟᱹ ᱠᱷᱚᱡ, ᱢᱟᱨᱟᱝ ᱵᱩᱨᱩ ᱠᱷᱚᱡ᱾ ᱟᱨ ᱢᱟᱫᱷᱚᱥᱤᱱ ᱠᱟᱠᱷᱟᱱ ᱛᱮ ᱦᱚᱲ ᱫᱚᱵᱚᱱ ᱫᱟᱹᱲ ᱟᱜᱟ ᱵᱟᱠᱟ ᱪᱟᱵᱟ ᱠᱟᱱᱟ᱾ ᱚᱠᱚᱭ ᱫᱚ ᱵᱟᱝᱞᱟᱫᱮᱥ, ᱚᱠᱚᱭ ᱫᱚ ᱪᱮᱫ ᱫᱤᱥᱚᱢ, ᱦᱟᱱᱟ ᱫᱤᱥᱚᱢ᱾ ᱟᱨ ᱠᱷᱟᱡ ᱦᱟᱯᱮ, ᱛᱟᱦᱚᱞᱮ ᱢᱤᱫᱴᱮᱱ ᱠᱚᱥᱪᱮᱱ ᱞᱤᱧ ᱠᱩᱞᱤ ᱞᱮᱵᱮᱱ ᱜᱮ, ᱛᱟᱨᱯᱚᱨᱮ ᱵᱮᱱ ᱞᱟᱹᱭᱟ ᱦᱟᱸᱜ, ᱴᱷᱤᱠ ᱜᱮᱭᱟ? ᱛᱚ ᱢᱟᱱᱮ ᱟᱵᱮᱱ ᱵᱮᱱ ᱞᱟᱹᱭᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ ᱵᱟᱝ? ᱦᱮᱸ, ᱦᱮᱸ, ᱵᱟᱹᱱᱩᱜ ᱠᱚᱣᱟ᱾ ᱵᱚᱸᱜᱟ ᱵᱩᱨᱩ ᱡᱩᱫᱤ ᱵᱟᱹᱱᱩᱜ ᱠᱚᱣᱟ, ᱛᱟᱦᱚᱞᱮ ᱢᱮᱱ ᱫᱟᱠᱚ ᱡᱮ ᱟᱞᱞᱟ ᱥᱮ ᱤᱥᱥᱚᱨ ᱥᱮ ᱵᱷᱚᱜᱚᱵᱟᱱ, ᱩᱱᱠᱩ ᱪᱮᱫᱟᱜ ᱛᱟᱦᱚᱞᱮ ᱢᱟᱱᱟᱣ ᱫᱚᱨᱠᱟᱨ? ᱩᱱᱠᱩ ᱵᱚᱱ ᱢᱟᱱᱟᱣ, ᱩᱱᱠᱩ ᱦᱚᱸᱛᱚ ᱵᱚᱱ ᱢᱟᱱᱟᱣᱮᱫ ᱠᱚᱣᱟ ᱛᱟᱦᱚᱞᱮ᱾ ᱛᱟᱦᱚᱞᱮ ᱥᱟᱭᱮᱱᱴᱤᱥᱴ ᱥᱟᱞᱟᱜ ᱪᱮᱫᱟᱜ, ᱪᱤᱠᱟᱹ ᱛᱮᱵᱚᱱ ᱢᱤᱞ ᱮᱱᱟ ᱛᱟᱦᱚᱞᱮ? ᱚ, ᱚᱱᱠᱟ ᱵᱮᱱ ᱢᱮᱱᱫᱟ᱾ ᱧᱮᱞ ᱢᱮ, ᱱᱤᱭᱟᱹ ᱫᱷᱟᱹᱨᱛᱤ ᱡᱟᱦᱟᱸᱭᱮ ᱵᱮᱱᱟᱣ ᱠᱟᱜ, ᱩᱱᱤ ᱫᱚ ᱟᱵᱚ ᱵᱚᱱ ᱧᱩᱛᱩᱢ ᱠᱟᱫᱮᱭᱟ, ᱦᱮᱸ, ᱟᱵᱚ ᱵᱚᱱ ᱧᱩᱛᱩᱢ ᱠᱟᱫᱮᱭᱟ᱾ ᱟᱨ ᱵᱟᱠᱷᱟᱡ ᱩᱱᱤ ᱫᱚ ᱞᱟᱹᱭ ᱠᱮᱫᱟ, "ᱤᱧ ᱫᱚ ᱢᱤᱫ ᱦᱚᱲ ᱠᱟᱱ ᱜᱤᱭᱟᱹᱧ, ᱤᱧ ᱜᱮ ᱰᱚᱵᱚᱜ ᱟᱹᱧ ᱯᱮ, ᱤᱧ ᱪᱷᱟᱰᱟ ᱮᱴᱟᱜ ᱚᱠᱚᱭ ᱵᱟᱹᱱᱩᱜ ᱠᱚᱣᱟ᱾" ᱟᱨ ᱟᱵᱚ ᱫᱚ ᱟᱵᱚ ᱫᱚᱵᱚᱱ ᱧᱩᱛᱩᱢ ᱠᱟᱫᱮᱭᱟ ᱟᱨ ᱵᱚᱱ ᱰᱚᱵᱚᱜ ᱠᱟᱱᱟ᱾ ᱟᱨ ᱦᱟᱹᱱᱠᱩ ᱠᱚᱫᱚ ᱵᱚᱸᱜᱟ ᱫᱚ ᱵᱟᱝ ᱠᱟᱱᱟ ᱠᱚ, ᱩᱱᱠᱩ ᱫᱚ ᱟᱵᱮᱱ ᱛᱟᱦᱚᱞᱮ ᱢᱤᱫᱴᱮᱱ ᱵᱚᱸᱜᱟ ᱜᱮᱵᱮᱱ ᱢᱟᱱᱟᱣᱮᱭᱟ? ᱦᱮᱸ, ᱢᱤᱫᱴᱮᱱ ᱫᱚ ᱵᱚᱸᱜᱟ ᱢᱮᱱᱟᱜ, ᱛᱟᱦᱚᱞᱮ ᱥᱟᱭᱮᱱᱴᱤᱥᱴ ᱥᱟᱞᱟᱜ ᱫᱚ ᱵᱟᱝ ᱵᱮᱱ ᱛᱩᱞᱚᱱᱟ ᱞᱮᱱᱟ ᱛᱚ? ᱵᱟᱝ᱾ ᱥᱟᱭᱮᱱᱴᱤᱥᱴ ᱥᱟᱞᱟᱜ ᱫᱚ? ᱵᱟᱝ, ᱵᱟᱝ, ᱵᱟᱹᱞᱤᱧ ᱛᱩᱞᱚᱱᱟᱜᱼᱟ᱾ ᱪᱮᱫᱟᱜ? ᱟᱹᱞᱤᱧ ᱵᱤᱜᱽᱜᱟᱱ ᱞᱮᱠᱟᱛᱮ ᱠᱤᱪᱷᱩᱴᱟ ᱟᱭᱢᱟ ᱩᱛᱟᱹᱨ ᱵᱟᱲᱟᱭ ᱦᱩᱭ ᱠᱟᱱ ᱛᱟᱹᱞᱤᱧᱟ᱾ ᱟᱨ ᱚᱱᱟ ᱵᱮᱜᱚᱨ ᱧᱮᱞ ᱧᱮᱯᱮᱞ ᱠᱟᱛᱮ ᱠᱚ, ᱡᱮᱢᱚᱱ ᱪᱮᱫ ᱞᱮᱠᱟᱛᱮ ᱵᱮᱜᱚᱨ ᱧᱮᱞ ᱧᱮᱯᱮᱞ ᱫᱚ, ᱤᱭᱟᱹ, ᱴᱮᱞᱤᱯᱤᱛᱷᱤᱵᱤ, ᱦᱮᱸ, ᱯᱤᱛᱷᱤᱵᱤ, ᱚᱱᱟ ᱤᱭᱟᱹ ᱠᱚ ᱪᱮᱫ ᱠᱚ ᱢᱮᱛᱟᱜᱼᱟ, ᱚᱱᱟ ᱴᱮᱞᱤᱯᱮᱛᱷᱤ, ᱴᱮᱞᱤᱯᱮᱛᱷᱤ ᱢᱟᱱᱮ ᱚᱱᱟ ᱵᱮᱱ ᱵᱩᱡᱷᱟᱹᱣ ᱫᱟᱲᱮᱭᱟᱜ ᱜᱮᱭᱟ ᱥᱮ ᱵᱟᱝ? ᱴᱮᱞᱤᱯᱮᱛᱷᱤ ᱵᱮᱱ ᱠᱚᱨᱟᱣ ᱞᱮᱠᱷᱟᱡ, ᱡᱟᱦᱟᱸᱭ ᱟᱵᱮ ᱵᱮᱱ ᱠᱷᱚᱡᱮ ᱠᱟᱱᱟ, ᱦᱮᱸ, ᱚᱱᱟ ᱴᱮᱞᱤᱯᱮᱛᱷᱤ ᱫᱚ ᱛᱤᱱ ᱥᱚᱢᱚᱭ ᱠᱚ ᱠᱚᱨᱟᱣᱟ? ᱤᱭᱩᱴᱩᱵᱽ ᱨᱮ ᱠᱟᱡᱟᱠ ᱠᱚ ᱮᱢ ᱮᱫᱟ᱾ ᱚᱱᱟ ᱴᱮᱞᱤᱯᱮᱛᱷᱤ ᱫᱚ ᱛᱤᱱ ᱥᱚᱢᱚᱭ ᱠᱚ ᱠᱚᱨᱟᱣᱟ? ᱡᱮᱢᱚᱱ ᱟᱵᱮᱱ ᱡᱟᱦᱟᱸᱭ ᱵᱮᱱ ᱫᱤᱥᱟᱹᱭᱮᱫᱮᱭᱟ, ᱜᱚᱜᱚ ᱥᱮ ᱵᱟᱵᱟ ᱥᱮ ᱡᱩᱨᱤᱯᱟᱹᱨᱤ, ᱟᱫᱚ ᱡᱚᱠᱷᱚᱱ ᱱᱤᱛ ᱡᱩᱜᱽ ᱛᱤᱱ ᱥᱚᱢᱚᱭ ᱛᱟᱦᱮᱱ ᱜᱮᱭᱟ ᱱᱤᱭᱟᱹ ᱫᱷᱟᱹᱨᱛᱤ, ᱵᱚᱞᱮ ᱟᱹᱪᱩᱨ ᱫᱚ ᱟᱹᱪᱩᱨᱚᱜ ᱠᱟᱱ ᱜᱮᱭᱟ, ᱵᱟᱝ ᱫᱚ ᱵᱟᱝ, ᱵᱟᱠᱷᱟᱡ ᱵᱮᱱ ᱢᱮᱱᱟ, "ᱚᱠᱟ ᱞᱮᱠᱟᱭ ᱞᱟᱹᱭᱫᱟ ᱩᱱᱤ ᱫᱚ?" ᱛᱚᱠᱷᱚᱱ ᱪᱮᱬᱮ ᱠᱚ ᱪᱤᱯᱨᱩᱫ ᱠᱚ ᱡᱚᱛᱚ ᱠᱚ ᱛᱷᱤᱨ ᱠᱚᱜᱼᱟ᱾ 3ᱴᱮ ᱧᱤᱫᱟᱹ ᱠᱷᱚᱡ 4ᱴᱟ ᱦᱟᱹᱨᱤᱡ ᱠᱚ, ᱛᱚᱠᱷᱚᱱ ᱠᱚ ᱪᱮᱬᱮ ᱪᱤᱯᱨᱩᱫ ᱠᱚ ᱡᱚᱛᱚ ᱠᱚ ᱛᱷᱤᱨ ᱠᱚᱜᱼᱟ, ᱱᱤᱨ ᱡᱷᱩᱢ ᱠᱚᱜᱼᱟ᱾ ᱚᱱᱟ ᱵᱟᱡᱟᱨ ᱨᱮᱫᱚ ᱰᱤᱭᱩᱴᱤ ᱠᱟᱱ ᱛᱟᱠᱚ, ᱦᱚᱭᱛᱳ ᱠᱚ ᱤᱭᱟᱹᱭ ᱜᱮᱭᱟ, ᱦᱮᱸ, ᱵᱚᱞᱮ ᱥᱟᱰᱮ ᱜᱮᱭᱟ ᱨᱚᱲ ᱠᱟᱹᱨᱠᱷᱟᱱᱟ ᱠᱚᱫᱚ᱾ ᱦᱮᱸ, ᱡᱮ ᱛᱚᱠᱷᱚᱱ ᱴᱮᱞᱤᱯᱮᱛᱷᱤ ᱫᱚ ᱫᱩᱲᱩᱵ ᱠᱟᱛᱮ, ᱦᱩᱛᱩᱢ ᱥᱟᱯᱷᱟ ᱵᱟᱲᱟ ᱠᱟᱛᱮ, ᱛᱚᱠᱷᱚᱱ ᱴᱮᱞᱤᱵᱷᱤᱥᱚᱱ ᱟᱵᱮᱱ ᱥᱮ ᱴᱮᱞᱤᱯᱮᱛᱷᱤ ᱟᱵᱮᱱ, ᱫᱤᱭᱮ ᱛᱚᱠᱷᱚᱱ ᱫᱩᱲᱩᱵ ᱠᱟᱛᱮ ᱫᱤᱭᱮ ᱮᱠᱫᱚᱢ ᱯᱩᱨᱟᱹ ᱢᱚᱱᱮ ᱨᱮᱱᱟᱜ ᱠᱷᱤᱡᱤ ᱵᱤᱡᱤ ᱜᱩᱱᱟᱹᱱ ᱠᱚ, ᱤᱭᱟᱹ ᱠᱚ, ᱚᱱᱟ ᱠᱚ ᱚᱪᱚᱜ ᱠᱟᱛᱮ ᱫᱤᱭᱮ ᱡᱟᱦᱟᱸᱭ ᱩᱱᱤᱭᱮ ᱜᱤᱛᱤᱡ ᱠᱟᱱ, ᱦᱮᱸ, ᱩᱱᱤᱭᱟᱜ ᱧᱩᱛᱩᱢ ᱧᱩᱢ ᱠᱟᱛᱮ ᱫᱤᱭᱮ ᱵᱮᱱ ᱫᱩᱲᱩᱵ ᱞᱮᱱᱠᱷᱟᱡ ᱟᱨ ᱵᱮᱱ ᱴᱮᱞᱤᱯᱮᱛᱷᱤ ᱞᱮᱠᱷᱟᱡ, ᱩᱱᱤ ᱥᱚᱸᱜᱮ ᱥᱚᱸᱜᱮ ᱛᱮ ᱩᱱᱤ ᱠᱩᱠᱢᱩ ᱧᱟᱢ ᱫᱟᱲᱮᱭᱟᱵᱮᱱᱟ᱾ ᱟᱨ ᱵᱟᱠᱷᱟᱡ ᱮᱵᱷᱮᱱᱚᱜᱼᱟᱭ ᱟᱨ ᱟᱵᱮᱱᱟᱜ ᱠᱟᱛᱷᱟᱭ ᱜᱩᱱᱟᱹᱱᱚᱜᱼᱟ᱾ ᱡᱮ ᱜᱩᱱᱟᱹᱱ ᱠᱟᱛᱮ ᱛᱟᱨᱯᱚᱨᱮ ᱫᱚ 5-6 ᱫᱤᱱ ᱯᱚᱨᱮ ᱥᱮ 3-4 ᱫᱤᱱ ᱯᱚᱨᱮ ᱵᱮᱱ ᱟᱸᱡᱚᱢᱟ ᱡᱮ ᱱᱩᱭ ᱦᱚᱲ ᱱᱚᱝᱠᱟᱧ ᱠᱩᱠᱢᱩ ᱧᱟᱢ ᱠᱮᱫᱮᱭᱟ, ᱥᱮ ᱫᱤᱥᱟᱹ ᱧᱟᱢ ᱠᱮᱫᱮᱭᱟ, ᱚᱱᱟ ᱫᱚᱠᱚ ᱢᱮᱛᱟᱜᱼᱟ ᱴᱮᱞᱤᱯᱮᱛᱷᱤ᱾ ᱦᱮᱸ, ᱛᱟᱨᱯᱚᱨ ᱟᱨᱦᱚᱸ ᱢᱮᱱᱟᱜᱼᱟ ᱞᱟᱵᱷ ᱵᱷᱟᱭᱵᱨᱮᱥᱚᱱ᱾ ᱦᱮᱸ, ᱠᱚᱲᱟ ᱠᱩᱲᱤ ᱥᱮᱫ ᱤᱧ ᱟᱹᱜᱩ ᱠᱮᱫᱟ᱾ ᱚᱱᱟ ᱠᱚᱫᱚ ᱞᱟᱵᱷ ᱵᱷᱟᱭᱵᱨᱮᱥᱚᱱ, ᱚᱱᱟ ᱫᱚ ᱠᱚᱲᱟ ᱠᱩᱲᱤ ᱥᱮᱫ ᱤᱧ ᱠᱩᱠᱞᱤ᱾ ᱦᱮᱸ, ᱟᱪᱪᱷᱟ, ᱴᱷᱤᱠ ᱜᱮᱭᱟ, ᱟᱨ ᱮᱴᱟᱜᱟᱜ? ᱦᱮᱸ, ᱛᱚ ᱱᱚᱣᱟ ᱡᱟᱦᱟᱸ ᱟᱵᱮᱱ ᱵᱮᱱ ᱞᱟᱹᱭᱫᱟ ᱡᱮ ᱤᱥᱥᱚᱨ ᱢᱟᱱᱟᱣ ᱦᱩᱭᱩᱜᱼᱟ, ᱦᱮᱸ ᱥᱮ ᱵᱟᱝ? ᱤᱥᱥᱚᱨ ᱢᱮᱱᱟᱭ ᱡᱟᱦᱟᱸᱭ, ᱦᱮᱸ, ᱦᱮᱸ, ᱩᱱᱤ ᱢᱤᱫ ᱦᱚᱲ ᱜᱮ ᱢᱟᱱᱟᱣ ᱦᱩᱭᱩᱜᱼᱟ, ᱚᱱᱟ ᱵᱮᱱ ᱞᱟᱹᱭ ᱦᱚᱪᱚᱭᱮᱫᱟ᱾ ᱢᱟᱱᱟᱣ ᱦᱩᱭᱩᱜᱼᱟ, ᱦᱮᱸ᱾ ᱛᱟᱦᱞᱮ ᱱᱚᱛᱮ ᱡᱟᱦᱟᱸᱭ ᱤᱥᱟᱹᱭ ᱫᱷᱚᱨᱚᱢ ᱨᱮᱱ ᱦᱚᱲ ᱫᱚ ᱩᱱᱠᱩ ᱡᱤᱥᱩ ᱢᱟᱹᱥᱤ ᱢᱮᱱᱟᱜ ᱠᱚᱣᱟ ᱟᱨᱚ᱾ ᱩᱱᱠᱩ ᱛᱟᱦᱞᱮ? ᱴᱷᱤᱠ ᱜᱮᱭᱟ᱾ ᱟᱫᱚ ᱡᱤᱥᱩ ᱢᱟᱹᱥᱤ, ᱡᱮᱢᱚᱱ ᱵᱤᱫᱤᱱ ᱫᱷᱚᱨᱢᱚ ᱨᱮ ᱢᱮᱱᱟᱜᱼᱟ ᱞᱤᱴᱟᱹ ᱜᱚᱲᱚᱢ ᱵᱟ, ᱦᱮᱸ, ᱛᱟᱨᱯᱚᱨᱮ ᱴᱷᱟᱹᱠᱩᱨ ᱩᱠᱩᱨ, ᱥᱮ ᱵᱟᱝ? ᱦᱮᱸ, ᱚᱱᱠᱟ᱾ ᱟᱫᱚ ᱱᱩᱠᱩ ᱥᱟᱛᱮ ᱫᱚ ᱵᱟᱹᱧ ᱛᱩᱞᱟᱹ ᱡᱚᱠᱷᱟᱭᱮᱫᱟ, ᱟᱢ ᱫᱚ ᱵᱚᱞᱮ ᱠᱤᱪᱷᱩᱴᱟ ᱠᱟᱛᱷᱟᱧ ᱵᱩᱡᱷᱟᱹᱣ ᱟᱢ ᱞᱟᱹᱜᱤᱫ᱾ ᱪᱮᱫᱟᱜ? ᱟᱭᱢᱟ ᱟᱭᱢᱟ ᱨᱚᱠᱚᱢ ᱩᱫᱟᱦᱚᱨᱚᱱ ᱠᱚ ᱮᱢ ᱜᱮᱭᱟ, ᱚᱠᱚᱭ ᱫᱚ ᱰᱟᱭᱨᱮᱠᱴ ᱫᱚ ᱵᱟᱠᱚ ᱵᱩᱡᱷᱟᱹᱣᱟ᱾ ᱦᱮᱸ᱾ ᱚᱱᱟ ᱤᱭᱟᱹᱛᱮ ᱱᱤᱭᱟᱹ ᱠᱚᱫᱚ ᱯᱟᱲᱦᱟᱜ ᱡᱩᱫᱤᱢ ᱵᱟᱲᱟᱭ ᱠᱷᱟᱡ, ᱚᱱᱟ ᱵᱳᱭ ᱠᱚ ᱯᱟᱲᱦᱟᱣ ᱢᱮ᱾ ᱯᱨᱟᱭ ᱞᱮᱠᱟ ᱫᱷᱚᱨᱢᱚ ᱨᱮᱱᱟᱜ, ᱟᱨ ᱯᱟᱲᱦᱟᱜ ᱡᱩᱫᱤ ᱵᱟᱢ ᱵᱟᱲᱟᱭ ᱠᱷᱟᱡ, ᱩᱱᱠᱩ ᱜᱩᱨᱩ ᱦᱚᱲ ᱠᱩᱞᱤ ᱠᱚᱢ, ᱥᱟᱨᱱᱟ ᱫᱷᱚᱨᱢᱚ ᱠᱚᱨᱮ ᱥᱮ ᱮᱴᱟᱜ ᱮᱴᱟᱜ ᱫᱷᱚᱨᱢᱚ ᱠᱚᱨᱮ᱾ ᱟᱫᱚ ᱱᱤᱭᱟᱹ ᱫᱚ ᱦᱩᱭᱩᱜ ᱠᱟᱱᱟ, ᱱᱤᱭᱟᱹ ᱫᱷᱟᱹᱨᱛᱤ ᱵᱟᱹᱱᱩᱜ ᱠᱷᱚᱡ ᱜᱮ ᱡᱤᱥᱩ ᱫᱚ ᱢᱮᱱᱟᱭᱟ᱾ ᱟᱨ ᱡᱤᱥᱩ ᱫᱚ ᱪᱮᱫ ᱞᱮᱠᱟᱱ ᱠᱟᱱᱟᱭ? ᱱᱚᱜᱼᱚᱭ ᱵᱮᱜᱚᱨ ᱧᱮᱞ ᱧᱟᱢᱚᱜ ᱞᱮᱠᱟᱛᱮ ᱢᱮᱱᱟᱭᱟ᱾ ᱦᱮᱸ, ᱡᱤᱥᱩ, ᱥᱚᱱᱟᱛᱚᱱ ᱵᱟᱵᱟ ᱤᱥᱚᱨ, ᱠᱮᱱᱮ ᱢᱤᱫ ᱤᱥᱚᱨ ᱠᱚ, ᱩᱱᱠᱩ ᱠᱚ ᱢᱤᱫᱴᱮᱡ ᱜᱮᱭᱟ᱾ ᱚᱱᱟ ᱤᱭᱟᱹᱛᱮ, ᱪᱤᱞᱤ ᱤᱥᱚᱨ ᱠᱚ ᱢᱤᱫᱴᱮᱱ ᱜᱮᱭᱟ? ᱯᱮᱱᱮ ᱢᱤᱫ ᱤᱥᱚᱨ, ᱢᱟᱱᱮ ᱯᱮ ᱦᱚᱲ ᱠᱚ ᱢᱤᱫ ᱦᱚᱲ ᱠᱟᱱ ᱜᱮᱭᱟ᱾ ᱡᱤᱥᱩ, ᱡᱳᱥᱮᱯ, ᱢᱟᱨᱤᱭᱟ ᱫᱚ? ᱦᱮᱸ? ᱡᱤᱥᱩ, ᱡᱳᱥᱮᱯ, ᱢᱟᱨᱤᱭᱟ ᱩᱱᱠᱩ ᱫᱚ? ᱵᱟᱝ, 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 ᱵᱟᱝ᱾ ᱡᱤᱥᱩ ᱫᱚ ᱧᱮᱞ ᱧᱟᱢᱚᱜ ᱞᱮᱠᱟᱛᱮ ᱱᱤᱭᱟᱹ ᱫᱷᱟᱹᱨᱛᱤ ᱛᱮ 2000 ᱥᱟᱞ ᱵᱟᱫ ᱠᱟᱛᱮ ᱦᱮᱡ ᱟᱠᱟᱱᱟ᱾ ᱟᱪᱪᱷᱟ, ᱛᱟᱨᱯᱚᱨᱮ ᱤᱱᱟᱹ ᱞᱟᱦᱟᱨᱮ ᱦᱮᱡ ᱞᱮᱱᱟ ᱟᱭᱢᱟ ᱫᱷᱟᱣ᱾ ᱚᱱᱟ ᱫᱚ ᱵᱤᱱ ᱧᱮᱞ ᱧᱟᱢᱚᱜ ᱞᱮᱠᱟᱛᱮ, ᱱᱤᱭᱟᱹ ᱫᱷᱟᱹᱨᱛᱤ ᱛᱚᱠᱷᱚᱱ ᱠᱚ ᱵᱮᱱᱟᱣ, ᱦᱮᱸ, ᱱᱤᱭᱟᱹ ᱫᱷᱟᱹᱨᱛᱤ ᱡᱚᱠᱷᱚᱱ ᱵᱟᱵᱟ ᱤᱥᱚᱨᱮ ᱵᱮᱱᱟᱣ, ᱛᱚᱠᱷᱚᱱ ᱡᱤᱥᱩ ᱦᱚᱸᱭ ᱦᱮᱡ ᱞᱮᱱᱟ, ᱟᱨ ᱡᱤᱥᱩ ᱥᱟᱶᱛᱮ ᱥᱮᱨᱢᱟ ᱨᱮᱱ ᱫᱩᱛ ᱦᱚᱸᱠᱚ ᱦᱮᱡ ᱞᱮᱱᱟ ᱠᱚ᱾ ᱫᱤᱭᱮ ᱩᱱᱠᱩ ᱫᱚ ᱥᱚᱯᱛᱟ ᱨᱮ ᱢᱤᱫ ᱫᱷᱟᱣ ᱠᱟᱛᱮ ᱠᱚ ᱦᱤᱡᱩᱜ ᱠᱟᱱ ᱛᱟᱦᱮᱸᱫ᱾ ᱟᱫᱚ ᱪᱮᱫ ᱞᱮᱠᱟ ᱞᱮᱠᱷᱟᱣ ᱠᱟᱱᱟ, ᱱᱤᱭᱟᱹ ᱫᱷᱟᱹᱨᱛᱤ 7 ᱫᱤᱱ ᱨᱮ ᱵᱮᱱᱟᱣ ᱠᱟᱫᱟ ᱛᱮ, ᱫᱤᱭᱮ ᱛᱚᱠᱷᱚᱱ ᱩᱱᱠᱩ ᱢᱟᱥ ᱨᱮ ᱢᱤᱫ ᱫᱷᱟᱣ ᱥᱮ ᱥᱚᱯᱛᱟ ᱨᱮ ᱢᱤᱫ ᱫᱷᱟᱣ ᱠᱚ ᱦᱤᱡᱩᱜ ᱠᱟᱱ ᱛᱟᱦᱮᱸᱫ᱾ ᱱᱤᱭᱟᱹ ᱠᱚ ᱡᱚᱛᱚ ᱚᱱᱟ ᱵᱟᱭᱵᱮᱞ ᱨᱮᱦᱚᱸ ᱚᱞ ᱢᱮᱱᱟᱜᱼᱟ, ᱮᱴᱟᱜ ᱮᱴᱟᱜ ᱵᱷᱟᱥᱟ ᱛᱮᱦᱚᱸ ᱚᱞ ᱢᱮᱱᱟᱜᱼᱟ᱾ ᱡᱮᱢᱚᱱ ᱦᱤᱱᱫᱩ ᱵᱷᱟᱥᱟ ᱛᱮ ᱚᱞ ᱢᱮᱱᱟᱜᱼᱟ ᱪᱮᱫ ᱞᱮᱠᱟ, ᱯᱤᱞᱪᱩ ᱦᱟᱲᱟᱢ ᱯᱤᱞᱪᱩ ᱵᱩᱰᱷᱤ ᱢᱤᱫᱴᱮᱡ ᱟᱨᱟᱨᱟᱛ ᱵᱩᱨᱩ ᱨᱮᱠᱤᱱ ᱩᱠᱩ ᱞᱮᱱᱟ ᱠᱤᱱ᱾ ᱦᱮᱸ, ᱟᱨ ᱛᱟᱨᱯᱚᱨᱮ ᱱᱚᱰᱮ ᱦᱚᱸ ᱦᱤᱱᱫᱩ ᱫᱷᱚᱨᱢᱚ ᱠᱷᱚᱡ ᱢᱮᱱᱟᱜᱼᱟ ᱡᱮ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱜᱤᱫᱽᱨᱟᱹ ᱠᱚ ᱩᱱᱠᱩ ᱞᱟᱹᱣᱠᱟᱹ ᱨᱮᱠᱚ ᱫᱮᱡ ᱞᱮᱱᱟ, ᱫᱤᱭᱮ ᱱᱤᱭᱟᱹ ᱫᱷᱟᱹᱨᱛᱤ ᱯᱩᱨᱟᱹ ᱚᱱᱟ ᱰᱩᱵᱟᱹ ᱛᱮ ᱯᱮᱨᱮᱡ ᱞᱮᱱᱟ᱾ ᱵᱟᱭᱵᱮᱞ ᱨᱮᱦᱚᱸ ᱚᱱᱠᱟ ᱜᱮ ᱞᱟᱹᱭ ᱞᱮᱫᱟ, ᱫᱤᱭᱮ ᱱᱩ ᱱᱚᱵᱤ ᱵᱤᱫᱟᱹᱞ ᱨᱮ ᱚᱱᱠᱟ ᱯᱮᱨᱮᱡ ᱞᱮᱱᱟ, ᱫᱤᱭᱮ ᱦᱟᱸᱡᱤᱡ ᱮᱱᱟ, ᱦᱟᱸᱡᱤᱡ ᱠᱟᱛᱮ ᱫᱤᱭᱮ ᱯᱨᱚᱛᱷᱚᱢ ᱫᱚ ᱯᱷᱮᱨ ᱛᱮ ᱟᱵᱟᱨ ᱦᱚᱲ ᱠᱚ ᱥᱟᱸᱜᱮ ᱞᱮᱱᱟ᱾ ᱚᱱᱟ ᱵᱤᱫᱤᱱ ᱛᱚᱨᱚᱯ ᱠᱷᱚᱡ ᱫᱚᱭ ᱞᱟᱹᱭᱫᱟ, ᱚᱱᱟ ᱵᱩᱨᱩ ᱠᱷᱚᱡ ᱠᱤᱱ ᱩᱰᱩᱝ ᱱᱟᱠᱤᱱ, ᱵᱚᱞᱮ ᱦᱟᱸᱡᱮᱫ ᱮᱱᱟ ᱛᱚ, ᱟᱫᱚ ᱵᱩᱨᱩ ᱠᱷᱚᱡ ᱠᱤᱱ ᱩᱰᱩᱝ ᱱᱟ, ᱫᱤᱭᱮ ᱦᱚᱲ ᱠᱚ ᱥᱟᱸᱜᱮ ᱱᱟᱠᱚ᱾ ᱦᱮᱸ᱾ ᱟᱫᱚ ᱠᱚᱴᱤ ᱫᱚ ᱵᱟᱢ ᱠᱩᱞᱤ ᱠᱟᱹᱫᱤᱧ, ᱚᱱᱟ ᱠᱚᱫᱚ ᱪᱮᱫᱟᱜ ᱤᱧ ᱩᱛᱛᱚᱨ ᱤᱧ ᱮᱢᱟᱢ ᱠᱟᱱᱟ, ᱪᱮᱫᱟᱜ ᱵᱟᱹᱭ ᱵᱟᱹᱭ ᱛᱮ ᱡᱮᱱᱚ ᱟᱢᱟᱜ ᱵᱚᱦᱚᱜ ᱨᱮ ᱵᱚᱞᱚᱜ ᱞᱮᱠᱟ ᱵᱚᱞᱮᱧ ᱞᱟᱹᱭ ᱤᱫᱤᱭᱮᱫᱟ᱾ ᱦᱮᱸ, ᱟᱨ ᱵᱟᱠᱷᱟᱱ ᱢᱮᱱᱟ ᱡᱮ ᱚᱠᱟᱴᱟᱜ ᱵᱟᱹᱧ ᱠᱩᱞᱤ ᱠᱟᱫᱟ ᱚᱱᱟᱧ ᱞᱟᱹᱭᱫᱟ, ᱪᱮᱫᱟᱜ ᱚᱱᱟ ᱠᱚ ᱥᱟᱛᱮ ᱤᱭᱟᱹᱜ ᱠᱟᱱᱟ, ᱡᱚᱲᱟᱜ ᱠᱟᱱᱟ᱾ ᱦᱮᱸ, ᱟᱨ ᱵᱟᱠᱷᱟᱱ ᱟᱢ ᱫᱚ ᱠᱟᱹᱴᱤᱡ ᱤᱭᱩᱴᱩᱵᱽ ᱨᱮ ᱠᱟᱹᱴᱤᱡ ᱮᱢ ᱧᱮᱞ ᱫᱟ, ᱧᱮᱞ ᱠᱟᱛᱮ ᱵᱚᱞᱮ ᱡᱟᱦᱟᱱᱟᱜ ᱜᱮ ᱵᱚᱞᱮ ᱯᱷᱚᱴ ᱜᱚᱲᱤ ᱛᱮ ᱵᱚᱞᱮᱢ ᱨᱚᱲ ᱜᱚᱫ ᱫᱟ ᱛᱚ, ᱟᱫᱚ ᱱᱤᱭᱟᱹ ᱫᱚ ᱪᱮᱫᱟᱜ ᱟᱯᱮ ᱫᱚ ᱵᱟᱯᱮ ᱵᱟᱰᱟᱭ ᱛᱮᱯᱮ ᱨᱚᱲ ᱫᱟ᱾ ᱦᱮᱸ, ᱢᱤᱫᱴᱮᱡ ᱦᱚᱸ ᱜᱩᱨᱩᱭ ᱞᱟᱹᱭ ᱫᱟ, ᱥᱟᱹᱫᱷᱩ ᱫᱷᱚᱨᱢᱚ ᱦᱚᱲ ᱜᱩᱨᱩᱭ ᱢᱮᱱᱫᱟ, ᱤᱧ ᱫᱚ ᱮᱴᱟᱜ ᱮᱴᱟᱜ ᱦᱚᱲ ᱥᱟᱛᱮ ᱫᱚ ᱟᱹᱣᱲᱤ ᱜᱮ ᱫᱚ ᱵᱟᱹᱧ ᱟᱞᱳᱪᱚᱱᱟ ᱫᱟᱲᱮᱭᱟᱜᱼᱟ, ᱪᱮᱫᱟᱜ ᱦᱮᱸ, ᱫᱷᱚᱨᱢᱚ ᱠᱟᱛᱷᱟ ᱫᱚ ᱟᱹᱣᱲᱤ ᱜᱮ ᱫᱚ ᱵᱟᱹᱧ ᱨᱚᱲ ᱫᱟᱲᱮᱭᱟᱜᱼᱟ᱾ ᱦᱮᱸ᱾ ᱦᱮᱸ ᱛᱚ, ᱴᱷᱤᱠ ᱜᱮᱭᱟ᱾ ᱛᱟᱦᱚᱞᱮ ᱢᱟᱱᱮ ᱱᱚᱣᱟ ᱡᱟᱦᱟᱸ ᱵᱮᱱ ᱞᱟᱹᱭ ᱠᱮᱫᱟ ᱡᱮ ᱚᱱᱟ ᱠᱚᱫᱚ ᱵᱟᱭᱵᱮᱞ ᱠᱷᱚᱱᱟᱜ ᱜᱮᱛᱚ ᱵᱮᱱ ᱞᱟᱹᱭ ᱠᱟᱫᱟ, ᱡᱟᱦᱟᱸ ᱛᱤᱱᱟᱹᱜ ᱠᱟᱛᱷᱟ ᱵᱮᱱ ᱢᱮᱱ ᱠᱮᱫᱟ᱾ ᱦᱮᱸ, ᱠᱤᱪᱷᱩ ᱵᱟᱭᱵᱮᱞ ᱠᱚᱦᱚᱸ ᱞᱤᱧ ᱞᱟᱹᱭ ᱱᱤᱛᱚᱜ ᱠᱮᱫᱟ, ᱟᱨ ᱢᱤᱫᱴᱮᱱ ᱛᱟᱨᱯᱚᱨᱮ ᱠᱚᱥᱪᱮᱱ, ᱚᱱᱟ ᱮᱴᱟᱜ ᱫᱷᱚᱨᱢᱚ ᱠᱚᱧ ᱟᱸᱡᱚᱢ ᱠᱟᱜ, ᱚᱱᱟ ᱮᱴᱟᱜ ᱫᱷᱚᱨᱢᱚ ᱦᱮᱸ, ᱨᱮᱱᱟᱜ ᱦᱮᱸ, ᱴᱷᱤᱠ ᱜᱮᱭᱟ, ᱴᱷᱤᱠ ᱜᱮᱭᱟ᱾ ᱛᱚ ᱢᱤᱫᱴᱮᱱ ᱠᱚᱥᱪᱮᱱ ᱞᱤᱧ ᱫᱚᱦᱚᱭᱮᱫᱟ ᱟᱵᱮᱱ ᱴᱷᱮᱱ᱾ ᱦᱮᱸ, ᱦᱮᱸ, ᱢᱟ, ᱢᱟ᱾ ᱛᱚ ᱟᱵᱮᱱ ᱛᱚ ᱱᱤᱛᱚᱜ ᱟᱵᱮᱱ ᱞᱟᱹᱭ ᱫᱟᱵᱮᱱ ᱡᱮ ᱚᱥᱩᱵᱤᱫᱷᱟ ᱨᱮᱵᱮᱱ ᱛᱟᱦᱮᱸ ᱠᱟᱱᱟ, ᱚᱱᱟ ᱠᱷᱟᱹᱛᱤᱨ ᱯᱚᱨᱤᱥᱛᱷᱤᱛᱤ ᱦᱚᱛᱮᱡ ᱛᱮᱵᱮᱱ ᱪᱟᱞᱟᱣ ᱠᱟᱱᱟ ᱤᱥᱟᱹᱭ ᱫᱷᱚᱨᱚᱢ ᱨᱮ, ᱦᱮᱸ ᱥᱮ ᱵᱟᱝ? ᱦᱮᱸ, ᱦᱮᱸ᱾ ᱯᱚᱨᱤᱥᱛᱷᱤᱛᱤ ᱠᱷᱟᱹᱛᱤᱨ᱾ ᱦᱮᱸ᱾ ᱢᱟᱱᱮ ᱥᱩᱠ ᱨᱮ ᱵᱟᱝ ᱵᱮᱱ ᱛᱟᱦᱮᱸ ᱠᱟᱱᱟ, ᱚᱱᱟ ᱠᱷᱟᱹᱛᱤᱨ ᱵᱮᱱ ᱪᱟᱞᱟᱣ ᱠᱟᱱᱟ ᱤᱥᱟᱹᱭ ᱫᱷᱚᱨᱚᱢ ᱨᱮ᱾ ᱦᱮᱸ᱾ ᱠᱤᱱᱛᱩ ᱤᱥᱟᱹᱭ ᱫᱷᱚᱨᱚᱢ ᱨᱮ ᱪᱟᱞᱟᱣ ᱠᱟᱛᱮ ᱱᱤᱛᱚᱜ ᱵᱟᱭᱵᱮᱞ ᱡᱟᱦᱟᱸ ᱵᱮᱱ ᱯᱟᱲᱦᱟᱜ ᱠᱟᱱᱟ, ᱱᱤᱛᱚᱜ ᱡᱟᱦᱟᱸ ᱵᱮᱱ ᱯᱟᱲᱦᱟᱣ ᱠᱟᱛᱮ ᱵᱮᱱ ᱥᱤᱠᱠᱷᱟ ᱵᱮᱱ ᱧᱟᱢ ᱮᱫᱟ, ᱚᱱᱟ ᱜᱮ ᱥᱟᱹᱨᱤ ᱥᱚᱴᱷᱤᱠᱟᱜ ᱵᱮᱱ ᱢᱚᱱᱮᱭᱮᱫᱟ, ᱥᱮ ᱡᱟᱦᱟᱸ ᱫᱤᱥᱚᱢ ᱫᱷᱟᱹᱨᱛᱤ ᱨᱮ ᱟᱨᱚ ᱵᱟᱲᱟᱭ ᱠᱤᱪᱷᱩ ᱢᱮᱱᱟᱜᱼᱟ ᱡᱟᱦᱟᱱᱟᱜ? ᱟᱵᱚᱣᱟᱜ ᱫᱚ ᱥᱟᱹᱨᱤ ᱥᱚᱴᱷᱤᱠ ᱡᱟᱦᱟᱸ ᱟᱨᱚ ᱵᱟᱲᱟᱭ ᱠᱤᱪᱷᱩ ᱢᱮᱱᱟᱜᱼᱟ ᱡᱟᱦᱟᱱᱟᱜ, ᱚᱱᱠᱟ ᱵᱮᱱ ᱢᱚᱱᱮᱭᱮᱫᱟ? ᱱᱚᱜᱼᱚ ᱱᱤᱭᱟᱹ ᱠᱟᱛᱷᱟ ᱤᱧ ᱨᱮᱱ ᱜᱩᱨᱩ ᱴᱷᱮᱱ ᱨᱚᱲ ᱵᱷᱩᱞ ᱞᱮᱫᱟ᱾ ᱢᱤᱫᱴᱮᱱ ᱤᱧ ᱢᱮᱛᱟᱭ ᱠᱟᱱᱟ, "ᱮ ᱜᱩᱨᱩ, ᱤᱧ ᱢᱟ ᱡᱚᱠᱷᱚᱱ ᱢᱤᱥᱚᱱ ᱨᱮᱧ ᱠᱮᱞᱟᱥᱚᱜ ᱠᱟᱱ ᱛᱟᱦᱮᱸ, ᱦᱮᱸ, ᱟᱫᱚ ᱫᱤᱭᱮ ᱩᱱᱤ ᱡᱟᱦᱟᱸᱭ ᱪᱮᱫ ᱟᱹᱧ ᱠᱟᱱ, ᱟᱫᱚᱧ ᱢᱮᱛᱟᱭ ᱠᱟᱱᱟ, ᱮ ᱢᱟᱦᱟᱥᱚᱭ, ᱮ ᱥᱮ ᱜᱩᱨᱩ, ᱤᱧ ᱢᱟ ᱱᱚᱜᱼᱚᱭ 12ᱴᱤ ᱵᱤᱱᱛᱤᱢ ᱞᱟᱹᱭ ᱛᱤᱧ, 12ᱴᱤ ᱵᱤᱱᱛᱤ ᱢᱟᱧ ᱞᱟᱹᱭ ᱠᱮᱫ, ᱦᱮᱸ, ᱞᱟᱹᱭ ᱪᱮᱫ ᱪᱟᱵᱟ ᱠᱮᱫ ᱟᱹᱧ᱾ ᱟᱫᱚ ᱢᱤᱛᱟᱹᱧ ᱠᱟᱱᱟ, ᱟᱢ ᱚᱱᱠᱟᱢ ᱢᱤᱛᱟᱹᱧ ᱠᱟᱱᱟ, ᱤᱧ ᱤᱧ ᱨᱮᱱ ᱜᱩᱨᱩ ᱡᱟᱦᱟᱸᱭ ᱪᱮᱫ ᱮᱫ ᱠᱟᱱ, ᱩᱱᱤ ᱢᱮᱱᱫᱟ, "ᱮᱠᱷᱚᱱᱳ ᱟᱹᱣᱨᱤᱧ ᱪᱮᱫᱟ, ᱮᱠᱷᱚᱱᱳ ᱪᱮᱫ ᱨᱮᱭᱟᱜ ᱫᱚᱨᱠᱟᱨ ᱛᱤᱧ᱾" ᱟᱨ ᱛᱟᱨᱯᱚᱨᱮ ᱤᱧ ᱧᱮᱞ ᱢᱮ, ᱟᱢᱤᱧ ᱠᱞᱟᱥ ᱮᱫ ᱢᱮᱭᱟ, ᱟᱢ ᱤᱧ ᱪᱤᱠᱟᱛᱮᱢ ᱢᱮᱛᱟᱫᱤᱧᱟ ᱡᱮ ᱱᱤᱭᱟᱹ ᱠᱚ 12ᱴᱤ ᱵᱤᱱᱛᱤᱧ ᱪᱮᱫ ᱪᱟᱵᱟ ᱠᱮᱫᱟ? ᱪᱮᱫ, ᱪᱮᱫ? ᱵᱚᱦᱚᱜ ᱨᱮ ᱵᱟᱝ ᱵᱚᱞᱚ ᱞᱮᱱᱟ? ᱵᱟ᱾ ᱧᱮᱞ ᱫᱟᱢ, ᱛᱟᱦᱞᱮ ᱛᱤᱱᱟᱹᱜ ᱠᱚᱴᱷᱤᱱ ᱠᱚᱴᱷᱤᱱ ᱯᱨᱚᱥᱱᱚ᱾ ᱟᱫᱚ ᱪᱮᱫ ᱵᱮᱱ ᱢᱮᱛᱟᱫᱮᱭᱟ? ᱟᱪᱪᱷᱟ, ᱴᱷᱤᱠ ᱜᱮᱭᱟ᱾ ᱟᱹᱞᱤᱧ ᱡᱚᱠᱷᱚᱱ, ᱦᱮᱸ, ᱟᱹᱞᱤᱧ ᱡᱚᱠᱷᱚᱱ ᱟᱹᱞᱤᱧ ᱨᱮᱱ ᱜᱩᱨᱩ ᱴᱷᱮᱡ ᱞᱤᱧ ᱠᱞᱟᱥᱚᱜ ᱠᱟᱱᱟ, ᱵᱚᱞᱮ ᱯᱩᱨᱠᱷᱟᱹ ᱴᱷᱮᱡ, ᱯᱩᱨᱠᱷᱟᱹ ᱠᱚ ᱢᱮᱛᱟ ᱠᱚ ᱠᱟᱱᱟ, ᱥᱟᱹᱫᱷᱩ ᱫᱷᱚᱨᱢᱚ ᱛᱮᱫᱚ ᱯᱩᱨᱠᱷᱟᱹ ᱠᱚ ᱢᱮᱛᱟ ᱠᱚᱣᱟ᱾ ᱦᱮᱸ, ᱥᱮ ᱤᱥᱟᱹᱭ ᱫᱷᱚᱨᱢᱚ ᱛᱮᱫᱚ ᱯᱟᱥᱴᱟᱨ ᱠᱚ ᱢᱮᱛᱟ ᱠᱚᱣᱟ, ᱥᱮ ᱢᱟᱦᱟᱥᱚᱭ ᱠᱚ ᱢᱮᱛᱟ ᱠᱚᱣᱟ᱾ ᱦᱮᱸ᱾ ᱦᱮᱸ, ᱟᱫᱚ ᱢᱟᱦᱟᱥᱚᱭ ᱴᱷᱮᱱ ᱠᱞᱟᱥᱚᱜ ᱠᱟᱱᱟᱧ, ᱢᱮᱛᱟᱭ ᱠᱟᱹᱱᱟᱹᱧ, "ᱮ ᱢᱟᱦᱟᱥᱚᱭ, ᱤᱧ ᱢᱟ ᱱᱚᱜᱼᱚᱭ 12ᱴᱤ ᱵᱤᱱᱛᱤᱢ ᱞᱟᱹᱭ ᱫᱤᱧ, 12ᱴᱤ ᱵᱤᱱᱛᱤ ᱢᱟᱧ ᱪᱮᱫ ᱪᱟᱵᱟ ᱠᱮᱫ, ᱥᱮ ᱱᱤᱭᱟᱹ ᱠᱚ ᱵᱤᱱᱛᱤ ᱠᱚᱫᱚᱧ ᱪᱮᱫ ᱪᱟᱵᱟ ᱠᱮᱫᱟ᱾" ᱟᱫᱚ ᱫᱤᱭᱮ ᱢᱟᱦᱟᱥᱚᱭ ᱫᱚᱭ ᱞᱟᱹᱭᱫᱟ, ᱟᱢ ᱚᱠᱟᱢ ᱢᱤᱛᱟᱹᱧ ᱠᱟᱱᱟ, ᱤᱧ ᱡᱟᱦᱟᱸᱭ ᱴᱷᱮᱱ ᱤᱧ ᱪᱮᱫ ᱮᱫ ᱠᱟᱱ, ᱩᱱᱤᱭ ᱢᱮᱱᱫᱟ, "ᱤᱧ ᱮᱠᱷᱚᱱᱳ ᱟᱭᱢᱟ ᱵᱟᱲᱟᱭ ᱦᱩᱭᱩᱜ ᱛᱤᱧᱟᱹ, ᱮᱠᱷᱚᱱᱳ ᱟᱹᱣᱨᱤᱧ ᱪᱮᱫ ᱫᱟᱹᱧ᱾ ᱟᱨ ᱛᱟᱦᱞᱮ ᱤᱧ ᱫᱚ ᱛᱟᱦᱞᱮ ᱪᱮᱫ ᱤᱧ ᱞᱟᱹᱭᱟ? ᱟᱨ ᱟᱢ ᱱᱚᱝᱠᱟᱢ ᱞᱟᱹᱭ ᱠᱮᱫᱟ ᱡᱮ ᱤᱧ ᱪᱮᱫ ᱪᱟᱵᱟ ᱠᱮᱫᱟᱹᱧ᱾" ᱛᱟᱦᱞᱮ ᱧᱮᱞ ᱢᱮ, ᱟᱵᱚ ᱥᱤᱠᱷᱟᱹᱱᱟ, ᱫᱷᱚᱨᱢᱚ ᱨᱮᱱᱟᱜ ᱥᱤᱠᱷᱟᱹᱱᱟ, ᱪᱮᱫ ᱞᱟᱹᱜᱤᱫ ᱢᱩᱪᱟᱹᱫ ᱵᱟᱹᱱᱩᱜ ᱛᱟᱵᱚᱱᱟ᱾ ᱚᱱᱟᱛᱮ ᱡᱮᱱᱚ ᱟᱵᱚ ᱵᱚᱱ ᱪᱮᱫ ᱤᱫᱤᱭ ᱢᱟ ᱟᱨ ᱡᱚᱛᱚ ᱦᱚᱲ ᱵᱚᱱ ᱠᱩᱞᱤ ᱤᱫᱤ ᱠᱚᱢᱟ᱾ ᱵᱟᱠᱚ ᱞᱟᱹᱭᱟ, ᱡᱟᱦᱟᱸᱭᱮ ᱵᱟᱰᱟᱭ ᱠᱷᱟᱡ ᱡᱮᱱᱚ ᱯᱨᱚᱪᱟᱨ ᱢᱟ, ᱵᱟᱭ ᱵᱟᱰᱟᱭ ᱠᱷᱟᱡ ᱠᱩᱞᱤ ᱡᱚᱝᱚᱜ ᱢᱟ ᱟᱨᱮ ᱯᱨᱚᱪᱟᱨ ᱢᱟ᱾ ᱱᱤᱭᱟᱹ ᱠᱟᱱᱟ᱾ ᱦᱮᱸ, ᱛᱚ ᱱᱤᱛᱚᱜ ᱡᱮ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱜ ᱠᱟᱱᱟ ᱱᱤᱛᱚᱜ, ᱦᱮᱸ, ᱦᱮᱸ᱾ ᱚᱱᱟ ᱫᱚ ᱟᱵᱚ ᱫᱚ ᱯᱟᱨᱥᱚᱱᱟᱞ ᱯᱚᱠᱠᱷᱮ ᱫᱚ ᱚᱱᱟ ᱫᱚ ᱢᱤᱫ ᱯᱚᱠᱠᱷᱮ ᱫᱚ ᱴᱷᱤᱠ ᱜᱮᱭᱟ, ᱠᱟᱨᱚᱱ ᱫᱚ ᱦᱩᱭᱩᱜ ᱠᱟᱱᱟ ᱱᱤᱡᱮ ᱵᱟᱧᱪᱟᱜ ᱞᱟᱹᱜᱤᱫ ᱫᱚ ᱦᱟᱱᱟ ᱱᱤᱭᱟᱹ ᱫᱷᱚᱨᱚᱢ ᱫᱚ ᱪᱟᱞᱟᱜ ᱞᱟᱜᱟᱜ ᱜᱮᱭᱟ, ᱵᱟᱫᱽᱫᱷᱚ ᱠᱟᱛᱮ ᱪᱟᱞᱟᱜ ᱞᱟᱜᱟᱜ ᱦᱩᱭᱩᱜ ᱠᱟᱱᱟ ᱱᱤᱛᱚᱜ ᱫᱚ, ᱦᱮᱸ ᱥᱮ ᱵᱟᱝ? ᱡᱚᱛᱚ ᱦᱚᱲ ᱠᱚ ᱪᱟᱞᱟᱜ ᱠᱟᱱᱟ ᱠᱚ᱾ ᱱᱤᱛᱚᱜ ᱠᱤᱱᱛᱩ ᱚᱱᱟ ᱵᱷᱟᱞᱮ ᱦᱩᱭᱩᱜ ᱠᱟᱱ ᱛᱟᱵᱚᱱᱟ, ᱟᱵᱚᱣᱟᱜ ᱢᱟᱱᱮ ᱡᱩᱢᱤᱫ ᱫᱟᱲᱮ ᱦᱩᱭᱩᱜ ᱠᱟᱱ ᱛᱟᱵᱚᱱᱟ ᱥᱮ ᱵᱤᱪᱪᱷᱤᱱᱱᱚᱜ ᱠᱟᱱᱟ ᱵᱚᱱ ᱵᱮᱥᱤ, ᱢᱟᱱᱮ ᱥᱟᱦᱟᱜ ᱠᱟᱱᱟ ᱵᱚᱱ, ᱡᱚᱛᱚ ᱦᱟᱹᱴᱤᱧᱚᱜ ᱠᱟᱱᱟ ᱵᱚᱱ᱾ ᱦᱳᱭ᱾ ᱵᱷᱟᱜᱮᱜ ᱠᱟᱱᱟ ᱥᱮ ᱵᱟᱹᱲᱤᱡᱚᱜ ᱠᱟᱱᱟ ᱱᱤᱭᱟᱹ? ᱦᱮᱸ᱾ ᱟᱫᱚ ᱫᱷᱚᱨᱢᱚ ᱨᱮ ᱞᱟᱹᱭᱫᱟᱭ, ᱢᱮᱱᱫᱟᱭ ᱟᱯᱮ ᱥᱟᱹᱨᱤᱭᱟᱜ ᱠᱷᱚᱡ ᱥᱮ ᱥᱟᱹᱨᱤ ᱰᱟᱦᱟᱨ ᱠᱷᱚᱡ ᱯᱮ ᱚᱪᱚᱜ ᱞᱮᱱᱟ, ᱚᱱᱟ ᱤᱭᱟᱹᱛᱮ ᱱᱤᱛᱚᱜ ᱫᱚ ᱤᱧ ᱫᱚ ᱥᱟᱹᱨᱤᱱᱟᱜ ᱰᱟᱦᱟᱨ ᱛᱮᱜᱤᱧ ᱟᱹᱜᱩᱭᱮᱫ ᱯᱮᱭᱟᱹᱧ᱾ ᱦᱮᱸ, ᱥᱟᱹᱨᱤᱱᱟᱜ ᱰᱟᱦᱟᱨ ᱛᱮ ᱥᱮ ᱥᱟᱹᱨᱤ ᱰᱟᱦᱟᱨ ᱛᱮ, ᱥᱟᱹᱨᱤ ᱰᱟᱦᱟᱨ ᱛᱮ᱾ ᱥᱟᱹᱨᱤᱱᱟᱜ ᱤᱧ ᱞᱟᱹᱭ ᱠᱮᱫᱟ, ᱚᱱᱟ ᱫᱚ ᱱᱟᱜ ᱫᱚᱧ ᱥᱮᱞᱮᱫ ᱨᱮᱭᱟᱜ ᱫᱚᱨᱠᱟᱨ ᱵᱟᱝ ᱛᱟᱦᱮᱸ ᱠᱟᱱ ᱛᱤᱧᱟᱹ᱾ ᱥᱟᱹᱨᱤ ᱰᱟᱦᱟᱨ ᱛᱮ᱾ ᱦᱮᱸ ᱛᱚ᱾ ᱦᱮᱸ, ᱮᱱᱟᱱ ᱨᱮ ᱴᱷᱤᱠ ᱜᱮᱭᱟ ᱛᱟᱦᱚᱞᱮ᱾ ᱦᱮᱸ, ᱛᱟᱦᱚᱞᱮ ᱵᱩᱡᱽ ᱫᱟᱲᱮᱭᱟᱫᱟᱞᱤᱧ᱾ ᱢᱟᱱᱮ ᱟᱵᱮᱱ ᱵᱮᱱ ᱢᱮᱱ ᱦᱚᱪᱚᱭᱮᱫᱟ ᱡᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱦᱮᱸ ᱥᱮ ᱵᱟᱝ? ᱦᱮᱸ, ᱦᱮᱸ᱾ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱡᱷᱚᱛᱚ ᱫᱷᱚᱨᱚᱢ ᱠᱷᱚᱱᱟᱜ ᱡᱮ ᱱᱤᱛᱚᱜ ᱡᱟᱦᱟᱸ ᱫᱷᱚᱨᱚᱢ ᱢᱮᱱᱟᱜ ᱛᱟᱵᱚᱱ, ᱡᱟᱦᱟᱸ ᱤᱥᱟᱹᱭ ᱫᱷᱚᱨᱚᱢ, ᱚᱱᱟ ᱜᱮ ᱦᱩᱭᱩᱜ ᱠᱟᱱᱟ ᱥᱟᱹᱨᱤ ᱰᱟᱦᱟᱨ ᱫᱚ, ᱢᱟᱱᱮ ᱥᱚᱴᱷᱤᱠ ᱰᱟᱦᱟᱨ ᱛᱟᱵᱚᱱ᱾ ᱟᱨ ᱫᱷᱚᱨᱢᱚ ᱨᱮᱭᱟᱜ ᱧᱩᱛᱩᱢ ᱫᱚ ᱚᱠᱚᱭ ᱜᱮ ᱵᱟᱵᱚᱱ ᱤᱭᱟᱹ ᱫᱟᱲᱮᱭᱟᱜᱼᱟ, ᱧᱩᱛᱩᱢ ᱫᱟᱲᱮᱭᱟᱜᱼᱟ᱾ ᱚᱱᱟ ᱤᱭᱟᱹᱛᱮ ᱤᱧ ᱨᱮᱱ ᱜᱩᱨᱩᱭ ᱢᱤᱛᱟᱹᱧ ᱠᱟᱱᱟ, ᱟᱵᱚ ᱤᱥᱟᱹᱭ ᱦᱚᱲ ᱫᱚ ᱦᱟᱱᱠᱟ ᱱᱚᱝᱠᱟ ᱠᱚ ᱢᱮᱛᱟ ᱵᱚᱱᱟ᱾ ᱪᱮᱫᱟᱜ? ᱱᱩᱭ ᱫᱚ ᱱᱤᱭᱟᱹ ᱰᱟᱦᱟᱨ ᱨᱮ ᱢᱚᱡᱽ ᱮ ᱟᱹᱭᱠᱟᱹᱣ ᱠᱟᱛᱮ ᱱᱤᱭᱟᱹ ᱰᱟᱦᱟᱨ ᱛᱮ ᱟᱹᱭᱩᱨ ᱢᱮᱭᱟ᱾ ᱦᱮᱸ, ᱱᱩᱭ ᱫᱚ ᱱᱤᱭᱟᱹ ᱰᱟᱦᱟᱨ ᱛᱮ ᱟᱹᱭᱩᱨ ᱠᱟᱱᱛᱮ, ᱵᱚᱞᱮ ᱱᱩᱭ ᱫᱚ ᱱᱤᱭᱟᱹ ᱰᱟᱦᱟᱨ ᱢᱚᱡᱽ ᱮ ᱟᱹᱭᱠᱟᱹᱣ ᱠᱟᱛᱮ ᱱᱩᱭ ᱫᱚ ᱱᱤᱭᱟᱹ ᱰᱟᱦᱟᱨ ᱛᱮ ᱤᱫᱤ ᱢᱮᱭᱟ᱾ ᱦᱟᱹᱱᱤ ᱫᱚ ᱦᱟᱹᱱᱤ ᱰᱟᱦᱟᱨ ᱨᱮ ᱢᱚᱡᱽ ᱮ ᱟᱹᱭᱠᱟᱹᱣ ᱠᱟᱜ ᱛᱮ ᱢᱚᱡᱽ ᱛᱮ ᱤᱫᱤ ᱢᱮᱭᱟ᱾ ᱮᱭᱠᱷᱟᱹ ᱵᱚᱱ ᱛᱩᱞᱟᱹ ᱡᱚᱠᱷᱟᱭ ᱢᱟ, ᱚᱱᱠᱟ ᱜᱮ ᱤᱧ ᱨᱮᱱ ᱜᱩᱨᱩᱭ ᱞᱟᱹᱭ ᱠᱮᱫᱟ᱾ ᱡᱮᱢᱚᱱ ᱤᱧ ᱡᱮᱢᱚᱱ ᱢᱤᱫᱴᱮᱡ ᱯᱳᱞᱴᱨᱤ ᱯᱷᱟᱨᱢ ᱨᱮᱧ ᱠᱟᱹᱢᱤ ᱠᱟᱱ ᱛᱟᱦᱮᱸᱫ, ᱢᱤᱫᱴᱮᱡ ᱢᱩᱥᱞᱟᱹ ᱥᱟᱛᱮ ᱟᱹᱰᱤ ᱢᱚᱡᱽ ᱢᱚᱡᱽ ᱤᱧ ᱠᱟᱹᱢᱤ ᱤᱭᱟᱹᱭ ᱫᱟᱹᱧ᱾ ᱦᱮᱸ, ᱵᱚᱞᱮ ᱯᱨᱟᱭ ᱞᱮᱠᱟ ᱟᱠᱚᱣᱟᱜ ᱫᱷᱚᱨᱢᱚ ᱨᱮᱱᱟᱜ ᱯᱨᱚᱢᱟᱱ ᱠᱟᱛᱷᱟ ᱠᱚᱧ ᱮᱢ ᱮᱫᱟ, ᱥᱟᱭᱮᱱᱴᱤᱥᱴ ᱠᱚ, ᱵᱤᱜᱽᱜᱟᱱ ᱠᱚ᱾ ᱟᱫᱚ ᱢᱤᱫ ᱫᱤᱱᱮ ᱢᱤᱛᱟᱹᱧ ᱠᱟᱱᱟ, ᱪᱮᱫ ᱟᱢ ᱫᱚ ᱡᱟᱦᱟᱱ ᱫᱷᱚᱨᱢᱚ ᱨᱮᱱᱟᱜ ᱜᱮ ᱠᱟᱡᱟᱠ ᱮᱢ ᱞᱟᱹᱭ ᱫᱟᱲᱮᱭᱟᱜ ᱠᱟᱱᱟ᱾ ᱢᱤᱛᱟᱹᱧ ᱠᱟᱱᱟᱭ, ᱟᱢ ᱫᱚ ᱟᱞᱮ ᱥᱮᱫ ᱦᱤᱡᱩᱜ ᱢᱮ, ᱦᱮᱸ, ᱟᱞᱮ ᱥᱮᱫ ᱢᱩᱥᱞᱟᱹᱜ ᱢᱮ᱾ ᱟᱪᱪᱷᱟ, ᱴᱷᱤᱠ ᱜᱮᱭᱟ᱾ ᱛᱟᱨᱯᱚᱨᱮ ᱤᱧ ᱱᱚᱜᱼᱚᱭ ᱥᱟᱹᱨᱤ ᱰᱟᱦᱟᱨ ᱦᱚᱲ ᱥᱟᱛᱮ ᱤᱧ ᱜᱟᱞᱢᱟᱨᱟᱜ ᱠᱟᱹᱱᱟᱹᱧ᱾ ᱦᱮᱸ, ᱵᱚᱪᱚᱝ ᱩᱱᱤ ᱦᱚᱲ ᱤᱧᱟᱹᱜ ᱠᱟᱛᱷᱟᱭ ᱠᱩᱞ ᱠᱟᱫᱟ, ᱤᱭᱩᱴᱩᱵᱽ ᱨᱮᱭ ᱠᱩᱞ ᱠᱟᱫᱟ᱾ ᱤᱧ ᱢᱮᱛᱟᱭ ᱠᱟᱱᱟ, ᱧᱮᱞ ᱢᱮ, ᱮᱠᱷᱚᱱᱳ ᱯᱮ ᱦᱚᱲ ᱴᱷᱮᱡ ᱠᱷᱚᱡ ᱟᱹᱭᱫᱟᱹᱨᱤ ᱟᱹᱣᱨᱤᱧ ᱧᱟᱢᱟ, ᱟᱢ ᱫᱚ ᱤᱭᱩᱴᱩᱵᱽ ᱨᱮᱢ ᱯᱟᱥᱱᱟᱣ ᱜᱚᱫ ᱠᱮᱫ ᱛᱤᱧᱟᱹ᱾ ᱯᱮ ᱦᱚᱲ ᱴᱷᱮᱡ ᱠᱷᱚᱡ ᱟᱹᱭᱫᱟᱹᱨᱤᱧ ᱧᱟᱢᱟ, ᱛᱟᱨᱯᱚᱨᱮ ᱤᱭᱩᱴᱩᱵᱽ ᱨᱮᱧ ᱵᱚᱞᱚᱜᱼᱟ᱾ ᱚᱠᱚᱭ? ᱤᱧ ᱵᱚᱞᱮ, ᱤᱧ ᱵᱚᱞᱮ᱾ ᱟᱵᱮᱱᱟᱜ ᱵᱷᱤᱰᱤᱭᱳ ᱤᱭᱟᱹ ᱟᱠᱟᱫ ᱛᱟᱵᱮᱱᱟ, ᱯᱟᱥᱱᱟᱣ ᱟᱠᱟᱫ ᱛᱟᱵᱮᱱᱟ? ᱦᱮᱸ, ᱯᱟᱥᱱᱟᱣ ᱟᱠᱟᱫ ᱛᱟᱹᱞᱤᱧᱟ᱾ ᱚᱱᱟ ᱫᱚ ᱨᱚᱠᱮᱴᱤᱝ ᱵᱷᱤᱰᱤᱭᱳ᱾ ᱦᱮᱸ, ᱟᱫᱚᱧ ᱢᱮᱛᱟᱭ ᱠᱟᱱᱟ, ᱦᱮᱸ, ᱟᱫᱚᱧ ᱢᱮᱛᱟᱭ ᱠᱟᱱᱟ, ᱤᱧ ᱯᱮ ᱦᱚᱲ ᱴᱷᱮᱡ ᱠᱷᱚᱡ ᱟᱹᱭᱫᱟᱹᱨᱤ ᱵᱟᱹᱧ ᱧᱟᱢ ᱞᱮᱠᱷᱟᱡ, ᱦᱮᱸ, ᱯᱩᱨᱟᱹ ᱤᱧᱟᱹᱜ ᱢᱩᱴᱷᱟᱹᱱ ᱫᱚ ᱵᱟᱹᱧ ᱥᱚᱫᱚᱨ ᱛᱤᱧᱟᱹ ᱟᱨ ᱤᱧᱟᱹᱜ ᱤᱭᱟᱹ ᱫᱚ ᱵᱟᱹᱧ ᱥᱚᱫᱚᱨ ᱛᱤᱧᱟᱹ᱾ ᱟᱨ ᱪᱮᱫ ᱞᱮᱠᱟ ᱩᱱᱤ ᱦᱚᱲᱮ ᱢᱤᱛᱟᱹᱧ ᱠᱟᱱᱟ, ᱟᱢ ᱫᱚ ᱛᱟᱦᱞᱮ, ᱦᱮᱸ, ᱤᱭᱟᱹᱛᱮ ᱵᱚᱞᱚᱜ ᱢᱮ, ᱢᱟᱨᱮ ᱰᱟᱦᱟᱨ ᱛᱮ ᱵᱚᱞᱚᱜ ᱢᱮ᱾ ᱚ, ᱢᱟᱱᱮ ᱥᱳᱥᱟᱞ ᱢᱤᱰᱤᱭᱟ ᱨᱮᱫᱚ ᱵᱮᱱ ᱦᱮᱡ ᱠᱟᱱᱟ ᱵᱮᱱ ᱵᱟᱝ? ᱦᱮᱸ, ᱦᱮᱡ ᱠᱟᱱᱟᱞᱤᱧ, ᱚᱱᱟ ᱠᱟᱛᱷᱟ ᱛᱮ ᱦᱮᱡ ᱠᱟᱱ ᱛᱟᱹᱞᱤᱧᱟ, ᱠᱟᱛᱷᱟ ᱛᱮ, ᱦᱮᱸ, ᱟᱹᱭᱠᱟᱹᱣ ᱯᱩᱨᱟᱹ ᱟᱹᱞᱤᱧ ᱯᱷᱳᱴᱳ ᱟᱨ ᱢᱩᱴᱷᱟᱹᱱ ᱫᱚ ᱵᱟᱹᱞᱤᱧ ᱥᱚᱸᱜᱮ ᱟᱠᱟᱫᱟ᱾ ᱪᱮᱫᱟᱜ? ᱟᱹᱞᱤᱧ ᱮᱠᱷᱚᱱᱳ ᱯᱮ ᱦᱚᱲᱟᱜ ᱟᱹᱭᱫᱟᱹᱨᱤ ᱞᱟᱜᱟᱜᱼᱟ᱾ ᱦᱮᱸ, ᱚᱠᱚᱭ ᱠᱚᱣᱟᱜ ᱠᱚ ᱟᱹᱭᱫᱟᱹᱨᱤ? ᱯᱷᱟᱫᱟᱨ, ᱦᱮᱸ, ᱛᱟᱨᱯᱚᱨᱮ ᱵᱤᱥᱚᱯ ᱵᱟᱵᱟ, ᱟᱨ ᱛᱟᱨᱯᱚᱨᱮ ᱢᱚᱦᱟᱥᱚᱭ, ᱩᱱᱠᱩᱣᱟᱜ ᱟᱹᱭᱫᱟᱹᱨᱤ ᱪᱷᱟᱲᱟ ᱵᱟᱝ᱾ ᱪᱮᱫᱟᱜ ᱢᱟᱥᱮ ᱧᱮᱞ ᱢᱮ, ᱥᱳᱥᱟᱞ ᱢᱤᱰᱤᱭᱟ ᱨᱮ ᱪᱮᱫ ᱞᱮᱠᱟ ᱦᱚᱲ ᱠᱚ ᱛᱟᱯᱟᱢ ᱦᱚᱪᱚᱭᱮᱫ ᱠᱚᱣᱟ, ᱞᱟᱹᱭ ᱢᱟᱹᱧ᱾ ᱦᱮᱸ, ᱱᱚᱜᱼᱚᱭ ᱢᱤᱫᱴᱮᱡ ᱠᱚ ᱵᱷᱚᱨᱟᱣ ᱠᱟᱭ ᱠᱟᱱᱟ ᱱᱟᱥᱛᱤᱠ, ᱟᱨ ᱢᱤᱫᱴᱮᱡ ᱫᱚ ᱟᱥᱛᱤᱠ, ᱟᱨ ᱢᱤᱫᱴᱮᱡ ᱫᱚ ᱴᱮᱞᱤᱯᱮᱛᱷᱤ, ᱟᱨ ᱢᱤᱫᱴᱮᱡ ᱫᱚ ᱩᱱᱤ ᱫᱷᱚᱨᱢᱚ ᱠᱟᱛᱷᱟᱭ ᱯᱨᱚᱪᱟᱨ, ᱥᱟᱹᱫᱷᱩ ᱫᱷᱚᱨᱢᱚ ᱨᱮᱱ, ᱤᱥᱟᱹᱭ ᱫᱷᱚᱨᱢᱚ ᱨᱮᱱ, ᱦᱮᱸ᱾ ᱚᱱᱟ ᱡᱩᱫᱤ ᱰᱤᱥᱠᱟᱥ ᱠᱟᱛᱮ ᱡᱩᱫᱤ ᱵᱮᱱ ᱞᱟᱹᱭ ᱠᱮ ᱠᱷᱟᱱ ᱵᱷᱟᱞᱮ ᱠᱚᱜᱼᱟ, ᱢᱟᱱᱮ ᱵᱮᱥᱤ ᱧᱚᱜ ᱵᱷᱟᱵᱛᱮ, ᱢᱟᱱᱮ ᱵᱩᱡᱚᱜ ᱞᱮᱠᱟ ᱚᱱᱟ ᱠᱚ᱾ ᱚ, ᱵᱚᱞᱮ ᱠᱷᱟᱪᱟᱨ ᱠᱷᱩᱪᱩᱨ ᱛᱮ? ᱦᱮᱸ, ᱚᱱᱟ ᱠᱚ ᱦᱚᱸ ᱡᱟ ᱠᱚᱵᱮᱱ ᱞᱟᱹᱭ ᱠᱮᱫ, ᱱᱟᱥᱛᱤᱠ ᱟᱥᱛᱤᱠ ᱠᱚ᱾ ᱚ, ᱠᱷᱟᱪᱟᱨ ᱠᱷᱩᱪᱩᱨ ᱛᱮ ᱡᱩᱫᱤ ᱞᱟᱹᱭ ᱞᱮᱠᱷᱟᱱ ᱚᱱᱠᱟ ᱴᱟᱭᱤᱢ ᱛᱟᱦᱮᱱ ᱛᱟᱵᱮᱱᱟ, ᱛᱚᱵᱮ ᱛᱚ, ᱟᱨ ᱵᱟᱠᱷᱟᱡ ᱵᱟᱝ, ᱡᱮ ᱠᱟᱛᱷᱟ ᱞᱤᱧ ᱞᱟᱹᱭ ᱠᱮᱫᱟ ᱵᱟᱝ᱾ ᱥᱚᱨᱴᱠᱟᱴ ᱛᱮ, ᱥᱚᱨᱴᱠᱟᱴ ᱛᱮ᱾ ᱚ, ᱥᱚᱨᱴᱠᱟᱴ ᱛᱮ᱾ ᱚᱱᱮ ᱪᱚ ᱮᱱᱟ ᱨᱮᱜᱮ ᱞᱤᱧ ᱞᱟᱹᱭ ᱠᱮᱫ᱾ ᱦᱮᱸ᱾ ᱱᱟᱥᱛᱤᱠ ᱫᱚ ᱟᱡ ᱱᱤᱡᱮ ᱠᱟᱛᱷᱟ ᱵᱟᱭ ᱯᱟᱹᱛᱭᱟᱹᱜ ᱠᱟᱱ, ᱵᱚᱞᱮ, ᱦᱮᱸ, ᱦᱮᱸ, ᱵᱚᱸᱜᱟ ᱵᱩᱨᱩ ᱵᱟᱭ ᱯᱟᱹᱛᱭᱟᱹᱣ ᱟᱠᱚ᱾ ᱦᱮᱸ, ᱦᱮᱸ, ᱵᱮᱜᱚᱨ ᱧᱮᱞ ᱧᱟᱢᱚᱜ ᱠᱟᱛᱷᱟ, ᱵᱚᱸᱜᱟ ᱵᱩᱨᱩ ᱥᱮ ᱰᱚᱵᱚᱜ ᱡᱚᱦᱟᱨ᱾ ᱦᱮᱸ, ᱟᱥᱛᱤᱠ ᱫᱚ ᱩᱱᱤ ᱫᱚ ᱯᱟᱹᱛᱭᱟᱹᱣ ᱠᱚᱣᱟ ᱥᱟᱱᱟᱢ ᱠᱤᱪᱷᱩ ᱜᱮ᱾ ᱦᱮᱸ, ᱴᱷᱤᱠ ᱜᱮᱭᱟ᱾ ᱛᱟᱨᱯᱚᱨᱮ ᱡᱟᱦᱟᱸ ᱵᱮᱱ ᱞᱟᱹᱭ ᱠᱮᱫ? ᱵᱟᱝ, ᱵᱟᱝ, ᱱᱟᱥᱛᱤᱠ ᱫᱚ ᱵᱟᱭ ᱯᱟᱹᱛᱭᱟᱹᱣ ᱠᱚᱣᱟ, ᱟᱨ ᱟᱥᱛᱤᱠ ᱫᱚ ᱟᱡ ᱱᱤᱡᱮ ᱛᱮ ᱯᱟᱹᱛᱭᱟᱹᱜ ᱠᱟᱱ᱾ ᱟᱨ ᱛᱟᱨᱯᱚᱨᱮ ᱚᱱᱮ ᱤᱭᱟᱹ, ᱴᱮᱞᱤᱯᱮᱛᱷᱤ ᱥᱮ ᱵᱟᱝ, ᱴᱮᱞᱤᱯᱮᱛᱷᱤ ᱫᱚ ᱚᱱᱮ ᱮᱱᱟᱱ ᱨᱮᱞᱤᱧ ᱞᱟᱹᱭ, ᱟᱵᱮᱱ ᱵᱟᱝ ᱩᱛᱛᱚᱨ ᱵᱟᱝ ᱮᱱᱟᱱ ᱨᱮᱜᱮᱞᱤᱧ ᱮᱢ ᱠᱟᱜ ᱵᱮᱱᱟ, ᱮᱱᱠᱷᱟᱱ ᱵᱮᱱ ᱠᱩᱞᱤ ᱫᱚᱵᱲᱟᱭᱮᱫ ᱞᱤᱧᱟ᱾ ᱦᱮᱸ, ᱦᱮᱸ, ᱞᱟᱹᱭ ᱵᱮᱱ, ᱚᱱᱟ ᱵᱟᱹᱞᱤᱧ ᱵᱩᱡᱽ ᱫᱟᱲᱮᱭᱟᱫᱟ᱾ ᱦᱮᱸ, ᱚᱱᱟ ᱴᱮᱞᱤᱯᱮᱛᱷᱤ ᱫᱚ ᱪᱮᱫ ᱞᱤᱧ ᱞᱟᱹᱭ ᱠᱮᱫᱟ ᱮᱱᱟᱱ ᱨᱮ? ᱡᱟᱦᱟᱸᱭ ᱞᱟᱹᱜᱤᱫ ᱦᱚᱭᱛᱳ ᱵᱮᱱ ᱯᱩᱡᱟᱹᱭ ᱵᱮᱱ ᱢᱮᱱᱮᱫ ᱠᱟᱱ ᱠᱷᱟᱡ, ᱥᱮ ᱵᱤᱱᱛᱤ ᱵᱮᱱ ᱞᱟᱹᱭᱮᱫ ᱠᱟᱱ ᱠᱷᱟᱡ, ᱥᱮ ᱵᱮᱱ ᱡᱚᱦᱟᱨ ᱵᱮᱱ ᱞᱟᱹᱭᱮᱫ ᱠᱟᱱ ᱠᱷᱟᱡ, ᱚᱱᱟ ᱥᱮᱛᱟᱜ ᱨᱮ ᱠᱤᱝᱵᱟ ᱚᱱᱟ ᱵᱷᱳᱨ 3ᱴᱮ ᱧᱤᱫᱟᱹ, ᱛᱚᱠᱷᱚᱱ ᱵᱮᱨᱮᱫ ᱠᱟᱛᱮ ᱥᱮ ᱦᱩᱛᱩᱢ ᱵᱟᱲᱟ ᱠᱟᱛᱮ, ᱟᱫᱚ ᱛᱚᱠᱷᱚᱱ ᱵᱮᱱ ᱫᱩᱲᱩᱵ ᱟᱵᱮᱱ, ᱫᱷᱮᱭᱟᱱ ᱟᱵᱮᱱ, ᱫᱷᱮᱭᱟᱱ ᱟᱵᱮᱱ, ᱫᱤᱭᱮ ᱫᱷᱮᱭᱟᱱ ᱠᱟᱛᱮ ᱫᱤᱭᱮ ᱩᱱᱤ ᱞᱟᱹᱜᱤᱫ ᱦᱚᱭᱛᱳ ᱵᱮᱱ ᱯᱩᱡᱟᱹᱭᱟ ᱥᱮ ᱵᱮᱱ ᱠᱚᱭ ᱵᱤᱱᱛᱤᱭᱟ, ᱚᱱᱟ ᱠᱚ ᱢᱮᱛᱟᱜᱼᱟ ᱴᱮᱞᱤᱯᱮᱛᱷᱤ᱾ ᱫᱤᱭᱮ ᱛᱚᱠᱷᱚᱱ ᱩᱱᱤ ᱫᱤᱥᱚᱢ, ᱱᱚᱜᱼᱚᱭ ᱵᱟᱠᱚ ᱞᱟᱹᱭ ᱠᱮᱫᱟ, "ᱦᱮᱸᱫᱟᱭᱟ, ᱪᱮᱫᱟᱜ ᱤᱧ ᱫᱚ ᱡᱟᱸᱜᱟ ᱵᱟᱵᱟᱫ ᱫᱤᱧᱟ?" ᱫᱤᱭᱮ ᱟᱨ ᱫᱤᱭᱮ ᱩᱱᱠᱩ ᱥᱮᱫᱟᱭ ᱦᱟᱲᱟᱢ ᱪᱮᱫ ᱠᱚ ᱞᱟᱹᱭᱟ? ᱞᱮᱸᱜᱟ ᱡᱟᱸᱜᱟ ᱵᱟᱵᱟᱫ ᱠᱷᱟᱡ ᱠᱚ ᱞᱟᱹᱭᱟ, ᱛᱟᱦᱞᱮ ᱟᱢᱨᱮᱱ ᱵᱷᱟᱞᱚᱵᱟᱥᱟ ᱥᱮ ᱠᱚ ᱩᱭᱦᱟᱹᱨᱮᱫ ᱢᱮᱭᱟ ᱟᱢ ᱵᱟᱹᱦᱩ, ᱟᱨ ᱡᱚᱡᱚᱢ ᱡᱟᱸᱜᱟ ᱠᱚ ᱞᱟᱹᱭᱟ ᱠᱚ ᱡᱮ ᱯᱮᱲᱟ ᱠᱚ ᱩᱭᱦᱟᱹᱨᱮᱫ ᱢᱮᱭᱟ᱾ ᱚᱱᱟ ᱠᱚᱫᱚ ᱮᱠᱮᱱ ᱴᱮᱞᱤᱯᱮᱛᱷᱤ ᱠᱟᱱᱟ᱾ ᱦᱮᱸ, ᱟᱨ ᱠᱷᱟᱡ ᱵᱟᱝ, ᱰᱷᱮᱨ ᱜᱮ ᱡᱩᱫᱤ ᱩᱭᱦᱟᱹᱨ ᱠᱷᱟᱡ, ᱟᱢᱟᱜ ᱢᱚᱱᱮ ᱠᱷᱟᱫ ᱵᱟᱫᱟᱜ ᱛᱟᱢᱟ᱾ ᱡᱩᱫᱤ ᱚᱱᱟ ᱫᱩᱠᱟᱜ ᱡᱩᱫᱤ ᱢᱮᱥᱮᱡᱽ ᱮ ᱮᱢᱟᱢ ᱠᱷᱟᱡ, ᱦᱮᱸ, ᱫᱩᱠᱟᱜ ᱡᱩᱫᱤ ᱢᱮᱥᱮᱡᱽ ᱮ ᱮᱢᱟᱢ ᱠᱷᱟᱡ, ᱥᱟᱨᱟᱫᱤᱱ ᱫᱩᱠ ᱜᱮᱢ ᱛᱟᱦᱮᱱᱟ ᱟᱨ ᱠᱟᱹᱴᱤᱡ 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 ᱩᱱᱤᱭᱟᱜ ᱠᱟᱛᱷᱟᱢ ᱜᱩᱱᱟᱹᱱᱟ᱾ ᱟᱨ ᱡᱩᱫᱤ ᱢᱚᱡᱟᱜ ᱡᱩᱫᱤ ᱢᱮᱥᱮᱡᱽ ᱮᱢᱟᱢ ᱠᱷᱟᱡ, ᱮᱠᱫᱚᱢ ᱠᱟᱹᱢᱤ ᱦᱚᱸ ᱫᱩᱱ ᱟᱛᱮᱢ ᱠᱟᱹᱢᱤᱭᱟ, ᱯᱷᱩᱨᱛᱤ ᱟᱛᱮᱢ ᱠᱟᱹᱢᱤᱭᱟ, ᱟᱹᱰᱤ ᱢᱚᱡᱽ ᱟᱹᱭᱠᱟᱹᱜᱼᱟ᱾ ᱱᱤᱭᱟᱹ ᱠᱚ ᱠᱟᱱᱟ ᱥᱟᱭᱠᱳᱞᱚᱡᱤ᱾ ᱦᱮᱸ, ᱚᱱᱟ ᱡᱚᱛᱚ ᱠᱚᱛᱮ ᱢᱤᱫᱴᱮᱡ ᱥᱟᱭᱠᱳᱞᱚᱡᱤ ᱧᱩᱛᱩᱢᱚᱜ ᱠᱟᱱᱟ, ᱥᱮ ᱱᱚᱞᱮᱡᱽ᱾